ᱜᱚᱸᱥᱟᱭ ᱢᱟᱨᱟᱝ ᱵᱩᱨᱩ᱾ ᱦᱮᱸ, ᱢᱟᱨᱟᱝ ᱵᱩᱨᱩ ᱡᱚᱦᱟᱨ, ᱥᱟᱹᱨᱤ ᱫᱚ ᱥᱟᱹᱨᱤ ᱢᱟᱱᱟ ᱡᱚᱦᱟᱨ ᱜᱮ ᱜᱚᱢᱠᱮ᱾ ᱦᱮᱸ, ᱦᱳᱭ, ᱦᱳᱭ᱾ ᱟᱫᱚ ᱤᱧ ᱫᱚ ᱢᱚᱱᱰᱚᱞ ᱥᱚᱨᱮᱱᱤᱧ ᱞᱟᱹᱭᱫᱟ, ᱡᱷᱟᱲᱜᱨᱟᱢ ᱡᱮᱞᱟ᱾ ᱦᱮᱸ? ᱦᱮᱸ, ᱢᱟ ᱞᱟᱹᱭ ᱢᱮ ᱜᱚᱢᱠᱮ᱾ ᱡᱚᱦᱟᱨ, ᱡᱚᱦᱟᱨ᱾ ᱟᱫᱚᱧ ᱟᱸᱡᱚᱢ ᱵᱟᱲᱟᱭᱮᱫ ᱛᱟᱢᱟ, ᱤᱭᱟᱹ ᱠᱚᱜᱮ, ᱵᱷᱤᱰᱤᱭᱳ ᱠᱚᱜᱮᱧ ᱧᱮᱞ ᱵᱟᱲᱟᱭᱮᱫᱟᱹᱧ, ᱟᱸᱡᱚᱢ ᱵᱟᱲᱟ ᱠᱮᱫᱟ, ᱯᱨᱟᱭ ᱡᱷᱚᱛᱚ ᱜᱤᱧ ᱯᱷᱚᱞᱳ ᱟᱠᱟᱫᱟ᱾ ᱟᱫᱚ ᱱᱚᱜᱼᱚᱭ ᱵᱷᱟᱜᱮ ᱜᱮ ᱠᱟᱹᱢᱤ ᱮᱦᱚᱵ ᱟᱠᱟᱫ ᱛᱟᱵᱚᱱᱟ ᱵᱚᱞᱛᱮ ᱡᱷᱚᱛᱚ ᱟᱛᱮ ᱫᱚ ᱵᱟᱝ ᱦᱩᱭᱩᱜᱼᱟ ᱛᱚ ᱦᱩᱭ ᱦᱚᱸ᱾ ᱪᱮᱫ ᱞᱮᱠᱟ? ᱤᱧ ᱠᱟᱹᱢᱤ ᱫᱚ ᱦᱟᱸᱜ ᱵᱷᱟᱜᱮ ᱜᱮ ᱦᱩᱭᱩᱜ ᱠᱟᱱᱟ, ᱱᱚᱣᱟ ᱡᱟᱦᱟᱸ ᱥᱟᱹᱨᱤ ᱫᱷᱚᱨᱚᱢ ᱨᱮᱭᱟᱜ ᱠᱟᱹᱢᱤ ᱠᱚ, ᱦᱮᱸ? ᱦᱮᱸ, ᱦᱮᱸ, ᱦᱮᱸ᱾ ᱟᱫᱚ ᱥᱟᱨᱦᱟᱣ ᱟᱱᱟᱜ ᱠᱟᱱ ᱜᱮᱭᱟ᱾ ᱟᱫᱚ ᱵᱤᱥᱮᱥ ᱠᱟᱭᱛᱮ ᱤᱧ ᱦᱚᱸ ᱥᱟᱱᱛᱟᱲᱤ ᱢᱟᱪᱮᱫ ᱜᱮ ᱠᱟᱹᱱᱟᱹᱧ ᱦᱟᱸᱜ, ᱦᱮᱸ, ᱦᱟᱭ ᱥᱠᱩᱞ ᱨᱮ᱾ ᱟᱪᱪᱷᱟ, ᱟᱪᱪᱷᱟ᱾ ᱟᱫᱚ ᱚᱱᱟ ᱞᱮᱠᱟᱛᱮ ᱡᱟᱦᱟᱸᱭ ᱞᱟᱹᱭᱮᱫ ᱫᱚ ᱚᱞ ᱪᱤᱠᱤ, ᱤᱧ ᱦᱚᱸ ᱟᱱᱰᱤᱵᱷᱟᱭᱰᱮᱰ ᱢᱮᱫᱽᱱᱟᱯᱩᱨ ᱰᱤᱥᱴᱨᱤᱠᱴ ᱨᱤᱱᱤᱡ ᱰᱮᱯᱩᱴᱤ ᱪᱮᱭᱟᱨᱢᱮᱱ, ᱥᱟᱱᱛᱟᱲᱤ ᱮᱰᱩᱠᱮᱥᱚᱱ ᱵᱳᱨᱰ, ᱦᱮᱸ? ᱟᱪᱪᱷᱟ, ᱟᱪᱪᱷᱟ᱾ ᱟᱫᱚ ᱩᱱᱤ ᱡᱟᱦᱟᱸᱭ ᱞᱟᱹᱭᱮᱫ ᱫᱚ ᱡᱮ ᱚᱞ ᱪᱤᱠᱤ ᱢᱟᱱᱮ ᱜᱮ ᱮᱸᱜᱟᱛᱮ ᱥᱟᱨᱱᱟ, ᱛᱚ ᱱᱚᱜᱼᱚ ᱱᱚᱣᱟ ᱦᱚᱲ ᱠᱚᱱᱥᱮᱯᱴ, ᱠᱷᱩᱵ ᱵᱟᱡᱮ ᱠᱚᱱᱥᱮᱯᱴ ᱠᱚ ᱮᱢᱟ ᱠᱚ ᱠᱟᱱᱟ ᱱᱩᱠᱩ, ᱦᱮᱸ? ᱟᱨ ᱚᱱᱟ ᱞᱮᱠᱟ ᱠᱟᱛᱮ ᱠᱤᱪᱷᱩ ᱡᱟᱭᱜᱟ ᱨᱮᱠᱚ ᱞᱟᱹᱭ ᱞᱮᱫ ᱜᱮᱭᱟ ᱩᱱ ᱥᱚᱢᱚᱭ, ᱡᱚᱠᱷᱚᱱ ᱱᱚᱰᱮ ᱤᱭᱟᱹ ᱦᱤᱡᱩᱜᱼᱟᱭ, ᱜᱩᱨᱩ ᱜᱚᱢᱠᱮ ᱠᱚ ᱜᱳ ᱵᱮᱠ ᱞᱮᱫᱮᱭᱟ, ᱥᱟᱨᱱᱟ ᱠᱚ ᱢᱚᱱᱮ ᱠᱟᱛᱮ ᱜᱮ ᱛᱚ, ᱚᱱᱟ ᱠᱩᱢᱟᱹᱨ ᱫᱟ, ᱩᱱ ᱥᱚᱢᱚᱭ ᱨᱮ ᱟᱯᱮ ᱯᱮ ᱛᱟᱦᱮᱸᱭᱟ ᱛᱚ, ᱥᱤᱞᱫᱟᱹ ᱨᱮᱢ ᱛᱟᱦᱮᱸᱭᱟ, ᱤᱧ ᱫᱩᱧ ᱵᱟᱲᱟᱭᱟ, ᱧᱮᱞ ᱟᱠᱟᱫ ᱢᱤᱭᱟᱹᱧ, ᱧᱮᱞ ᱟᱠᱟᱫᱟ, ᱚᱸᱰᱮ ᱦᱚᱸᱢ ᱠᱚᱨᱟᱣ ᱟᱠᱟᱫ ᱜᱮᱭᱟ ᱛᱚ᱾ ᱟᱫᱚ ᱡᱟᱠ ᱜᱮ, ᱱᱚᱣᱟ ᱜᱤᱧ ᱩᱭᱦᱟᱹᱨ ᱠᱮᱫ ᱛᱮ ᱦᱟᱯᱮ ᱱᱟᱢᱵᱟᱨ ᱤᱧ ᱯᱟᱸᱡᱟᱭᱮᱫᱟ, ᱚᱠᱟᱴᱟᱜ ᱱᱟᱢᱵᱟᱨ ᱨᱮ ᱧᱟᱢᱚᱜᱼᱟ᱾ ᱦᱮᱸ᱾ ᱟᱫᱚ ᱚᱱᱟ ᱜᱮᱛᱚ ᱜᱚᱢᱠᱮ, ᱟᱯᱮ ᱡᱩᱫᱤ, ᱟᱢ ᱫᱚ ᱥᱟᱱᱛᱟᱲ ᱢᱤᱰᱤᱭᱟᱢ ᱛᱮᱢ ᱴᱤᱪᱟᱨᱮᱫ ᱛᱟᱵᱚᱱᱟ ᱥᱮ? ᱤᱧ ᱫᱚ ᱦᱟᱸᱜ ᱯᱷᱟᱥᱴ ᱞᱮᱝᱜᱩᱭᱮᱡᱽ ᱠᱟᱱᱟ, ᱦᱮᱸ, ᱥᱟᱱᱛᱟᱲᱤ᱾ ᱦᱮᱸ, ᱟᱫᱚ ᱛᱟᱦᱚᱞᱮ ᱜᱚᱢᱠᱮᱧ ᱞᱟᱹᱭᱟᱢ ᱠᱟᱱᱟ, ᱛᱚ ᱱᱩᱠᱩ ᱛᱤᱱᱟᱹᱜ ᱠᱚ ᱵᱩᱲᱵᱩᱠᱟ, ᱢᱮᱱ ᱫᱟᱠᱚ ᱚᱞ ᱪᱤᱠᱤ ᱛᱮᱢ ᱯᱟᱲᱦᱟᱜ ᱠᱟᱱᱟ ᱢᱟᱱᱮ ᱥᱟᱨᱱᱟ ᱫᱷᱚᱨᱚᱢ ᱵᱟᱛᱟᱣ ᱦᱩᱭᱩᱜ ᱛᱟᱢᱟ, ᱯᱚᱱᱰᱤᱛ ᱨᱚᱜᱷᱩᱱᱟᱛᱷ ᱢᱩᱨᱢᱩ᱾ ᱡᱮᱦᱮᱛᱩ ᱩᱱᱤ ᱥᱟᱨᱱᱟ ᱫᱷᱚᱨᱚᱢ ᱦᱚᱸᱭ ᱵᱟᱛᱟᱣ ᱠᱟᱫᱟ, ᱢᱟᱱᱟᱣ ᱠᱟᱫᱟᱭ, ᱚᱰᱚᱠ ᱠᱟᱫᱟᱭ, ᱟᱨ ᱚᱞ ᱪᱤᱠᱤ ᱦᱚᱸ᱾ ᱟᱨ ᱢᱟᱱᱮ ᱚᱞ ᱪᱤᱠᱤ ᱛᱮᱢ ᱯᱟᱲᱦᱟᱜ ᱠᱟᱱ ᱠᱷᱟᱱ ᱥᱟᱨᱱᱟ ᱫᱷᱚᱨᱚᱢ ᱵᱟᱛᱟᱣ ᱢᱮ, ᱟᱨ ᱡᱩᱫᱤ ᱥᱟᱨᱱᱟ ᱫᱷᱚᱨᱚᱢ ᱵᱟᱢ ᱵᱟᱛᱟᱣᱟ, ᱛᱟᱦᱚᱞᱮ ᱢᱟᱱᱮ ᱚᱞ ᱪᱤᱠᱤ ᱛᱮ ᱟᱢ ᱯᱟᱲᱦᱟᱜ ᱵᱟᱢ ᱧᱟᱢᱟ, ᱚᱞᱚᱜ ᱵᱟᱢ ᱧᱟᱢᱟ, ᱟᱢ ᱯᱚᱱᱰᱤᱛ ᱮᱢ ᱵᱤᱨᱳᱫᱷᱤᱛᱟᱭ ᱠᱟᱱᱟ᱾ ᱦᱳᱭ ᱛᱚ? ᱦᱳᱭ, ᱟᱥᱚᱞᱮ ᱱᱩᱠᱩ ᱠᱚ ᱪᱤᱠᱟᱹᱭᱮᱫᱟ, ᱧᱮᱞ ᱫᱟᱠᱚ ᱛᱚ ᱳᱭᱮᱥᱴ ᱵᱮᱝᱜᱚᱞ ᱨᱮᱫᱚ ᱟᱹᱰᱤ ᱜᱟᱱ ᱜᱮ ᱞᱟᱦᱟ ᱟᱠᱟᱱᱟ, ᱠᱮᱡᱤ ᱠᱷᱚᱱ ᱯᱤᱡᱤ ᱫᱷᱟᱹᱵᱤᱡ ᱠᱚ ᱚᱞᱚᱜ ᱯᱟᱲᱦᱟᱣ ᱪᱟᱞᱟᱜ ᱠᱟᱱᱟ ᱚᱞ ᱪᱤᱠᱤ ᱛᱮᱜᱮ᱾ ᱦᱮᱸ, ᱦᱮᱸ, ᱦᱮᱸ᱾ ᱛᱚ ᱧᱮᱞ ᱫᱟᱠᱚ ᱡᱮ ᱱᱩᱠᱩ ᱚᱱᱟ ᱪᱟᱯᱟᱣ ᱞᱮᱠᱷᱟᱱ ᱜᱮ ᱡᱟᱹᱱᱤᱡ ᱠᱚ ᱢᱟᱱᱟᱣ ᱠᱟᱫᱟ, ᱚᱱᱠᱟᱱ ᱠᱟᱛᱷᱟ ᱫᱚ ᱵᱟᱝ ᱠᱟᱱᱟ ᱛᱚ᱾ ᱵᱟ, ᱵᱟ, ᱵᱟ᱾ ᱞᱟᱹᱭ ᱜᱚᱫ ᱠᱟᱹᱫᱤᱧ ᱢᱮᱱᱛᱮ ᱜᱟᱱ ᱜᱚᱫ ᱮᱱᱟ, ᱚᱱᱠᱟ ᱦᱚᱸ ᱵᱟᱝ᱾ ᱱᱤᱡᱮ ᱦᱚᱸᱛᱚ ᱱᱚᱣᱟ ᱟᱥᱮᱠᱟ ᱨᱮᱱ ᱮᱠᱫᱚᱢ ᱡᱚᱛᱷᱟᱛ ᱜᱮ ᱱᱚᱜᱼᱚᱭ ᱠᱚᱱᱴᱤᱱᱤᱭᱩ ᱠᱟᱹᱢᱤ ᱦᱩᱭᱩᱜ ᱠᱟᱱᱟ ᱯᱷᱮᱰᱟᱛ ᱠᱷᱚᱱ ᱜᱮ᱾ ᱦᱮᱸ, ᱦᱮᱸ, ᱦᱮᱸ᱾ ᱛᱟᱦᱞᱮ ᱚᱱᱟ ᱠᱚᱱᱥᱮᱯᱴ ᱫᱚ ᱵᱟᱹᱱᱩᱜᱼᱟ᱾ ᱦᱮᱸ, ᱡᱩᱫᱤ ᱢᱤᱫᱴᱮᱱ ᱦᱚᱲᱮ ᱞᱟᱹᱭᱫᱟ, "ᱤᱧ ᱫᱚ ᱥᱟᱨᱱᱟᱧ ᱵᱟᱛᱟᱣ ᱜᱮᱭᱟ", ᱵᱟᱛᱟᱣ ᱢᱮ᱾ ᱦᱮᱸ, ᱚᱱᱟ ᱫᱚ ᱟᱯᱚᱛᱛᱤ ᱵᱟᱹᱱᱩᱜᱼᱟ᱾ ᱟᱯᱚᱛᱛᱤ ᱵᱟᱹᱱᱩᱜᱼᱟ᱾ ᱢᱤᱫᱴᱮᱱ ᱦᱚᱲ ᱠᱷᱨᱤᱥᱴᱟᱱᱮ ᱵᱟᱛᱟᱣ ᱫᱟ, ᱵᱟᱛᱟᱣ ᱮᱫᱟᱭ᱾ ᱢᱤᱫᱴᱮᱱ ᱦᱚᱲ ᱦᱟᱱᱮ ᱢᱩᱥᱚᱞᱢᱟᱱᱮ ᱵᱚᱞᱚ ᱠᱟᱱᱟ, ᱵᱚᱞᱚ, ᱛᱟ ᱵᱚᱞᱮ ᱠᱤ ᱥᱟᱱᱛᱟᱲ ᱥᱚᱢᱟᱡᱽ ᱪᱟᱵᱟᱜ ᱠᱟᱱᱟ? ᱵᱟᱝ ᱪᱟᱵᱟᱜᱼᱟ᱾ ᱟᱢᱮᱢ ᱪᱟᱞᱟᱜᱼᱟ, ᱪᱟᱵᱟᱜ ᱟᱢ, ᱟᱫᱚᱜ ᱟᱢ᱾ ᱦᱮᱸ, ᱱᱩᱠᱩ ᱦᱚᱸ ᱧᱮᱞ ᱠᱚᱢᱟ, ᱟᱹᱰᱤ ᱜᱟᱱ ᱜᱮᱠᱚ ᱠᱷᱨᱤᱥᱴᱟᱱ ᱟᱠᱟᱱ ᱛᱟᱵᱚᱱᱟ, ᱡᱟᱦᱟᱸ ᱫᱚ ᱪᱟᱞᱟᱣ ᱱᱟᱠᱚ, ᱟᱫ ᱱᱟᱠᱚ, ᱚᱲᱟᱜ ᱫᱷᱟᱹᱵᱤᱡ ᱛᱮ ᱩᱱᱠᱩ ᱵᱟᱦᱨᱮ ᱨᱮᱠᱚ ᱛᱟᱦᱮᱸᱭᱮᱱᱟ, ᱟᱫ ᱱᱟᱠᱚ, ᱟᱠᱚᱣᱟᱜ ᱤᱭᱟᱹ ᱵᱚᱝᱥᱚ ᱵᱩᱱᱤᱭᱟᱹᱫ ᱦᱚᱸ ᱟᱫ ᱮᱱ ᱛᱟᱠᱚᱣᱟ᱾ ᱛᱟ ᱵᱚᱞᱮ ᱠᱤ ᱟᱵᱚᱣᱟᱜ ᱦᱟᱱᱟ ᱥᱟᱹᱨᱤ ᱫᱷᱚᱨᱚᱢ ᱪᱟᱵᱟᱜ ᱠᱟᱱᱟ ᱥᱮ ᱥᱟᱱᱛᱟᱲ ᱵᱚᱱ ᱪᱟᱵᱟᱜ ᱠᱟᱱᱟ? ᱵᱟ, ᱵᱟ᱾ ᱟᱫᱚ ᱡᱟᱜᱮ ᱥᱟᱨᱦᱟᱣ ᱟᱱᱟᱜ ᱠᱟᱱ ᱜᱮᱭᱟ᱾ ᱚᱱᱟ ᱥᱩᱥᱤᱞ ᱡᱟᱦᱟᱸ ᱞᱮᱠᱟ ᱤᱭᱟᱹ ᱠᱟᱫᱟ, ᱩᱱᱤ ᱫᱚ ᱪᱮᱫ ᱦᱚᱸ ᱵᱟᱭ ᱞᱟᱹᱭ ᱫᱟᱲᱮᱭᱟᱜ ᱠᱟᱱᱟ, ᱵᱚᱞᱛᱮ ᱠᱷᱟᱹᱞᱤ ᱞᱟᱹᱭ ᱢᱤᱫᱴᱟᱝ ᱮᱢ ᱵᱟᱹᱲᱤᱡ ᱮᱫᱟ, ᱢᱤᱫᱴᱟᱝ ᱪᱮᱫ ᱤᱧ ᱵᱟᱹᱲᱤᱡ ᱮᱫᱟ? ᱚᱱᱟ ᱫᱚ ᱵᱟᱢ ᱞᱟᱹᱭᱮᱫ ᱫᱚ᱾ ᱟᱫᱚ ᱚᱱᱮ ᱢᱮᱱᱫᱟ ᱚᱞᱪᱤᱠᱤ, ᱢᱮᱱᱫᱟ ᱯᱚᱱᱰᱤᱛ ᱥᱟᱢᱟᱝ ᱠᱟᱛᱮ, ᱚᱞᱪᱤᱠᱤ ᱥᱟᱢᱟᱝ ᱠᱟᱛᱮ ᱥᱟᱹᱨᱤ ᱫᱷᱚᱨᱚᱢ ᱯᱟᱥᱱᱟᱣ ᱵᱟᱢ ᱧᱟᱢᱟ, ᱢᱤᱛᱟᱹᱧ ᱠᱟᱱᱟᱭ᱾ ᱦᱮᱸ, ᱟᱫᱚ ᱫᱷᱚᱨᱢᱚ ᱫᱚ, ᱫᱷᱚᱨᱢᱚ ᱠᱤ? ᱫᱷᱚᱨᱢᱚ ᱦᱚᱞᱚ ᱮᱠᱴᱟ ᱵᱤᱫᱷᱤᱵᱚᱫᱽᱫᱷᱚ ᱵᱤᱥᱚᱭ᱾ ᱦᱮᱸ, ᱦᱮᱸ᱾ নিজে, নিজের পরিবার, নিজের জাতির, সমাজের মানুষকে সুস্থ ও স্বাভাবিক রাখার জন্য যে কোনো জাতির মানুষ যে কোনো ধর্ম গ্রহণ করে, পালন করে যেতে পারে, কোনো বাধা নিষেধ নেই। ᱵᱩᱡᱽ ᱫᱟᱢ? ᱤᱧ ᱡᱮᱢᱚᱱ, ᱧᱮᱞ ᱢᱮ, ᱟᱞᱮ ᱡᱟᱦᱟᱸ ᱚᱠᱛᱚ, ᱟᱞᱮ ᱦᱚᱸ ᱠᱤ ᱥᱟᱱᱛᱟᱲ ᱢᱤᱰᱤᱭᱟᱢ ᱛᱮ ᱯᱟᱲᱦᱟᱜ ᱨᱮᱱᱟᱜ ᱥᱚᱠ ᱵᱟᱝ ᱛᱟᱦᱮᱸ ᱞᱮᱱ ᱛᱟᱞᱮᱭᱟ? ᱟᱞᱮᱭᱟᱜ ᱦᱚᱸ ᱛᱟᱦᱮᱸ ᱞᱮᱱᱟ᱾ ᱠᱤᱱᱛᱩ ᱩᱱ ᱥᱚᱢᱚᱭ ᱢᱟᱥᱴᱟᱨ ᱵᱟᱹᱱᱩᱜ ᱠᱚᱣᱟ, ᱥᱠᱩᱞ ᱨᱮ ᱵᱳᱭ ᱵᱟᱹᱱᱩᱜᱼᱟ᱾ ᱦᱮᱸ, ᱢᱤᱫᱴᱮᱡ ᱥᱟᱜᱮᱱ ᱥᱟᱠᱟᱢ ᱵᱳᱭ ᱠᱚ ᱚᱱᱟ ᱯᱨᱤᱱᱴ ᱟᱣᱩᱴ ᱠᱟᱛᱮ ᱠᱚ ᱮᱢᱟ ᱵᱟᱲᱟ ᱟᱫ ᱞᱮᱠᱷᱟᱱ ᱫᱚ ᱥᱠᱩᱞ ᱨᱮ ᱚᱠᱚᱭ ᱯᱟᱲᱦᱟᱣ ᱢᱮᱭᱟᱭ? ᱦᱮᱸ, ᱛᱟᱦᱞᱮ ᱟᱞᱮ ᱚᱱᱟ ᱫᱚ ᱟᱱᱫᱳᱞᱚᱱ ᱛᱮᱜᱮ ᱫᱤᱱ ᱫᱚ ᱪᱟᱞᱟᱣᱮᱱ ᱛᱟᱞᱮᱭᱟ ᱟᱞᱮᱭᱟᱜ ᱫᱚ᱾ ᱮᱠᱫᱚᱢ, ᱩᱱ ᱥᱚᱢᱚᱭ ᱢᱟ ᱚᱱᱟᱜᱮ᱾ ᱦᱮᱸ᱾ ᱛᱟᱦᱞᱮ ᱛᱮᱦᱮᱧ ᱩᱱ ᱥᱚᱢᱚᱭ ᱫᱚ ᱥᱟᱨᱱᱟ ᱠᱟᱛᱷᱟ ᱜᱮ ᱵᱟᱝ ᱦᱮᱡ ᱞᱮᱱᱟ, ᱡᱚᱠᱷᱚᱱ ᱵᱷᱟᱥᱟ ᱟᱨ ᱪᱤᱠᱤ ᱜᱮ ᱠᱟᱛᱷᱟ ᱞᱮ ᱵᱟᱲᱟᱭ ᱠᱟᱱ ᱛᱟᱦᱮᱸᱫ᱾ ᱮᱠᱫᱚᱢ ᱤᱱᱟᱹᱜᱮ᱾ ᱦᱮᱸ, ᱟᱫᱚ ᱱᱤᱛᱚᱜ ᱫᱚᱠᱚ ᱢᱮᱱᱫᱟ ᱚᱞᱪᱤᱠᱤ ᱛᱮᱢ ᱯᱟᱲᱦᱟᱜ ᱠᱷᱟᱡ ᱜᱮ ᱥᱟᱨᱱᱟ ᱫᱷᱚᱨᱚᱢ ᱵᱟᱛᱟᱣ ᱢᱮ, ᱵᱟᱝᱠᱷᱟᱱ ᱫᱚ ᱟᱢ ᱚᱞᱪᱤᱠᱤ ᱛᱮ ᱯᱟᱲᱦᱟᱜ ᱵᱟᱢ ᱧᱟᱢᱟ᱾ ᱛᱟᱦᱞᱮ ᱜᱚᱝᱠᱮ, ᱚᱱᱠᱟ ᱛᱮᱢᱟ ᱛᱟᱦᱞᱮ ᱩᱱ ᱥᱚᱢᱚᱭ ᱟᱞᱮ ᱦᱟᱭᱟᱨ ᱞᱟᱭ ᱤᱛᱩᱱ ᱟᱥᱲᱟᱭᱮᱫ ᱞᱮ ᱛᱟᱦᱮᱱᱟᱠᱚ, ᱵᱩᱡᱽ ᱫᱟᱢ? ᱦᱮᱸ, ᱛᱟᱦᱞᱮ ᱩᱱ ᱥᱚᱢᱚᱭ ᱤᱛᱩ ᱩᱱᱠᱩ ᱰᱟᱝᱨᱤ ᱠᱟᱰᱟ ᱵᱟᱵᱚᱱ ᱠᱩᱲᱦᱟᱹ ᱠᱚᱣᱟ, ᱤᱛᱩ ᱠᱚᱣᱟ ᱵᱚᱱ᱾ ᱟᱞᱮ ᱦᱚᱸ ᱚᱱᱠᱟ ᱠᱚ ᱤᱛᱩ ᱞᱮᱭᱟ, ᱵᱩᱡᱽ ᱫᱟᱢ? ᱦᱮᱸ, ᱚᱱᱟᱜᱮ ᱤᱛᱩᱱ ᱟᱥᱲᱟ᱾ ᱦᱮᱸ, ᱟᱫᱚ ᱚᱱᱠᱟ ᱞᱮᱠᱟ ᱠᱟᱛᱮ ᱠᱷᱟᱱ ᱛᱮᱦᱮᱧ ᱡᱩᱫᱤ ᱩᱱᱤ ᱢᱮᱱᱟᱭ ᱚᱞᱪᱤᱠᱤ ᱛᱮ ᱥᱟᱨᱱᱟ ᱫᱷᱚᱨᱚᱢ ᱵᱟᱢ ᱵᱟᱛᱟᱣ ᱠᱷᱟᱱ ᱚᱞᱪᱤᱠᱤ ᱛᱮ ᱚᱞᱚᱜ ᱵᱟᱢ ᱧᱟᱢᱟ, ᱛᱟᱦᱞᱮ ᱟᱵᱚᱨᱮᱱ ᱵᱟᱝᱜᱟᱞᱤ ᱵᱚᱭᱦᱟ ᱠᱚ ᱛᱚ ᱢᱮᱱᱟ ᱡᱮ ᱟᱢ ᱦᱤᱱᱫᱩ ᱫᱷᱚᱨᱚᱢ ᱵᱟᱢ ᱢᱟᱱᱟᱣ ᱵᱟᱛᱟᱣ ᱞᱮᱠᱷᱟᱱ ᱵᱚᱨᱱᱚᱢᱟᱞᱟ ᱛᱮ ᱚᱞᱚᱜ ᱯᱟᱲᱦᱟᱜ ᱵᱟᱢ ᱧᱟᱢᱟ᱾ ᱚᱱᱠᱟᱜᱮ ᱤᱝᱨᱮᱡᱽ ᱠᱚᱦᱚᱸ ᱠᱚ ᱞᱟᱹᱭᱟ, ᱠᱷᱨᱤᱥᱴᱟᱱ ᱫᱷᱚᱨᱢᱚ ᱵᱟᱢ ᱯᱟᱞᱚᱱ ᱞᱮᱠᱷᱟᱱ ᱤᱝᱨᱮᱡᱤ ᱛᱮ ᱯᱟᱲᱦᱟᱜ ᱵᱟᱢ ᱧᱟᱢᱟ᱾ ᱦᱮᱸ, ᱤᱥᱞᱟᱢ ᱠᱚᱦᱚᱸ ᱠᱚ ᱞᱟᱹᱭᱟ ᱡᱮ ᱟᱞᱮᱭᱟᱜ ᱟᱨᱵᱤ ᱞᱤᱯᱤ, ᱟᱨᱵᱤ ᱵᱷᱟᱥᱟ ᱛᱮ ᱵᱟᱢ ᱯᱟᱲᱦᱟᱣ ᱞᱮᱱᱠᱷᱟᱱ ᱤᱥᱞᱟᱢ ᱫᱷᱚᱨᱢᱚ ᱯᱟᱞᱚᱱ ᱵᱟᱢ ᱧᱟᱢᱟ᱾ ᱛᱟᱦᱞᱮ ᱥᱟᱱᱛᱟᱲ, ᱤᱧ ᱢᱟ ᱦᱟᱸᱜ ᱜᱚᱝᱠᱮ, ᱤᱧ ᱢᱟ ᱥᱟᱱᱛᱟᱲ ᱡᱟᱹᱛᱤ ᱨᱮᱱ, ᱥᱟᱱᱛᱟᱲ ᱞᱮᱝᱜᱩᱭᱮᱡᱽ ᱨᱮᱱ ᱜᱤᱫᱽᱨᱟᱹ ᱠᱟᱹᱱᱟᱹᱧ᱾ ᱵᱟᱝᱞᱟ ᱢᱤᱰᱤᱭᱟᱢ ᱛᱤᱧ ᱯᱟᱲᱦᱟᱣ ᱠᱟᱱᱟ, ᱵᱚᱨᱱᱚᱢᱟᱞᱟ ᱛᱮ ᱤᱧ ᱵᱟᱝᱞᱟ ᱢᱤᱰᱤᱭᱟᱢ ᱛᱤᱧ ᱪᱟᱹᱠᱨᱤᱭᱮᱫᱟ᱾ ᱦᱮᱸ? ᱦᱮᱸ, ᱦᱮᱸ᱾ ᱛᱟᱦᱞᱮ ᱠᱤ ᱤᱧ ᱫᱚᱧ ᱦᱤᱱᱫᱩᱭᱮᱱᱟ? ᱠᱟᱛᱷᱟ ᱦᱩᱭᱩᱜ ᱠᱟᱱᱟ, ᱱᱩᱭ ᱟᱵᱚᱭᱤᱡ ᱚᱥᱤᱢᱟ ᱤᱭᱟᱹ ᱵᱮᱱᱟᱣ ᱠᱮᱫ, ᱚᱱᱟ ᱢᱩᱥᱚᱞᱢᱟᱱ ᱠᱩᱲᱩᱠ, ᱩᱱᱤ ᱱᱚᱰᱮ ᱡᱚᱢᱤᱫᱟᱨ ᱰᱟᱸᱜᱟ ᱠᱷᱚᱱᱮ ᱯᱟᱥ ᱟᱣᱩᱴ ᱠᱮᱫᱟ ᱵᱷᱟᱜᱮ ᱨᱮᱝᱠ ᱛᱮᱜᱮ᱾ ᱠᱩᱲᱩᱠ, ᱥᱟᱱᱛᱟᱞᱤ ᱢᱤᱰᱤᱭᱟᱢ ᱛᱮ᱾ ᱦᱮᱸ᱾ ᱛᱟᱦᱞᱮ ᱩᱱᱤ ᱡᱮ ᱥᱟᱱᱛᱟᱲᱤ ᱢᱤᱰᱤᱭᱟᱢ ᱚᱞᱪᱤᱠᱤ ᱛᱮ ᱯᱟᱲᱦᱟᱣ ᱮᱱ ᱫᱚᱭ, ᱩᱱᱤ ᱠᱤ ᱟᱭᱟᱜ ᱢᱩᱥᱚᱞᱢᱟᱱ ᱠᱷᱚᱱ ᱥᱟᱱᱛᱟᱲ ᱨᱮᱱᱟᱜ ᱥᱟᱨᱱᱟ ᱛᱮ ᱦᱤᱡᱩᱜᱼᱟᱭ? ᱵᱟᱭ ᱦᱤᱡᱩᱜᱼᱟ᱾ ᱠᱟᱛᱷᱟ ᱫᱚ ᱦᱩᱭᱩᱜ ᱠᱟᱱᱟ, ᱱᱚᱣᱟ ᱫᱚ, ᱚᱱᱟ ᱫᱚ ᱜᱟᱭᱮᱨ ᱡᱳᱨᱮ ᱵᱟᱝ, ᱠᱳᱱᱳ ᱡᱩᱠᱛᱤ ᱵᱟᱹᱱᱩᱜ ᱛᱟᱠᱚᱣᱟ ᱥᱟᱨᱱᱟ ᱠᱚᱣᱟᱜ ᱫᱚ᱾ ᱱᱤᱭᱟᱹ ᱜᱮ ᱠᱟᱱᱟ, ᱠᱳᱱᱳ ᱡᱩᱠᱛᱤ ᱵᱟᱠᱚ ᱧᱟᱢ ᱮᱫᱟ᱾ ᱟᱱᱛᱷᱟᱵᱲᱤ ᱢᱤᱫᱴᱮᱱ ᱵᱟᱠᱚ ᱞᱟᱹᱭᱟ, ᱵᱚᱞ ᱡᱟᱦᱟᱸ ᱵᱟᱭ ᱧᱟᱢᱟ, ᱟᱫᱚ ᱦᱟᱹᱱᱤ ᱱᱟᱹᱭ ᱟᱫᱚ ᱤᱭᱟᱹᱭ ᱠᱚᱣᱟᱭ, ᱥᱚᱴ ᱠᱚᱣᱟᱭ, ᱦᱮᱸ, ᱯᱷᱟᱣᱩᱞᱟᱭ, ᱤᱱᱟᱹ ᱜᱮ ᱦᱩᱭᱩᱜ ᱠᱟᱱ ᱛᱟᱠᱚᱣᱟ ᱩᱱᱠᱩ ᱫᱚ᱾ ᱦᱮᱸ, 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 ᱦᱮᱸ᱾ ᱟᱫᱚ ᱱᱩᱠᱩ ᱫᱚ ᱟᱵᱚᱣᱟᱜ ᱥᱟᱹᱨᱤ ᱠᱚ ᱮᱲᱮ, ᱱᱤᱛᱚᱜ ᱤᱧ ᱥᱟᱨᱟᱠᱷᱚᱱ ᱠᱚ ᱯᱷᱳᱱᱟᱹᱧ ᱠᱟᱱᱟ, ᱟᱨ ᱵᱤᱥᱮᱥ ᱠᱚᱨᱮ ᱩᱱᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱩᱱᱤ ᱯᱤᱲ ᱜᱚᱰᱮᱛ ᱮ ᱞᱟᱹᱭᱚᱜ ᱠᱟᱱᱟ, ᱱᱩᱭ ᱟᱨ ᱱᱚᱣᱟ ᱟᱡ ᱜᱮ ᱧᱟᱢ ᱠᱟᱛᱮ ᱯᱷᱳᱱ ᱠᱟᱹᱫᱤᱧ ᱠᱷᱟᱱ, ᱤᱧ ᱫᱚ ᱡᱚᱛᱚ ᱜᱮ ᱨᱮᱠᱚᱨᱰ ᱠᱚᱣᱟ ᱥᱮ᱾ ᱟᱢ ᱥᱟᱹᱨᱤ ᱥᱟᱹᱨᱤᱢ ᱯᱷᱳᱱ ᱠᱟᱫᱮᱭᱟ ᱢᱟᱱᱮ ᱥᱟᱹᱨᱤ ᱫᱷᱚᱨᱚᱢ ᱠᱮᱫ ᱢᱮᱭᱟᱹᱧ, ᱵᱩᱡᱽ? ᱚᱵᱚᱥᱥᱳᱭ, ᱚᱵᱚᱥᱥᱳᱭ᱾ ᱟᱨ ᱥᱟᱹᱨᱤ ᱩᱛᱟᱹᱨ ᱠᱟᱱ ᱜᱮᱫᱚ ᱱᱚᱣᱟ ᱨᱮᱭᱟᱜ ᱵᱟᱠᱠᱷᱟ ᱢᱮᱱᱟᱜ ᱫᱚ, ᱟᱢ ᱵᱟᱛᱟᱣ ᱵᱟᱢ ᱵᱟᱛᱟᱣ ᱟᱞᱟᱫᱟ ᱠᱟᱛᱷᱟ᱾ ᱦᱮᱸ, ᱦᱮᱸ᱾ ᱡᱳᱨ ᱠᱟᱛᱮ ᱵᱟᱢ ᱵᱟᱛᱟᱣ ᱪᱤᱠᱟᱹ ᱢᱮᱭᱟ? ᱱᱚᱣᱟ ᱨᱮᱱᱟᱜ ᱦᱮᱪᱚᱝ ᱵᱟᱧᱪᱚᱝ ᱜᱮ ᱵᱟᱹᱱᱩᱜᱼᱟ, ᱮᱲᱮ ᱛᱮᱫ ᱜᱮ ᱵᱟᱹᱱᱩᱜᱼᱟ᱾ ᱵᱟᱹᱱᱩᱜᱼᱟ, ᱵᱟᱹᱱᱩᱜᱼᱟ᱾ ᱟᱨ ᱵᱟᱝ ᱦᱩᱭᱩᱜ᱾ ᱱᱩᱠᱩ ᱫᱚ ᱦᱩᱭᱩᱜ ᱠᱟᱱᱟ ᱠᱚ ᱪᱮᱫ ᱞᱮᱠᱟ? ᱢᱟᱱᱮ ᱚᱱᱟ ᱡᱟᱦᱟᱸ ᱢᱤᱫᱴᱤᱡ ᱵᱟᱨᱭᱟ ᱵᱳᱭ ᱯᱟᱲᱦᱟᱜ, ᱟᱨ ᱱᱩᱠᱩ ᱡᱮ ᱦᱟᱭᱟᱨ ᱞᱳᱣᱟᱨ ᱯᱟᱲᱦᱟᱣ ᱠᱟᱛᱮ ᱠᱚ ᱱᱩᱠᱩ ᱠᱚ ᱥᱟᱨᱱᱟ ᱠᱚ ᱯᱟᱥᱱᱟᱣ ᱮᱫᱟ᱾ ᱵᱩᱡᱽ ᱫᱟᱢ? ᱤᱧ ᱦᱚᱸ ᱢᱟᱲᱟᱝ ᱫᱚ ᱟᱹᱰᱤ, ᱢᱟᱱᱮ, ᱜᱟᱹᱦᱤᱨ ᱟᱹᱠᱤᱞᱟᱱ ᱛᱮ ᱤᱧ ᱢᱮᱱᱫᱟᱹᱧ ᱡᱟᱹᱱᱤᱡ ᱥᱟᱱᱛᱟᱲ ᱛᱮᱞᱮ ᱯᱟᱲᱦᱟᱜ ᱠᱟᱱᱟ, ᱥᱟᱱᱛᱟᱲ ᱜᱮ ᱡᱟᱹᱱᱤᱡ ᱪᱟᱹᱠᱨᱤ ᱠᱚᱞᱮ ᱧᱟᱢᱟ᱾ ᱮᱢᱚᱱ ᱩᱱ ᱥᱚᱢᱚᱭ ᱵᱟᱢᱯᱷᱨᱚᱱᱴ ᱥᱚᱨᱠᱟᱨ ᱮ ᱴᱟᱭᱤᱴ ᱠᱮᱫᱟ ᱡᱮ ᱟᱢ ᱥᱩᱫᱷᱩ ᱥᱟᱱᱛᱟᱲ ᱛᱮ ᱯᱟᱲᱦᱟᱣ ᱦᱟᱣᱟᱨ ᱞᱳᱣᱟᱨ ᱤᱛᱩᱱ ᱟᱥᱲᱟ ᱞᱮᱱᱠᱷᱟᱱ ᱪᱟᱹᱠᱨᱤ ᱵᱟᱢ ᱧᱟᱢᱟ᱾ ᱟᱢ ᱫᱚ ᱵᱟᱝᱞᱟ ᱛᱮᱦᱚᱸ ᱯᱟᱲᱦᱟᱜ ᱦᱩᱭᱩᱜ ᱛᱟᱢᱟ᱾ ᱟᱫᱚ ᱤᱧ ᱫᱚ ᱵᱟᱝᱞᱟ ᱢᱤᱰᱤᱭᱟᱢ ᱦᱚᱸ ᱡᱚᱛᱚ ᱜᱮ ᱛᱟᱦᱮᱸ ᱞᱮᱱ ᱛᱤᱧ ᱦᱚᱛᱮᱡ ᱛᱮ ᱱᱤᱛᱚᱜ ᱤᱧ ᱚᱱᱟ ᱨᱮᱱᱟᱜ ᱨᱟᱹᱥᱠᱟᱹᱧ ᱵᱩᱡᱽ ᱮᱫᱟ᱾ ᱟᱨ ᱡᱮᱦᱮ ᱟᱞᱮ ᱢᱮᱨᱚᱢ ᱜᱩᱯᱤ ᱠᱟᱛᱮ, ᱰᱟᱝᱨᱤ ᱜᱩᱯᱤ ᱠᱟᱛᱮ, ᱥᱩᱠᱨᱤ ᱜᱩᱯᱤ ᱠᱟᱛᱮ ᱚᱞ ᱤᱛᱩᱱ ᱠᱚᱨᱮ ᱞᱮ ᱦᱟᱭᱟᱨ ᱞᱳᱣᱟᱨ ᱵᱟᱲᱟᱭᱮᱱᱟ, ᱩᱱᱠᱩ ᱫᱚ ᱚᱱᱟ ᱟᱞᱮ ᱫᱚ ᱜᱟᱪᱷ ᱡᱮ ᱞᱟᱜᱟᱭ ᱥᱮ ᱯᱷᱚᱞ ᱯᱟᱭᱱᱟᱭ᱾ ᱵᱩᱡᱽ? ᱟᱫᱚ ᱡᱟᱠ, ᱟᱵᱚᱣᱟᱜ ᱥᱟᱱᱛᱟᱲ ᱡᱟᱹᱛᱤ ᱱᱤᱛᱚᱜ ᱫᱚ ᱟᱵᱚᱨᱮᱱ ᱜᱤᱫᱽᱨᱟᱹ ᱠᱚ ᱱᱚᱜᱼᱚᱭ ᱵᱚᱱ ᱯᱟᱲᱦᱟᱜ, ᱟᱯᱮ ᱡᱮᱢᱚᱱ ᱱᱚᱜᱼᱚᱭ ᱯᱮ ᱢᱟᱥᱴᱟᱨᱤᱭᱮᱫᱟ ᱡᱟᱦᱟᱸ ᱤᱭᱟᱹ ᱰᱤᱯᱟᱨᱴᱢᱮᱱᱴ ᱤᱭᱟᱹ ᱨᱮᱜᱮ᱾ ᱦᱳᱭ, ᱦᱮᱸ᱾ ᱱᱚᱜᱼᱚᱭ ᱟᱱᱫᱳᱞᱚᱱ ᱠᱟᱛᱮ ᱜᱮ ᱱᱤᱛᱚᱜ ᱫᱚ ᱞᱟᱹᱭ ᱜᱟᱱᱚᱜᱼᱟ, ᱟᱞᱮ ᱦᱚᱸᱞᱮ ᱪᱩᱯᱤ ᱥᱮᱫ ᱞᱮ ᱛᱟᱦᱮᱸ ᱠᱟᱱ ᱜᱮᱭᱟ᱾ ᱚᱱᱮ ᱜᱚᱴᱟ ᱠᱳᱞᱠᱟᱛᱟ ᱨᱟᱥᱢᱚᱱᱤ ᱨᱳᱰ ᱪᱟᱞᱟᱜ, ᱛᱟᱨᱯᱚᱨ ᱥᱮᱨᱢᱟ ᱠᱩᱰᱟᱹᱢ ᱢᱤᱫᱩᱱ ᱢᱟ ᱫᱚᱢᱮ ᱛᱟᱦᱮᱸ ᱠᱟᱱᱟ ᱩᱱ ᱥᱚᱢᱚᱭ ᱢᱟ ᱫᱩᱠᱷᱤᱨᱟᱢ ᱵᱟᱵᱩᱣᱟᱜ ᱟᱢᱚᱞ ᱨᱮ᱾ ᱦᱮᱸ, ᱟᱥᱮᱠᱟ᱾ ᱦᱮᱸ᱾ ᱛᱟᱦᱞᱮ ᱩᱱ ᱥᱚᱢᱚᱭ ᱡᱟᱦᱟᱸ, ᱢᱟᱱᱮ, ᱟᱵᱚ ᱱᱚᱰᱮ ᱠᱷᱚᱱ ᱳᱭᱮᱥᱴ ᱵᱮᱝᱜᱚᱞ ᱠᱷᱚᱱ ᱡᱟᱦᱟᱸ ᱞᱮᱠᱟ ᱨᱟᱣᱟᱱᱟ, ᱢᱟᱱᱮ, ᱨᱟᱹᱜᱟᱹᱣ ᱨᱟᱹᱜᱟᱹᱣ ᱨᱟᱣᱟᱱᱟ ᱡᱟᱦᱟᱸ ᱨᱟᱠᱟᱵ ᱞᱮᱱᱟ, ᱚᱱᱟ ᱦᱚᱛᱮᱡ ᱛᱮᱜᱮ ᱛᱚ ᱱᱚᱣᱟ ᱡᱟᱭᱜᱟ ᱨᱮ ᱦᱮᱡ ᱟᱠᱟᱱᱟ᱾ ᱞᱟᱞᱟ ᱜᱷᱮᱨᱟᱣ ᱞᱮᱱ ᱠᱷᱟᱹᱛᱤᱨ ᱛᱮᱜᱮ ᱛᱚ ᱱᱚᱣᱟ ᱢᱤᱫᱴᱮᱱ ᱡᱟᱭᱜᱟ ᱨᱮ ᱦᱮᱡ ᱮᱱᱟ ᱟᱨᱦᱚᱸ᱾ ᱦᱮᱸ᱾ ᱟᱨ ᱵᱟᱢᱯᱷᱨᱚᱱᱴ ᱨᱮ ᱱᱚᱜᱼᱚᱭ ᱚᱞᱪᱤᱠᱤ ᱠᱚ ᱥᱤᱠᱨᱤᱛᱤᱭᱟᱜ ᱠᱷᱟᱹᱛᱤᱨ ᱛᱮᱜᱮ ᱱᱚᱣᱟ ᱠᱚ ᱡᱟᱭᱜᱟ ᱨᱮ᱾ ᱛᱟᱦᱞᱮ ᱱᱚᱣᱟ ᱡᱮ ᱢᱤᱫᱴᱮᱱ ᱞᱟᱹᱲᱦᱟᱹᱭ, ᱮᱠᱫᱚᱢ ᱡᱷᱚᱛᱚ ᱦᱚᱲᱟᱜ ᱜᱮ ᱠᱚᱢ ᱵᱮᱥᱤ ᱢᱤᱫᱴᱮᱱ ᱢᱮᱱᱟᱜᱼᱟ ᱱᱚᱣᱟ ᱛᱟᱭᱚᱢ ᱨᱮ᱾ ᱟᱫᱚ ᱱᱚᱜᱼᱚ ᱱᱚᱣᱟ ᱡᱟᱭᱜᱟ ᱨᱮ ᱮᱴᱟᱜ ᱠᱚᱫᱚ ᱠᱚ ᱪᱤᱠᱟᱹᱜ ᱠᱟᱱᱟ? ᱩᱱᱠᱩ ᱢᱟᱠᱚ ᱥᱚᱲᱮ ᱢᱮᱥᱟ ᱟᱠᱟᱱᱟ, ᱦᱟᱱᱟ ᱱᱟᱣᱟ ᱠᱚ ᱦᱤᱡᱩᱜ ᱠᱟᱱᱟ ᱩᱱᱠᱩ᱾ ᱟᱨ ᱱᱚᱰᱮᱱ ᱠᱚ ᱡᱟᱦᱟᱸ ᱠᱚ ᱞᱟᱹᱭᱚᱜ ᱠᱟᱱᱟ, ᱥᱚᱜᱷᱳᱥᱤᱛᱚᱢ ᱞᱟᱹᱭ ᱟᱨ ᱡᱟᱦᱟᱸ ᱜᱮᱢ ᱞᱟᱹᱭ, ᱠᱤᱪᱷᱩ ᱥᱚᱝᱜᱚᱴᱷᱚᱱ ᱫᱚ ᱱᱚᱝᱠᱟ ᱠᱟᱱᱟ, ᱵᱟᱹᱲᱛᱤ ᱪᱟᱞᱟᱜ ᱠᱟᱱᱟ, ᱠᱤᱱᱛᱩ ᱠᱟᱹᱢᱤ ᱫᱚ ᱵᱟᱝ ᱦᱩᱭᱩᱜ ᱠᱟᱱᱟ᱾ ᱵᱟᱝ ᱦᱩᱭᱩᱜ ᱠᱟᱱᱟ᱾ ᱟᱨ ᱥᱚᱝᱜᱚᱴᱷᱚᱱ ᱫᱚ ᱚᱱᱟᱜᱮ ᱟᱢᱵᱮᱫᱠᱚᱨᱟᱜ ᱠᱟᱛᱷᱟ ᱞᱮᱠᱟ ᱛᱮᱜᱮ, ᱡᱮ ᱥᱚᱝᱜᱚᱴᱷᱚᱱ ᱫᱚ ᱟᱞᱚ ᱵᱟᱹᱲᱛᱤ ᱦᱚᱪᱚᱱ, ᱠᱟᱹᱢᱤ ᱵᱟᱹᱲᱛᱤ᱾ ᱦᱮᱸ, ᱟᱫᱚ ᱠᱤᱱᱛᱩ ᱱᱩᱠᱩ ᱫᱚ ᱥᱚᱝᱜᱚᱴᱷᱚᱱ ᱠᱚ ᱵᱟᱹᱲᱛᱤ ᱛᱮ ᱤᱧ ᱠᱷᱚᱱ ᱫᱚ ᱟᱢ ᱚᱠᱚᱭ ᱠᱟᱱᱟᱢ? ᱦᱮᱸ, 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 ᱦᱮᱸ᱾ ᱟᱫᱚ ᱡᱟᱠ ᱜᱮ ᱧᱮᱞ ᱦᱩᱭᱩᱜ ᱠᱟᱱᱟ, ᱥᱟᱨᱦᱟᱣ ᱜᱮ ᱦᱚᱞᱟ ᱞᱮ ᱟᱸᱡᱚᱢ ᱠᱮᱫᱟ, ᱡᱟᱦᱟᱸ ᱞᱮᱠᱟᱢ ᱨᱚᱲᱮᱫᱼᱟ, ᱡᱟᱦᱟᱸ ᱞᱮᱠᱟ ᱡᱩᱠᱛᱤᱢ ᱞᱟᱹᱭᱫᱟ, ᱚᱱᱟ ᱨᱮᱭᱟᱜ ᱟᱠᱟᱨ ᱛᱮᱫ ᱪᱮᱫ ᱦᱚᱸ ᱵᱟᱠᱚ ᱞᱟᱹᱭ ᱫᱟᱲᱮᱭᱟᱜ ᱠᱟᱱᱟ ᱛᱚ ᱚᱠᱚᱭ ᱦᱚᱸ᱾ ᱟᱨ ᱞᱟᱹᱭᱟ ᱪᱤᱠᱟᱹᱛᱮ? ᱡᱟᱦᱟᱱᱟᱜ ᱡᱩᱠᱛᱤ ᱢᱮᱱᱟᱜᱼᱟ? ᱦᱮᱸ᱾ ᱟᱨ ᱤᱧ ᱫᱚ ᱱᱚᱜᱼᱚᱭ ᱤᱧ ᱵᱟᱵᱟ ᱟᱢᱚᱞ ᱠᱷᱚᱱ ᱜᱮ ᱱᱚᱜᱼᱚᱭ ᱦᱤᱛᱟᱹᱞ ᱯᱚᱛᱚᱵ ᱢᱮᱱᱟᱜᱼᱟ᱾ ᱤᱧ ᱡᱚᱠᱷᱚᱱ ᱤᱧ ᱛᱟᱦᱮᱸ ᱠᱟᱱᱟ, ᱤᱧ ᱵᱟᱵᱟ ᱛᱟᱠᱚ ᱞᱟᱦᱟ ᱠᱷᱚᱱ ᱜᱮ, ᱤᱧ ᱵᱟᱵᱟ ᱵᱚᱭᱮᱥ ᱯᱨᱟᱭ 85 ᱯᱞᱟᱥ ᱦᱩᱭᱩᱜ ᱠᱟᱱ ᱛᱟᱭᱟ, ᱦᱮᱸ? ᱦᱮᱸ, ᱦᱮᱸ, ᱦᱮᱸ᱾ ᱦᱤᱛᱟᱹᱞ, ᱚᱱᱟ ᱦᱤᱛᱟᱹᱞ ᱨᱮᱢᱟ ᱥᱟᱨᱱᱟ ᱠᱟᱛᱷᱟ ᱢᱟ ᱪᱮᱫ ᱦᱚᱸ ᱵᱟᱹᱱᱩᱜᱼᱟ, ᱵᱩᱡᱽ? ᱠᱷᱟᱹᱞᱤ ᱦᱤᱛᱟᱹᱞ ᱜᱮ ᱢᱮᱱᱟᱜᱼᱟ᱾ ᱛᱟᱦᱞᱮ ᱱᱩᱠᱩ ᱡᱮ ᱦᱟᱱᱟ ᱥᱟᱨᱱᱟ ᱦᱤᱛᱟᱹᱞ ᱠᱚ ᱮᱰᱤᱴ ᱮᱫ ᱫᱚ, ᱟᱫᱚ ᱮᱰᱤᱴ ᱫᱟᱠᱚ, ᱢᱟᱲᱟᱝ ᱡᱟᱦᱟᱸ ᱞᱟᱠᱪᱟᱨ ᱥᱮᱨᱮᱧ ᱟᱞᱮ ᱞᱮ ᱧᱟᱢ ᱞᱮᱫᱟ 2000 ᱥᱟᱞ ᱨᱮ, ᱤᱧ ᱚᱱᱟ ᱟᱸᱫᱷᱟᱨᱤᱭᱟᱹ ᱨᱮ, ᱚᱱᱟ ᱥᱟᱱᱛᱟᱞᱤ ᱵᱷᱟᱥᱟ ᱢᱳᱨᱪᱟ, ᱵᱷᱟᱨᱚᱛ ᱡᱟᱠᱟᱛ ᱢᱟᱹᱡᱷᱤ ᱢᱟᱰᱟ, ᱱᱤᱛᱭᱟᱱᱚᱱᱫᱚ ᱦᱮᱢᱵᱨᱚᱢ ᱵᱟᱹᱵᱩ, ᱥᱟᱞᱠᱷᱟᱱ ᱵᱟᱹᱵᱩ ᱱᱚᱰᱮ ᱟᱸᱫᱷᱟᱨᱤᱭᱟᱹ, ᱚᱱᱟ ᱵᱮᱛᱠᱩᱸᱫᱽᱨᱤ ᱱᱚᱣᱟ ᱫᱷᱟᱨᱮ ᱟᱸᱫᱷᱟᱨᱤᱭᱟᱹ ᱨᱮ ᱢᱤᱴᱤᱝ ᱦᱩᱭ ᱞᱮᱱᱟ᱾ ᱦᱮᱸ, 2000 ᱥᱟᱞ ᱨᱮ ᱤᱧ ᱛᱚ, ᱤᱧ ᱚᱱᱟ ᱠᱚᱨᱮ ᱫᱚ ᱩᱱ ᱫᱚ ᱵᱳᱭᱤᱧ ᱵᱮᱵᱥᱟᱭᱮᱫ ᱛᱟᱦᱮᱱᱟ, ᱵᱩᱡᱽ ᱠᱮᱫᱟ? ᱦᱮᱸ, ᱦᱮᱸ, ᱦᱮᱸ᱾ ᱟᱨ ᱚᱱᱟ ᱪᱤᱠᱤ ᱠᱚᱧ ᱯᱟᱲᱦᱟᱣᱟ, ᱟᱨ ᱵᱟᱝᱞᱟ ᱛᱤᱧ ᱯᱟᱲᱦᱟᱜᱼᱟ, ᱱᱚᱝᱠᱟ᱾ ᱟᱫᱚ ᱛᱟᱦᱞᱮ ᱩᱱ ᱥᱚᱢᱚᱭ ᱞᱟᱠᱪᱟᱨ ᱥᱮᱨᱮᱧ ᱡᱟᱦᱟᱸ ᱵᱳᱭᱤᱧ ᱦᱟᱛᱟᱣ ᱞᱮᱫᱟ, ᱚᱱᱟ ᱨᱮ ᱠᱚᱨᱮ ᱥᱟᱨᱱᱟ ᱫᱷᱚᱨᱚᱢ ᱨᱟᱯ ᱛᱮ ᱢᱚᱱᱮ ᱦᱩᱞᱟᱹᱥ ᱚᱱᱟ ᱠᱟᱛᱷᱟ ᱜᱮ ᱚᱞ ᱵᱟᱝ ᱛᱟᱦᱮᱸ ᱞᱮᱱᱟ᱾ ᱦᱮᱸ, ᱦᱮᱸ᱾ ᱟᱫᱚ ᱱᱮᱛᱟᱨ ᱫᱚ ᱡᱚᱛᱚ ᱠᱚ ᱮᱰᱤᱴᱟᱜ ᱠᱟᱱᱟ, ᱢᱟᱱᱮ, ᱟᱨ ᱩᱱᱤ ᱯᱚᱱᱰᱤᱛ ᱠᱚ ᱟᱠᱷᱨᱤᱧᱮ ᱠᱟᱱᱟ, ᱵᱩᱡᱽ ᱫᱟᱢ? ᱦᱳᱭ, ᱦᱮᱸ᱾ ᱠᱤᱱᱛᱩ ᱵᱮᱯᱟᱨ ᱫᱚ ᱦᱩᱭᱩᱜ ᱠᱟᱱᱟ, ᱥᱟᱱᱛᱟᱲ ᱫᱚ ᱢᱟᱱᱮ ᱥᱟᱹᱨᱤ ᱪᱷᱟᱲᱟ ᱮᱲᱮ ᱜᱮ ᱵᱟᱵᱚᱱ ᱵᱩᱡᱽ ᱠᱟᱱ ᱛᱟᱦᱮᱱᱟ᱾ ᱟᱨ ᱱᱚᱜᱼᱚᱭ ᱡᱮ ᱠᱚ ᱢᱮᱱᱟ ᱥᱟᱨ ᱛᱮ ᱥᱟᱹᱜᱩᱱ ᱮᱱᱟ, ᱚᱱᱟᱛᱮ ᱥᱟᱨᱱᱟ ᱫᱷᱚᱨᱚᱢ᱾ ᱦᱮᱸ᱾ ᱟᱫᱚ ᱥᱟᱹᱨᱤ ᱛᱮ ᱥᱟᱹᱨᱤᱭᱮᱱᱟ, ᱚᱱᱟ ᱛᱟᱦᱞᱮ ᱥᱟᱹᱨᱤᱱᱟᱜ ᱫᱷᱚᱨᱚᱢ ᱯᱮ ᱞᱟᱹᱭᱟ ᱟᱯᱮ ᱫᱚ᱾ ᱟᱪᱪᱷᱟ, ᱟᱨ ᱢᱤᱫᱴᱮᱱ ᱦᱩᱭᱩᱜ ᱠᱟᱱᱟ ᱱᱚᱰᱮ, ᱤᱧ ᱦᱚᱧ ᱯᱟᱸᱡᱟ ᱵᱟᱲᱟᱭᱮᱫ ᱠᱚ ᱛᱟᱦᱮᱸᱫ, ᱢᱟᱱᱮ ᱠᱩᱞᱤ ᱵᱟᱲᱟᱭᱮᱫ ᱠᱚᱜᱮᱭᱟ, ᱠᱳᱱᱳ ᱡᱩᱠᱛᱤ ᱵᱟᱠᱚ ᱮᱢ ᱫᱟᱲᱮᱭᱟᱜ ᱠᱟᱱᱟ᱾ ᱟᱫᱚ ᱟᱪᱪᱷᱟ, ᱫᱷᱚᱨᱚᱢ ᱫᱚᱠᱚ ᱯᱟᱸᱡᱟᱭᱟ ᱢᱤᱫᱴᱮᱱ ᱟᱵᱚᱣᱟᱜ ᱱᱤᱨᱞᱟᱹ ᱱᱤᱯᱷᱩᱴ ᱢᱤᱫᱴᱮᱱ ᱥᱟᱡᱟᱣ ᱥᱟᱯᱲᱟᱣ ᱠᱟᱛᱮᱢ ᱪᱟᱞᱟᱜᱼᱟ, ᱫᱷᱚᱨᱚᱢᱮᱢ ᱯᱟᱸᱡᱟᱭᱟ, ᱴᱷᱤᱠ ᱟᱪᱷᱮ, ᱫᱷᱚᱨᱚᱢ ᱪᱟᱞᱟᱜ ᱠᱟᱱᱟ᱾ ᱛᱟᱦᱞᱮ ᱚᱱᱟ ᱡᱟᱭᱜᱟ ᱨᱮ ᱵᱟᱵᱟ ᱦᱚᱲ ᱠᱚ ᱪᱟᱞᱟᱣ ᱟᱠᱟᱱ ᱛᱟᱵᱚᱱᱟ, ᱫᱷᱚᱨᱚᱢ ᱠᱚ ᱯᱟᱱᱛᱮᱭᱮᱫᱟ, ᱚᱸᱰᱮ ᱥᱟᱨ ᱠᱚ ᱴᱮᱨᱟᱝ ᱠᱮᱫᱟ᱾ ᱟᱫᱚ ᱥᱟᱨ ᱠᱚ ᱴᱮᱨᱟᱝ ᱠᱮᱫ ᱠᱷᱟᱱ ᱢᱤᱫᱴᱟᱝ ᱥᱟᱨ, ᱡᱟᱦᱟᱸ ᱥᱟᱨᱮ ᱡᱚᱢ ᱟᱠᱟᱫ ᱥᱟᱨᱡᱚᱢ ᱧᱩᱛᱩᱢ ᱮᱱᱟ ᱛᱚ᱾ ᱛᱟᱦᱞᱮ ᱚᱱᱟ ᱡᱟᱭᱜᱟ ᱨᱮ ᱟᱭᱳ ᱦᱚᱲ ᱫᱚᱠᱚ ᱞᱟᱹᱭᱫᱟ ᱡᱮ ᱥᱟᱠᱟᱢ ᱦᱮᱡ ᱠᱚ ᱪᱟᱞᱟᱣ ᱟᱠᱟᱱᱟ᱾ ᱩᱱᱠᱩ ᱠᱤ ᱛᱩᱯᱩ ᱥᱟᱯᱷᱟ ᱠᱟᱛᱮ ᱠᱚ ᱪᱟᱞᱟᱣ ᱟᱠᱟᱱᱟ? ᱩᱱᱠᱩ ᱠᱤ ᱱᱚᱣᱟ ᱫᱷᱚᱨᱚᱢ ᱯᱟᱸᱡᱟ ᱠᱚ ᱪᱟᱞᱟᱣ ᱟᱠᱟᱱᱟ? ᱩᱱᱠᱩ ᱫᱚ ᱥᱟᱠᱟᱢ ᱦᱮᱡ ᱠᱚ ᱪᱟᱞᱟᱣ ᱟᱠᱟᱱᱟ᱾ ᱦᱮᱸ᱾ ᱛᱟᱦᱞᱮ ᱩᱱᱤ ᱧᱟᱢ ᱠᱮᱫᱟ ᱥᱟᱨᱱᱟ ᱞᱟᱹᱭᱟ ᱢᱮᱱᱛᱮ ᱜᱮ ᱫᱷᱚᱨᱚᱢ ᱦᱩᱭᱩᱜᱼᱟ, ᱪᱤᱠᱟᱹᱛᱮ ᱱᱚᱣᱟ ᱫᱚᱢ ᱵᱟᱛᱟᱣ ᱜᱟᱱᱚᱜᱼᱟ? ᱪᱤᱠᱟᱹᱛᱮ ᱦᱩᱭᱩᱜᱼᱟ? ᱚᱱᱟ ᱫᱚ ᱵᱟᱭ ᱞᱟᱹᱭᱟ ᱞᱚᱡᱤᱠ ᱛᱚ᱾ ᱫᱷᱚᱨᱚᱢ ᱨᱮᱭᱟᱜ ᱠᱟᱛᱷᱟ ᱢᱟ ᱵᱟᱭ ᱵᱟᱲᱟᱭᱟ ᱩᱱᱤ ᱪᱮᱫ ᱦᱚᱸ᱾ ᱟᱨ ᱢᱤᱫᱴᱮᱱ ᱦᱩᱭᱩᱜ ᱠᱟᱱᱟ, ᱩᱱᱤ ᱥᱟᱠᱟᱢ ᱦᱮᱡ, ᱛᱩᱯᱩ ᱵᱟᱝ ᱪᱮᱫ ᱵᱟᱝ, ᱪᱮᱫ ᱠᱚ ᱪᱮᱫ ᱠᱟ ᱠᱟᱱᱟ, ᱱᱚᱜᱼᱚ ᱱᱚᱣᱟ ᱠᱚᱫᱚ ᱵᱟᱝ ᱠᱟᱱᱟ ᱛᱚ᱾ ᱦᱮᱸ, ᱟᱫᱚ ᱱᱚᱰᱮᱧ ᱞᱟᱹᱭᱫᱟ ᱜᱚᱢᱠᱮ, ᱦᱮᱸ, ᱦᱮᱸ᱾ ᱡᱩᱫᱤ ᱠᱚᱲᱟ ᱠᱚᱠᱚ ᱛᱩᱧ ᱜᱚᱫ ᱠᱟᱜᱼᱟ ᱟᱨ ᱠᱩᱲᱤ ᱠᱚ ᱦᱟᱸᱜ ᱯᱳᱭᱞᱳ ᱛᱮᱠᱚ ᱧᱮᱞ ᱧᱟᱢᱟ, ᱛᱚᱵᱮ ᱦᱟᱱᱮ ᱱᱟ, ᱦᱟᱱᱮ ᱱᱟ, ᱥᱟᱨᱱᱟ, ᱥᱟᱨᱱᱟ, ᱛᱚᱵᱮ ᱱᱤ ᱥᱟᱨᱱᱟ ᱫᱷᱚᱨᱚᱢ ᱧᱩᱛᱩᱢ ᱦᱩᱭᱩᱜᱼᱟ᱾ ᱛᱟᱦᱞᱮ ᱤᱧᱤᱧ ᱞᱟᱹᱭᱫᱟ, ᱠᱩᱲᱤ ᱠᱚᱫᱚ ᱡᱟᱦᱮᱨ ᱨᱮ ᱪᱮᱫᱟᱜ ᱵᱟᱵᱚᱱ ᱱᱟᱭᱠᱮ ᱠᱚᱣᱟ, ᱪᱮᱫᱟᱜ ᱵᱚᱦᱚᱜ ᱥᱚᱲᱮ ᱵᱟᱵᱚᱱ ᱡᱚᱢ ᱦᱚᱪᱚᱭᱮᱫ ᱠᱚᱣᱟ? ᱱᱚᱣᱟ ᱠᱚᱫᱚ ᱫᱷᱚᱨᱚᱢ ᱨᱮᱱᱟᱜ ᱩᱯᱚᱠᱚᱨᱚᱱ ᱠᱟᱱᱟ᱾ ᱮᱨᱯᱚᱨ ᱟᱭᱳ ᱵᱟᱵᱟ ᱠᱚ ᱜᱚᱡ ᱞᱮᱱᱠᱷᱟᱱ ᱠᱚᱲᱟ ᱠᱚᱜᱮ ᱵᱚᱱ ᱢᱩᱸᱰᱨᱟᱹᱜᱼᱟ, ᱠᱩᱲᱤ ᱠᱚᱫᱚ ᱩᱠᱩᱨ ᱵᱚᱱ ᱢᱩᱸᱰᱨᱤᱭᱮᱫ ᱠᱚᱣᱟ? ᱚᱱᱟ ᱠᱚᱫᱚ ᱫᱷᱚᱨᱚᱢ ᱨᱮᱱᱟᱜ ᱠᱟᱞᱪᱟᱨ ᱠᱟᱱᱟ᱾ ᱮᱨᱯᱚᱨ ᱠᱚᱲᱟ ᱟᱜᱮ ᱛᱩᱧ ᱞᱮᱫᱟ ᱱᱚᱣᱟ ᱞᱟᱦᱟ ᱥᱟᱹᱨᱤ, ᱥᱮ ᱠᱩᱲᱤ ᱟᱜᱮ ᱯᱳᱭᱞᱳᱭ ᱧᱮᱞ ᱞᱮᱫᱟ ᱱᱚᱣᱟ ᱞᱟᱦᱟ ᱥᱟᱹᱨᱤ? ᱦᱳᱭ᱾ ᱮᱨᱯᱚᱨ ᱛᱩᱧ ᱟᱨ ᱧᱮᱞ ᱨᱮᱱᱟᱜ ᱠᱟᱛᱷᱟ ᱫᱚ ᱟᱹᱰᱤ ᱯᱚᱨᱮ ᱨᱮᱱᱟᱜ ᱠᱟᱛᱷᱟ᱾ ᱢᱟᱹᱱᱢᱤ ᱜᱮ ᱵᱟᱢ ᱡᱚᱱᱢᱚ ᱞᱮᱱᱠᱷᱟᱱ ᱪᱮᱫ ᱮᱢ ᱛᱩᱧᱟ, ᱪᱮᱫ ᱮᱢ ᱛᱩᱧᱟ? ᱦᱳᱭ᱾ ᱦᱮᱸ? ᱱᱚᱣᱟ ᱠᱚᱫᱚ ᱡᱚᱛᱚ ᱥᱟᱡᱟᱣ ᱠᱟᱱᱟ, ᱚᱱᱟ ᱫᱚ ᱯᱚᱞᱤᱴᱤᱠᱥ᱾ ᱡᱷᱟᱲᱠᱷᱚᱸᱰ ᱫᱤᱥᱚᱢ ᱯᱟᱨᱴᱤ ᱢᱟᱱᱮ ᱜᱮ, ᱢᱟᱱᱮ ᱚᱱᱮ ᱡᱟᱦᱟᱸᱭ ᱜᱮ ᱟᱜ ᱥᱟᱨᱮ ᱥᱟᱵᱟ, ᱩᱱᱤ ᱜᱮ ᱛᱤᱨ ᱫᱷᱚᱱᱩᱠ ᱫᱷᱟᱨᱤ, ᱟᱹᱫᱤᱵᱟᱹᱥᱤ, ᱟᱹᱫᱤᱵᱟᱹᱥᱤ ᱢᱟᱱᱮ ᱥᱟᱨᱱᱟ ᱫᱷᱚᱨᱚᱢ, ᱱᱚᱜᱼᱚ ᱱᱚᱝᱠᱟ ᱠᱟᱛᱮ ᱚᱱᱟ ᱡᱷᱟᱲᱠᱷᱚᱸᱰ ᱫᱤᱥᱚᱢ ᱯᱟᱨᱴᱤ ᱨᱮᱱᱟᱜ ᱱᱚᱣᱟ ᱫᱚ ᱯᱚᱞᱤᱴᱤᱠᱥ ᱠᱟᱱᱟ᱾ ᱠᱚᱱᱥᱮᱯᱴ ᱠᱚ ᱟᱹᱜᱩ ᱦᱮᱸ, ᱟᱫᱚ ᱛᱟᱦᱚᱞᱮ ᱢᱮᱱ ᱮᱫᱟ ᱠᱚ, ᱵᱟᱝᱢᱟ ᱥᱟᱨᱮ ᱡᱚᱢ ᱠᱮᱫ ᱠᱷᱟᱹᱛᱤᱨ ᱛᱮᱜᱮ ᱥᱟᱨᱡᱚᱢ ᱫᱟᱨᱮ ᱧᱩᱛᱩᱢ ᱮᱱᱟ, ᱚᱱᱠᱟ ᱠᱚ ᱞᱟᱹᱭᱫᱟ᱾ ᱤᱧ ᱚᱸᱰᱮᱧ ᱞᱟᱹᱭᱫᱟ, ᱯᱤ ᱳ ᱵᱳᱰᱤᱝᱟᱜ ᱥᱟᱱᱛᱟᱞ ᱢᱮᱰᱤᱥᱤᱱ 950 ᱴᱤ ᱫᱟᱨᱮ ᱱᱟᱹᱲᱤ ᱚᱞ ᱢᱮᱱᱟᱜᱼᱟ, ᱛᱮᱨᱮᱞ ᱫᱟᱨᱮ, ᱛᱟᱨᱚᱵ ᱫᱟᱨᱮ, ᱰᱚᱠᱟ ᱫᱟᱨᱮ, ᱟᱛᱱᱟᱜ ᱫᱟᱨᱮ, ᱢᱟᱛᱠᱚᱢ ᱫᱟᱨᱮ᱾ ᱛᱟᱦᱚᱞᱮ ᱚᱱᱟ ᱠᱚᱫᱚ ᱪᱮᱫ ᱥᱟᱨᱮ ᱡᱚᱢ ᱞᱮᱫ ᱛᱮ ᱜᱚᱢᱠᱮ ᱚᱱᱠᱟ ᱫᱚ ᱧᱩᱛᱩᱢ ᱮᱱᱟ? ᱚᱱᱠᱟ ᱧᱩᱛᱩᱢ ᱠᱟᱱᱟ, ᱦᱳᱭ᱾ ᱱᱩᱠᱩᱣᱟᱜ ᱵᱷᱮᱫ ᱵᱷᱚᱝᱜᱤ ᱜᱮ ᱵᱟᱹᱱᱩᱜ ᱛᱟᱠᱚᱣᱟ᱾ ᱟᱨ ᱠᱩᱲᱤ ᱠᱟᱛᱷᱟ ᱛᱮ ᱫᱷᱚᱨᱚᱢ ᱧᱩᱛᱩᱢ ᱜᱚᱴᱟᱭ ᱠᱷᱟᱡ ᱫᱚ ᱠᱩᱲᱤ ᱠᱚᱫᱚ ᱪᱮᱫᱟᱜ ᱫᱚᱨᱵᱟᱨ ᱠᱟᱨᱵᱟᱨ ᱨᱮ ᱵᱟᱢ ᱛᱟᱦᱮᱸ ᱦᱚᱪᱚ, ᱪᱟᱞᱟᱣ ᱦᱚᱪᱚᱣᱟᱭ ᱠᱟᱱᱟ, ᱵᱚᱸᱜᱟ ᱵᱩᱨᱩ ᱵᱟᱢ ᱪᱟᱞᱟᱣ ᱦᱚᱪᱚᱣᱟᱭ ᱠᱟᱱᱟ, ᱵᱩᱡᱽ ᱫᱟᱢ? ᱦᱮᱸ, ᱟᱫᱚ ᱛᱟᱦᱚᱞᱮ ᱱᱩᱠᱩ ᱠᱚᱫᱚ ᱡᱚᱛᱚ ᱯᱚᱞᱤᱴᱤᱠᱥ ᱨᱮᱱᱟᱜ ᱤᱭᱟᱹ ᱠᱚ ᱪᱟᱞᱟᱣ ᱮᱫᱟ᱾ ᱮᱨᱯᱚᱨ ᱢᱮᱱ ᱫᱟᱠᱚ ᱡᱚᱛᱚ ᱟᱹᱫᱤᱵᱟᱹᱥᱤ ᱠᱚ ᱟᱛᱮ ᱢᱤᱫᱴᱤᱡ ᱫᱷᱚᱨᱚᱢ ᱵᱚᱱ ᱦᱟᱛᱟᱣᱟ᱾ ᱛᱟᱦᱚᱞᱮ ᱫᱷᱚᱨᱚᱢ ᱫᱚ ᱥᱩᱫᱷᱩ ᱵᱚᱸᱜᱟ ᱵᱩᱨᱩ ᱢᱚᱛᱚ ᱫᱷᱚᱨᱚᱢ ᱫᱚ ᱵᱟᱝ ᱠᱟᱱᱟ᱾ ᱢᱤᱫᱴᱤᱡ ᱡᱟᱹᱛᱤᱭᱟᱜ ᱱᱤᱡᱚᱥᱥᱚ ᱡᱟᱹᱛᱤ ᱚᱥᱛᱷᱟ ᱡᱤᱱᱜᱚᱛᱚ ᱚᱥᱛᱤᱛᱛᱚ ᱨᱮᱱᱟᱜ ᱚᱵᱷᱤᱵᱮᱠᱛᱤ ᱚᱵᱷᱤᱡᱳᱡᱚᱱ ᱞᱮᱠᱟᱛᱮ ᱡᱟᱦᱟᱸ ᱡᱟᱦᱟᱸ ᱩᱱᱠᱩ ᱟᱵᱚ ᱵᱚᱱ ᱥᱠᱳᱨ ᱠᱟᱫᱟ, ᱱᱚᱜᱼᱚᱭ ᱧᱮᱞ ᱢᱮ, ᱡᱚᱛᱚ ᱜᱮ ᱫᱟᱨᱮ ᱠᱟᱱᱟ, ᱢᱮᱱᱠᱷᱟᱱ ᱡᱚᱛᱚ ᱫᱟᱨᱮ ᱠᱤ ᱥᱟᱨᱡᱚᱢ ᱫᱟᱨᱮ ᱠᱟᱱᱟ? ᱮᱨᱯᱚᱨ ᱠᱚ ᱢᱮᱱᱫᱟ ᱥᱟᱱᱟᱢ ᱟᱹᱫᱤᱵᱟᱹᱥᱤ ᱜᱮ ᱢᱤᱫ ᱫᱷᱚᱨᱚᱢ ᱵᱚᱱ ᱦᱩᱭᱩᱜᱼᱟ᱾ ᱵᱷᱟᱨᱚᱛ ᱵᱚᱨᱥᱚ ᱥᱟᱶ ᱥᱟᱶ 20 ᱜᱳᱥᱴᱤ ᱟᱹᱫᱤᱵᱟᱹᱥᱤ ᱢᱮᱱᱟᱜ ᱠᱚᱣᱟ᱾ ᱮᱨᱯᱚᱨ ᱡᱩᱫᱤ ᱡᱚᱛᱚ ᱜᱮ ᱟᱹᱫᱤᱵᱟᱹᱥᱤ ᱵᱚᱱ ᱦᱩᱭᱩᱜᱼᱟ, ᱛᱟᱦᱚᱞᱮ ᱟᱥᱟᱢ ᱨᱮ ᱥᱟᱱᱛᱟᱲ ᱫᱚ ᱪᱮᱫᱟᱜ ᱵᱟᱠᱚ ᱟᱹᱫᱤᱵᱟᱹᱥᱤ ᱞᱮᱱ ᱛᱟᱵᱚᱱᱟ? ᱦᱮᱸ? ᱚᱱᱟ ᱟᱹᱫᱤᱵᱟᱹᱥᱤ ᱩᱯᱚᱡᱟᱹᱛᱤ, ᱛᱚᱯᱚᱥᱤᱞᱤ ᱩᱯᱚᱡᱟᱹᱛᱤ, ᱵᱚᱱᱚᱵᱟᱥᱤ, ᱮᱱᱤᱢᱤᱥ ᱴᱨᱟᱭᱤᱵᱽ, ᱱᱚᱣᱟ ᱠᱚᱫᱚ ᱡᱚᱛᱚ ᱦᱟᱲᱮᱫ ᱯᱟᱴᱮᱫ ᱩᱱᱠᱩ ᱟᱵᱚ ᱟᱠᱚ ᱞᱮᱠᱟ ᱠᱚ ᱧᱩᱢ ᱟᱠᱟᱫ ᱵᱚᱱᱟ᱾ ᱦᱮᱸ᱾ ᱚᱱᱟᱛᱮ ᱟᱵᱚ ᱫᱚ ᱥᱟᱱᱛᱟᱲ ᱡᱮ ᱡᱟᱹᱛ ᱠᱟᱱᱟ ᱵᱚᱱ, ᱮᱵᱚᱝ ᱥᱟᱱᱛᱟᱲ ᱪᱮᱫ ᱪᱮᱫ ᱩᱯᱚᱠᱚᱨᱚᱱ ᱛᱮ ᱟᱵᱚ ᱥᱟᱱᱛᱟᱲ ᱥᱟᱹᱨᱤ ᱫᱷᱚᱨᱚᱢ ᱵᱚᱱ ᱞᱟᱹᱭᱚᱜ ᱠᱟᱱᱟ, ᱚᱱᱟ ᱨᱮᱱᱟᱜ ᱯᱳᱭᱞᱳ ᱩᱯᱨᱩᱢ ᱦᱩᱭᱩᱜ ᱠᱟᱱᱟ ᱜᱚᱢᱠᱮ, ᱟᱵᱚ ᱫᱚ ᱧᱮᱞ ᱢᱮ, ᱢᱮᱨᱚᱢ ᱦᱚᱸᱭ ᱯᱚᱥᱩ ᱠᱟᱱᱟ, ᱵᱷᱮᱲᱟ ᱦᱚᱸᱭ ᱯᱚᱥᱩ ᱠᱟᱱᱟ, ᱥᱩᱠᱨᱤ ᱦᱚᱸᱭ ᱯᱚᱥᱩ ᱠᱟᱱᱟ, ᱰᱟᱝᱨᱤ ᱯᱚᱥᱩ ᱠᱟᱱᱟ, ᱠᱤᱱᱛᱩ ᱡᱚᱛᱚ ᱯᱚᱥᱩ ᱛᱚ ᱟᱨ ᱢᱮᱨᱚᱢ ᱫᱚ ᱵᱟᱝ ᱠᱟᱱᱟ ᱠᱚ᱾ ᱵᱟᱝ, ᱵᱟᱝ, ᱵᱟᱝ᱾ ᱥᱮᱨᱚᱠᱚᱢ ᱜᱮ ᱟᱵᱚᱣᱟᱜ ᱧᱮᱞ ᱢᱮ, ᱚᱱᱮ ᱚᱛ ᱠᱷᱚᱡ ᱜᱮ ᱚᱢᱚᱱ ᱮᱱᱟ ᱛᱮᱨᱮᱞ ᱫᱟᱨᱮ, ᱚᱛ ᱠᱷᱚᱱ ᱜᱮ ᱚᱢᱚᱱ ᱮᱱᱟ ᱥᱟᱨᱡᱚᱢ ᱫᱟᱨᱮ, ᱚᱛ ᱠᱷᱚᱱ ᱜᱮ ᱚᱢᱚᱱ ᱮᱱᱟ ᱩᱞ ᱫᱟᱨᱮ, ᱠᱤᱱᱛᱩ ᱚᱱᱟ ᱡᱚᱛᱚ ᱩᱞ ᱫᱟᱨᱮ ᱨᱮᱱᱟᱜ ᱡᱤᱱᱜᱚᱛᱚ ᱵᱳᱭᱥᱤᱥᱴᱚ ᱠᱤ ᱢᱤᱫ ᱜᱮᱭᱟ? ᱵᱟᱝ, ᱵᱟᱝ, ᱡᱚᱛᱚ ᱜᱮ ᱵᱷᱤᱱᱟᱹ ᱜᱮᱭᱟ᱾ ᱛᱟᱦᱞᱮ ᱟᱵᱚ ᱢᱮᱨᱚᱢ ᱦᱚᱯᱚᱱ ᱫᱚ ᱢᱮᱨᱚᱢ ᱮᱸᱜᱟ ᱴᱷᱮᱱ ᱠᱷᱚᱱᱮ ᱡᱚᱱᱢᱚᱜ ᱦᱚᱛᱮᱡ ᱛᱮ ᱜᱚᱢᱠᱮ ᱢᱮ ᱢᱮ ᱨᱟᱜᱟ᱾ ᱦᱮᱸ, ᱦᱮᱸ, ᱦᱮᱸ᱾ ᱵᱷᱤᱲᱤ ᱦᱚᱯᱚᱱ ᱫᱚ ᱵᱷᱤᱲᱤ ᱮᱸᱜᱟ ᱴᱷᱮᱱ ᱜᱮ ᱡᱚᱱᱢᱚᱜ ᱛᱮ ᱵᱷᱮ ᱵᱷᱮᱭᱟᱭ᱾ ᱟᱫᱚ ᱚᱱᱟ ᱞᱮᱠᱟ ᱠᱟᱛᱮ ᱜᱮ ᱟᱵᱚ ᱱᱚᱜᱼᱚᱭ ᱡᱮ ᱟᱹᱫᱤᱵᱟᱹᱥᱤ ᱠᱚ ᱢᱮᱛᱟ ᱵᱚᱱ ᱠᱟᱱᱟ, ᱟᱨ ᱱᱤᱛᱚᱜ ᱫᱚ ᱟᱨᱚ ᱡᱚᱱᱚᱡᱟᱛᱤ ᱠᱚ ᱢᱮᱛᱟ ᱵᱚᱱ ᱠᱟᱱᱟ᱾ ᱟᱜᱟᱢᱤ ᱫᱤᱱ ᱟᱨ ᱚᱠᱚᱭ ᱥᱚᱨᱠᱟᱨ ᱦᱤᱡᱩᱜᱼᱟ, ᱩᱱ ᱫᱚ ᱢᱮᱛᱟ ᱵᱚᱱᱟ, "ᱟᱯᱮ ᱫᱚ ᱡᱚᱢ ᱡᱟᱹᱛᱤ ᱠᱟᱱᱟ ᱯᱮ᱾" ᱡᱚᱢ ᱡᱟᱹᱛᱤ, ᱦᱮᱸ᱾ ᱦᱮᱸ᱾ ᱛᱟᱦᱞᱮ ᱟᱢᱟᱜ ᱧᱩᱛᱩᱢ ᱛᱮᱫᱚ ᱤᱧ ᱪᱮᱫᱟᱜ ᱤᱧ ᱧᱩᱛᱩᱢᱟ? ᱤᱧ ᱫᱚ ᱵᱮᱥ ᱜᱮ ᱢᱮᱫ ᱢᱮᱱᱟᱜ ᱛᱤᱧᱟ, ᱟᱨ ᱟᱢ ᱡᱩᱫᱤ ᱠᱟᱬᱟ ᱢᱟᱹᱱᱢᱤᱢ ᱢᱤᱛᱟᱹᱧᱟ, ᱤᱧ ᱵᱟᱛᱟᱣᱟᱹᱧ? ᱵᱟᱝ, ᱵᱟᱝ᱾ ᱟᱫᱚ ᱚᱱᱟ ᱞᱮᱠᱟ ᱠᱟᱛᱮᱫ ᱱᱤᱛᱚᱜ ᱦᱩᱭᱩᱜ ᱠᱟᱱᱟ ᱥᱟᱱᱛᱟᱲ ᱪᱮᱫ ᱪᱮᱫ ᱛᱮᱵᱚᱱ ᱥᱟᱱᱛᱟᱲ ᱠᱟᱱᱟ, ᱤᱧ ᱦᱚᱸ 1985 ᱥᱟᱞ ᱠᱷᱚᱱ ᱱᱚᱣᱟ ᱛᱩᱱᱠᱷᱤ ᱛᱚᱞᱟᱥ ᱨᱮ ᱢᱤᱱᱟᱹᱧᱟ᱾ ᱚᱱᱟ ᱥᱮᱱ ᱛᱮ ᱵᱟᱠᱚ ᱴᱚᱞᱟ ᱫᱟᱲᱮᱭᱟᱹᱧ ᱠᱟᱱᱟ᱾ ᱢᱤᱫ ᱥᱚᱢᱚᱭ ᱛᱚ ᱟᱵᱚᱨᱮᱱ ᱯᱚᱥᱪᱤᱢ ᱵᱚᱝᱜᱟ ᱮᱥᱮᱠᱟ ᱦᱚᱸ ᱥᱟᱨᱱᱟ ᱠᱚ ᱯᱟᱥᱱᱟᱣ ᱠᱟᱜᱼᱟ᱾ ᱵᱷᱟᱨᱚᱛ ᱡᱟᱠᱟᱛ ᱢᱟᱹᱡᱷᱤ ᱢᱮᱰᱟ ᱠᱚ ᱯᱟᱥᱱᱟᱣ ᱠᱟᱫᱟ᱾ ᱵᱩᱡᱽ ᱫᱟᱢ? ᱛᱟᱦᱞᱮ ᱩᱱᱠᱩ, ᱩᱱ ᱥᱚᱢᱚᱭ ᱤᱧ ᱛᱩᱞᱩᱡ ᱜᱮ ᱫᱚᱢᱮ ᱰᱤᱵᱮᱴ ᱦᱩᱭ ᱠᱟᱱᱟ᱾ ᱱᱚᱜᱼᱚᱭ 2006 ᱥᱟᱞ ᱨᱮᱱᱟᱜ ᱥᱤᱞᱫᱟᱹ ᱠᱚᱞᱮᱡᱽ ᱨᱮᱱ ᱪᱷᱚ ᱡᱚᱱ ᱠᱚᱲᱟ ᱠᱚᱞᱮ ᱪᱟᱞᱟᱣ ᱞᱮᱱᱟ ᱢᱩᱨᱥᱤᱫᱟᱵᱟᱫᱽ ᱯᱚᱞᱚᱥᱟᱱᱫᱟ ᱮᱥᱮᱠᱟ ᱥᱴᱮᱴ ᱠᱚᱱᱯᱷᱟᱨᱮᱱᱥ ᱨᱮ᱾ ᱚᱸᱰᱮ ᱫᱷᱚᱨᱚᱢ ᱨᱮᱱᱟᱜ ᱴᱚᱯᱤᱠ ᱠᱚ ᱫᱚᱦᱚ ᱞᱮᱫᱟ᱾ ᱟᱫᱚ ᱤᱧ ᱫᱚ ᱚᱱᱟ ᱫᱷᱚᱨᱚᱢ ᱧᱩᱛᱩᱢ ᱥᱟᱱᱛᱟᱲ ᱞᱮᱠᱟ ᱠᱟᱛᱮ ᱤᱧ ᱫᱩᱧ ᱠᱷᱚᱡᱚᱜ ᱠᱟᱱᱟ᱾ ᱦᱮᱸ, ᱚᱱᱟ ᱚᱸᱰᱮᱧ ᱵᱤᱥᱞᱮᱥᱚᱱ ᱞᱮᱫ ᱛᱮ ᱤᱧ ᱡᱚᱛᱚ ᱦᱚᱲ ᱫᱚᱠᱚ ᱮᱠᱞᱟ ᱞᱮᱫᱤᱧᱟ ᱚᱸᱰᱮ᱾ ᱦᱮᱸ, ᱢᱮᱱ ᱫᱟᱠᱚ ᱡᱟᱦᱟᱸ ᱜᱮ, ᱴᱤᱠᱟᱹᱨᱟᱢ ᱵᱟᱹᱵᱩ, ᱵᱷᱩᱞᱮᱢ ᱞᱟᱹᱭ ᱫᱟ, ᱡᱟᱦᱟᱸ ᱜᱮ ᱡᱟᱹᱱᱩᱢ ᱵᱤᱞᱤ, ᱚᱱᱟ ᱜᱮ ᱰᱤᱰᱷᱟᱹᱲᱤ ᱵᱤᱞᱤ᱾ ᱢᱟᱱᱮ ᱡᱟᱦᱟᱸ ᱜᱮ ᱥᱟᱹᱨᱤ ᱫᱷᱚᱨᱚᱢ, ᱚᱱᱟ ᱜᱮ ᱥᱟᱨᱱᱟ ᱫᱷᱚᱨᱚᱢ᱾ ᱤᱧ ᱫᱚ ᱠᱚᱠᱷᱚᱱᱳ ᱵᱟᱝ ᱦᱩᱭᱩᱜᱼᱟ᱾ ᱦᱮᱸ, ᱢᱩᱞ ᱠᱟᱛᱷᱟ ᱦᱩᱭᱩᱜ ᱠᱟᱱᱟ ᱥᱟᱨ᱾ ᱠᱩᱲᱤ ᱫᱚᱠᱚ ᱞᱟᱹᱭᱟ ᱱᱟ ᱢᱮᱥᱟ ᱠᱟᱛᱮ ᱥᱟᱨᱱᱟ, ᱟᱨ ᱠᱚᱲᱟ ᱫᱚᱠᱚ ᱞᱟᱹᱭᱟ ᱥᱟᱨ ᱠᱷᱚᱱ ᱥᱟᱨᱭᱟ᱾ ᱛᱟᱦᱞᱮ ᱠᱩᱲᱤ ᱠᱟᱛᱷᱟ ᱛᱮ ᱡᱩᱫᱤ ᱫᱷᱚᱨᱚᱢ ᱧᱩᱛᱩᱢ ᱥᱟᱨ ᱠᱷᱚᱱ ᱥᱟᱨᱱᱟ ᱫᱷᱚᱨᱚᱢ ᱵᱚᱱ ᱠᱳᱰᱟ, ᱟᱨ ᱛᱟᱦᱞᱮ ᱠᱚᱲᱟ ᱠᱟᱛᱷᱟ ᱥᱟᱨ ᱠᱷᱚᱱ ᱥᱟᱨᱭᱟ ᱫᱷᱚᱨᱚᱢ ᱧᱩᱛᱩᱢ ᱫᱚ ᱪᱮᱫ ᱮ ᱫᱳᱥ ᱠᱮᱫ ᱛᱮ ᱚᱱᱟ ᱵᱟᱵᱚᱱ ᱠᱳᱰᱟ? ᱤᱧ ᱢᱮᱱᱫᱟᱹᱧ ᱠᱩᱲᱤ ᱠᱟᱛᱷᱟ ᱛᱮ ᱥᱟᱨ ᱠᱷᱚᱱ ᱥᱟᱨᱱᱟ ᱦᱚᱸ ᱵᱟᱝ, ᱟᱨ ᱠᱚᱲᱟ ᱠᱟᱛᱷᱟ ᱛᱮ ᱥᱟᱨ ᱠᱷᱚᱱ ᱥᱟᱨᱭᱟ ᱦᱚᱸ ᱵᱟᱝ, ᱛᱟᱦᱞᱮ ᱥᱟᱨ ᱫᱷᱚᱨᱚᱢ ᱵᱚᱱ ᱠᱳᱰ ᱢᱟ᱾ ᱥᱮᱨᱚᱠᱚᱢ ᱠᱩᱲᱤ ᱠᱟᱛᱷᱟ ᱛᱮ ᱥᱟᱹᱨᱤ ᱠᱷᱚᱱ ᱥᱟᱹᱨᱤᱱᱟ ᱦᱚᱸ ᱵᱟᱝ, ᱟᱨ ᱥᱟᱹᱨᱤ ᱠᱷᱚᱱ ᱥᱟᱹᱨᱤᱭᱟ ᱦᱚᱸ ᱵᱟᱝ, ᱥᱟᱹᱨᱤ ᱫᱷᱚᱨᱚᱢ ᱵᱚᱱ ᱠᱳᱰ ᱢᱟ᱾ ᱧᱩᱛᱩᱢ ᱱᱤᱭᱮ ᱵᱚᱱ ᱰᱤᱵᱮᱴ ᱠᱟᱱᱟ, ᱩᱱ ᱥᱚᱢᱚᱭ ᱤᱧ ᱠᱚ ᱛᱩᱞᱟᱹ ᱫᱷᱩᱱᱟᱹ ᱞᱮᱫᱤᱧᱟ᱾ ᱛᱮᱦᱮᱧ ᱧᱮᱞ ᱢᱮ, ᱤᱧ ᱴᱷᱮᱱ, ᱤᱧ ᱡᱟᱦᱟᱸ ᱛᱤᱱᱟᱹᱜ ᱠᱟᱛᱷᱟᱧ ᱨᱚᱲ ᱠᱟᱱᱟ, ᱰᱚᱠᱩᱢᱮᱱᱴ ᱥᱟᱯᱮᱠᱠᱷᱚ᱾ ᱦᱮᱸ, ᱦᱮᱸ, ᱚᱵᱚᱥᱥᱳᱭ, ᱮᱠᱫᱚᱢ᱾ ᱦᱮᱸ, ᱤᱧ ᱴᱷᱮᱱ ᱯᱨᱚᱢᱟᱱ ᱢᱮᱱᱟᱜᱼᱟ ᱡᱮ ᱦᱮᱸ, ᱛᱮᱦᱮᱧ ᱦᱚᱭᱛᱳ ᱦᱟᱥᱚ ᱫᱟᱲᱮᱭᱟᱠᱚᱣᱟ, ᱠᱤᱱᱛᱩ ᱧᱮᱞ ᱢᱮ, ᱤᱧ ᱵᱟᱵᱟ ᱯᱟᱹᱣᱨᱟᱹ ᱧᱩ ᱠᱟᱛᱮᱫ ᱟᱞᱮ ᱜᱤᱫᱽᱨᱟᱹ ᱯᱤᱫᱽᱨᱟᱹᱭ ᱫᱟᱞᱮᱫ ᱛᱟᱦᱮᱱᱟ᱾ ᱢᱤᱫ ᱫᱤᱱ ᱢᱮᱛᱟ ᱫᱮ ᱛᱟᱦᱮᱱᱟ, ᱱᱚᱝᱠᱟ ᱨᱚᱜᱲᱟᱣ ᱞᱮᱫᱤᱧᱟ, ᱵᱩᱡᱽ ᱫᱟᱢ? ᱮᱱ ᱨᱮᱦᱚᱸ ᱚᱱᱱᱟᱭ ᱫᱚ ᱚᱱᱱᱟᱭ ᱡᱮ ᱠᱚᱨᱟ, ᱚᱱᱱᱟᱭ ᱡᱮ ᱛᱚᱵᱚ ᱜᱮ ᱱᱟ ᱡᱮᱱᱚ ᱫᱟᱨᱮ ᱛᱤᱨᱤᱱ ᱥᱚᱢᱚᱭ ᱫᱚ᱾ ᱦᱮᱸ, ᱦᱮᱸ᱾ ᱟᱫᱚ ᱱᱤᱛᱚᱜ ᱱᱚᱜᱼᱚᱭ ᱤᱧ 40 ᱵᱚᱪᱷᱚᱨᱤᱧ ᱠᱨᱚᱥ ᱮᱫᱟ, ᱚᱱᱟ ᱥᱟᱱᱛᱟᱲ ᱞᱮᱠᱟ ᱠᱟᱛᱮ ᱪᱮᱫᱟᱜ ᱟᱵᱚ ᱫᱚ ᱩᱯᱚᱡᱟᱹᱛᱤ? ᱦᱮᱸ᱾ ᱟᱪᱪᱷᱟ, ᱦᱮᱸ᱾ ᱟᱨ 1985 ᱥᱟᱞ ᱨᱮ ᱢᱤᱫᱴᱟᱝ ᱡᱟᱦᱟᱸ ᱠᱟᱥᱴ ᱥᱟᱨᱴᱤᱯᱷᱤᱠᱮᱴ ᱡᱟᱦᱟᱸ ᱢᱤᱫᱴᱤᱡ ᱯᱷᱚᱨᱢ ᱵᱟᱠᱚ ᱮᱢᱚᱜᱼᱟ? ᱯᱚᱥᱪᱤᱢ ᱵᱚᱝᱜᱚ ᱨᱮᱱᱟᱜ ᱛᱮ ᱚᱱᱟ ᱯᱷᱚᱨᱢ ᱨᱮ ᱩᱱᱠᱩ 38ᱴᱤ ᱩᱱ ᱫᱚ ᱠᱚ, ᱢᱟᱱᱮ ᱤᱱᱰᱤᱠᱮᱴ ᱠᱚ ᱛᱟᱦᱮᱸ ᱞᱮᱱᱟ, ᱡᱮᱢᱚᱱ ᱚᱥᱩᱨ, ᱵᱳᱭᱜᱟ, ᱵᱤᱫᱤᱭᱟ, ᱵᱤᱨ ᱦᱮᱨ, ᱵᱤᱨᱟᱡᱟ, ᱪᱟᱠᱢᱟ, ᱪᱮᱬᱮ, ᱪᱤᱠ ᱵᱟᱲᱟᱭ, ᱜᱟᱨᱮ, ᱜᱚᱱᱰᱚ, ᱜᱚᱭᱮᱴ, ᱦᱟᱡᱚᱝ, ᱦᱳ, ᱠᱟᱨᱢᱟᱞᱮ, ᱠᱷᱚᱨᱣᱟ, ᱠᱷᱚᱱᱫᱟ, ᱠᱤᱥᱟᱱ, ᱠᱚᱲᱟ, ᱞᱮᱯᱪᱟ, ᱢᱟᱞ ᱯᱟᱦᱟᱲᱤᱭᱟ, ᱢᱮᱪᱷᱚ, ᱥᱚᱨᱚ, ᱢᱩᱱᱰᱟ, ᱨᱟᱵᱷᱟ, ᱛᱟᱢᱟᱝ, ᱥᱚᱵᱚᱨ, ᱠᱷᱮᱲᱤᱭᱟ, ᱱᱩᱠᱩ ᱠᱚ, ᱵᱩᱡᱽ ᱠᱮᱫᱟᱢ? ᱱᱚᱝᱠᱟ ᱠᱟᱛᱮ ᱚᱸᱰᱮ ᱦᱚᱸ ᱥᱟᱱᱛᱟᱲ ᱢᱮᱱᱟᱜ ᱵᱚᱱᱟ᱾ ᱚᱱᱮ ᱚᱸᱰᱮ ᱠᱷᱚᱱ ᱤᱧ ᱢᱮᱱᱫᱟ, ᱱᱚᱰᱮ ᱠᱚ ᱧᱮᱞ ᱠᱟᱫᱟ, ᱛᱚᱯᱚᱥᱤᱞᱤ ᱩᱯᱚᱡᱟᱹᱛᱤ, ᱛᱚᱯᱚᱥᱤᱞᱤ ᱡᱟᱹᱛᱤ, ᱚᱱᱠᱟ ᱠᱚ ᱤᱭᱟᱹ ᱟᱠᱟᱫᱼᱟ᱾ ᱟᱫᱚᱧ ᱢᱮᱱᱫᱟ, ᱡᱮᱢᱚᱱ ᱢᱚᱱᱮ ᱦᱩᱭᱩᱜ ᱠᱟᱱᱟ ᱱᱚᱫᱤ, ᱢᱩᱞ ᱱᱚᱫᱤ, ᱩᱯᱚᱱᱚᱫᱤ, ᱥᱟᱠᱷᱟ ᱱᱚᱫᱤ᱾ ᱚᱱᱟ ᱠᱚᱨᱮ ᱠᱷᱚᱱ ᱤᱧ ᱧᱮᱞ ᱠᱮᱫᱟ, ᱟᱨᱚ ᱧᱮᱞ ᱢᱮ, ᱥᱟᱱᱟᱢ ᱥᱟᱱᱛᱟᱲ ᱟᱹᱫᱤᱵᱟᱹᱥᱤ ST category ᱠᱚ ᱯᱟᱲᱟᱜᱼᱟ, ᱠᱤᱱᱛᱩ ᱥᱟᱱᱟᱢ ᱟᱹᱫᱤᱵᱟᱹᱥᱤ ᱫᱚ ᱥᱟᱱᱛᱟᱲ ᱵᱟᱝ ᱠᱟᱱᱟ ᱠᱚ᱾ ᱵᱟᱝ ᱠᱟᱱᱟ ᱠᱚ᱾ ᱱᱚᱣᱟ ᱫᱚ 9, 10 ᱨᱮᱱᱟᱜ ᱚᱱᱮ ᱚᱱᱟ ᱠᱷᱟᱨ ᱢᱟᱛᱨᱮ ᱠᱷᱟᱨᱚᱠ, ᱠᱤᱱᱛᱩ ᱥᱚᱵ ᱠᱷᱟᱨᱚᱠ ᱠᱷᱟᱨ ᱱᱚᱭ᱾ ᱠᱷᱟᱨ ᱱᱚᱭ, ᱦᱮᱸ, ᱦᱮᱸ᱾ ᱚᱱᱮ ᱚᱸᱰᱮ ᱠᱷᱚᱱ ᱤᱧ ᱚᱱᱮᱧ ᱯᱟᱸᱡᱟ ᱚᱰᱚᱠ ᱠᱟᱫᱟ᱾ ᱦᱳᱭ᱾ ᱦᱮᱸ, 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 ᱟᱫᱚ ᱚᱱᱟ ᱠᱚᱫᱚ ᱱᱤᱛᱚᱜ ᱫᱚ ᱱᱚᱜᱼᱚᱭ ᱡᱟᱠ ᱟᱹᱰᱤ ᱵᱚᱱ ᱥᱟᱸᱜᱮ ᱠᱟᱱᱟ, ᱥᱟᱹᱨᱤ ᱫᱷᱚᱨᱚᱢ ᱯᱨᱚᱪᱟᱨ ᱮᱵᱚᱝ ᱡᱩᱠᱛᱤᱵᱟᱫᱤ ᱨᱮ, ᱱᱚᱣᱟ ᱫᱚ ᱥᱟᱨᱦᱟᱣ ᱜᱮ᱾ ᱟᱫᱚ ᱤᱧ ᱡᱟᱦᱟᱸ ᱞᱮᱠᱟᱛᱮ 2006 ᱥᱟᱞ ᱨᱮ ᱥᱤᱞᱫᱟᱹ ᱠᱚᱞᱮᱡᱽ ᱨᱮ 73 ᱡᱚᱱ ᱜᱤᱫᱽᱨᱟᱹ ᱟᱛᱮ ᱥᱚᱝᱜᱚᱴᱷᱚᱱ ᱤᱧ ᱵᱮᱱᱟᱣ ᱠᱮᱫᱟ᱾ ᱦᱮᱸ, ᱤᱧ ᱢᱮᱱᱫᱟᱹᱧ ᱛᱟᱦᱞᱮ ᱚᱸᱰᱮ ᱮᱵᱚᱝ 2006 ᱥᱟᱞ ᱨᱮ ᱵᱮᱱᱟᱣ ᱠᱟᱛᱮ 7 ᱥᱟᱞ ᱨᱮ ᱥᱤᱞᱫᱟᱹ ᱠᱚᱞᱮᱡᱽ ᱨᱮᱱᱟᱜ ᱫᱩᱛᱟᱞᱟ 11 ᱱᱟᱢᱵᱟᱨ ᱨᱩᱢ ᱨᱮ ᱚᱱᱟ ᱠᱚᱨᱮᱱ ᱥᱟᱱᱟᱢ ᱢᱟᱹᱡᱷᱤ ᱯᱟᱨᱜᱟᱱᱟ ᱠᱚ ᱰᱟᱠᱟᱣ ᱠᱟᱛᱮ ᱚᱸᱰᱮ ᱠᱟᱢᱟᱨᱵᱟᱱᱫᱤ ᱨᱮᱱ ᱩᱱᱤ ᱯᱩᱨᱱᱚ ᱪᱚᱱᱫᱨᱚ ᱥᱚᱨᱮᱱ ᱡᱮᱴᱷᱟ ᱟᱨ ᱠᱚᱞᱮᱡᱽ ᱠᱚᱨᱮᱱ ᱥᱟᱱᱟᱢ ᱟᱛᱮ ᱱᱩᱭ ᱱᱤᱛᱟᱹᱭ ᱵᱟᱹᱵᱩ ᱚᱸᱰᱮ ᱥᱚᱵᱷᱟᱯᱚᱛᱤ ᱞᱮᱫᱮᱭᱟᱞᱮ᱾ ᱮᱵᱚᱝ ᱚᱱᱟ ᱥᱟᱹᱨᱤ ᱫᱷᱚᱨᱚᱢ ᱯᱟᱥᱱᱟᱣ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱢᱟᱹᱡᱷᱤ ᱢᱟᱰᱣᱟ ᱠᱚ ᱯᱟᱥᱱᱟᱜ ᱢᱟ, ᱵᱟᱠᱷᱟᱱ ᱠᱚᱢᱤᱴᱤ ᱵᱮᱱᱟᱣ ᱠᱟᱛᱮ ᱯᱨᱚᱪᱟᱨ ᱦᱩᱭᱩᱜᱼᱟ᱾ ᱠᱟᱨᱚᱱ ᱫᱷᱚᱨᱚᱢ ᱱᱤᱛᱚᱜ ᱦᱚᱭᱛᱳ ᱵᱟᱵᱚᱱ ᱵᱩᱡᱽ ᱮᱫᱟ, ᱠᱤᱱᱛᱩ ᱟᱜᱟᱢᱤ ᱫᱤᱱ ᱫᱷᱚᱨᱚᱢ ᱱᱤᱭᱮ ᱵᱚᱱ ᱛᱟᱯᱟᱢᱟ᱾ ᱦᱮᱸ᱾ ᱮᱠᱫᱚᱢ᱾ ᱩᱱᱤ ᱪᱮᱫ ᱮ ᱞᱟᱹᱭ ᱠᱮᱫᱟ, ᱚᱱᱟ ᱠᱚ ᱡᱚᱛᱚ ᱤᱧ ᱴᱷᱮᱱ ᱰᱚᱠᱩᱢᱮᱱᱴᱥ ᱢᱮᱱᱟᱜᱼᱟ, ᱪᱷᱚᱵᱤ ᱠᱟᱛᱮ ᱤᱧ ᱫᱚᱦᱚ ᱟᱠᱟᱫ ᱠᱚᱣᱟ᱾ ᱦᱮᱸ, ᱟᱫᱚᱭ ᱢᱮᱱᱫᱟ, ᱤᱧ ᱟᱢ ᱡᱟᱦᱟᱸ ᱥᱟᱹᱨᱤ ᱥᱟᱹᱨᱤᱢ ᱠᱟᱹᱢᱤ ᱠᱟᱱᱟ, ᱚᱱᱟ ᱜᱮ ᱥᱟᱹᱨᱤ ᱫᱷᱚᱨᱚᱢ ᱫᱚ᱾ ᱦᱮᱸ, ᱟᱫᱚ ᱵᱟᱭ ᱞᱟᱹᱭ ᱞᱮᱫᱟ, ᱢᱟ ᱛᱟᱦᱞᱮ ᱚᱱᱟ ᱯᱨᱚᱪᱟᱨ ᱫᱚ ᱠᱳᱱᱳ ᱫᱚᱨᱠᱟᱨ ᱵᱟᱹᱱᱩᱜᱼᱟ᱾ ᱟᱨ ᱩᱱᱤ ᱦᱚᱲ ᱜᱮ 2001 ᱥᱟᱞ ᱨᱮ ᱦᱩᱜᱽᱞᱤ ᱛᱟᱞᱟᱞᱯᱟᱲ ᱨᱮ, ᱢᱟᱱᱮ ᱮᱯᱨᱤᱞ ᱨᱮᱱᱟᱜ 16, 17, 18 ᱛᱟᱹᱨᱤᱠᱷ ᱨᱮ ᱮᱥᱮᱠᱟ ᱟᱨ ᱵᱷᱟᱨᱚᱛ ᱡᱟᱠᱟᱛ ᱢᱟᱹᱡᱷᱤ ᱢᱟᱰᱣᱟ ᱠᱚ ᱥᱟᱨᱱᱟ ᱠᱚ ᱯᱟᱥᱱᱟᱣ ᱠᱟᱫᱟ᱾ ᱤᱧ ᱴᱷᱮᱱ ᱞᱤᱯᱷᱞᱮᱴ ᱢᱮᱱᱟᱜᱼᱟ ᱱᱤᱛ ᱦᱚᱸ᱾ ᱵᱟᱝ, ᱢᱮᱱᱟᱜᱼᱟ, ᱢᱮᱱᱟᱜᱼᱟ, ᱤᱧ ᱴᱷᱮᱱ ᱦᱚᱸ ᱢᱮᱱᱟᱜᱼᱟ᱾ ᱦᱮᱸ, ᱛᱟᱦᱞᱮ ᱟᱢ ᱢᱤᱫ ᱫᱷᱟᱣ, ᱟᱢ ᱫᱚ ᱛᱟᱦᱞᱮ ᱛᱮᱦᱮᱧ ᱢᱟᱹᱡᱷᱤ, ᱟᱢ ᱚᱠᱟ ᱫᱷᱚᱨᱚᱢ ᱛᱮᱢ ᱢᱟᱹᱡᱷᱤ ᱟᱹᱨᱤᱭᱮᱫᱟ, ᱥᱟᱱᱛᱟᱲ ᱫᱷᱚᱨᱚᱢ ᱛᱮ ᱥᱮ ᱟᱹᱫᱤᱵᱟᱹᱥᱤ ᱫᱷᱚᱨᱚᱢ ᱛᱮ ᱥᱮ ᱠᱷᱨᱤᱥᱴᱟᱱ ᱫᱷᱚᱨᱚᱢ, ᱚᱱᱟᱜᱮ ᱟᱢ ᱵᱟᱢ ᱜᱚᱴᱟ ᱵᱩᱴᱟᱹ ᱠᱟᱫᱟ, ᱫᱷᱚᱨᱚᱢ ᱧᱩᱛᱩᱢ ᱵᱟᱢ ᱜᱚᱴᱟ ᱫᱟᱲᱮ ᱠᱟᱜᱼᱟ᱾ ᱢᱚᱱᱮ ᱠᱟᱜ ᱢᱤᱫᱴᱤᱡ ᱟᱹᱛᱩ ᱨᱮ ᱟᱢ ᱨᱮᱱ ᱜᱮ ᱜᱤᱫᱽᱨᱟᱹᱭ ᱡᱚᱱᱚᱢᱮᱱᱟ, ᱦᱮᱸ ᱥᱮ? ᱮᱠᱷᱚᱱ ᱢᱟᱹᱡᱷᱤ ᱛᱟᱦᱮᱱ ᱛᱮᱜᱮ ᱛᱚ ᱪᱷᱟᱹᱴᱭᱟᱹᱨᱮᱭᱟ ᱵᱚᱱ ᱥᱮ? ᱚᱵᱚᱥᱥᱳᱭ, ᱦᱮᱸ᱾ ᱛᱟᱦᱞᱮ ᱟᱢ 10ᱴᱤᱢ ᱧᱩᱢᱮᱭᱟ ᱥᱮ ᱢᱤᱫᱴᱤᱡ ᱜᱮᱢ ᱧᱩᱢᱮᱭᱟ? ᱢᱤᱫᱴᱟᱝ ᱜᱮᱢ ᱧᱩᱢᱮᱭᱟ ᱛᱚ᱾ ᱛᱟᱦᱞᱮ ᱥᱟᱱᱛᱟᱲᱟᱜ ᱫᱷᱚᱨᱚᱢ ᱧᱩᱛᱩᱢ ᱦᱚᱸ ᱚᱱᱠᱟ ᱜᱮ ᱢᱤᱫᱴᱤᱡ ᱜᱮ ᱜᱚᱴᱟᱭ ᱯᱮ᱾ ᱦᱮᱸ, ᱦᱮᱸ᱾ ᱦᱮᱸ? ᱛᱟᱦᱞᱮ ᱛᱮᱦᱮᱧ ᱡᱚᱛᱚ ᱠᱚ ᱯᱷᱚᱞᱚᱯ ᱟᱠᱟᱱᱟ᱾ ᱮᱠᱫᱚᱢ᱾ ᱟᱫᱚ ᱛᱮᱦᱮᱧ ᱨᱟᱡᱽᱱᱳᱭᱛᱤᱠ ᱨᱮᱱᱟᱜ ᱠᱟᱹᱴᱤᱡ ᱥᱟᱯᱳᱨᱴ ᱧᱟᱢ ᱠᱟᱛᱮᱫ, ᱱᱚᱣᱟ ᱥᱟᱱᱛᱟᱲ ᱧᱩᱛᱩᱢ ᱛᱮ ᱥᱟᱱᱛᱟᱲᱟᱜ ᱫᱚᱞ ᱵᱮᱱᱟᱣ ᱠᱟᱛᱮᱫ ᱟᱨ ᱩᱱᱠᱩ ᱥᱟᱱᱛᱟᱲᱟᱜ ᱫᱚᱞ ᱫᱮᱠᱷᱟᱣ ᱠᱟᱛᱮᱫ ᱨᱟᱡᱽᱱᱤᱛᱤ ᱨᱮᱱᱟᱜ ᱥᱟᱨᱛᱷᱚᱧ ᱦᱟᱛᱟᱣᱟ, ᱚᱱᱠᱟ ᱫᱚ ᱥᱟᱹᱨᱤ ᱫᱷᱚᱨᱚᱢ ᱫᱚ ᱵᱟᱝ ᱠᱟᱱᱟ᱾ ᱵᱟᱝ, ᱵᱟᱝ᱾ ᱦᱮᱸ᱾ ᱱᱚᱜᱼᱚᱭ ᱦᱚᱭᱛᱳ ᱤᱧ ᱥᱮᱫ ᱫᱚᱢᱮ ᱦᱚᱲ ᱠᱚ ᱫᱮᱠᱷᱟᱣᱱᱟ, ᱦᱮᱸ, ᱤᱧ ᱦᱟᱸᱜ ᱚᱸᱰᱮ ᱦᱟᱸᱜ ᱵᱷᱳᱴ ᱠᱚᱧ ᱧᱟᱢᱟ ᱦᱟᱸᱜ, ᱤᱧ ᱦᱟᱸᱜ ᱤᱧ ᱡᱤᱛᱟᱹᱜᱼᱟ᱾ ᱟᱨ ᱤᱧ ᱦᱚᱸ ᱚᱱᱟ ᱥᱟᱹᱨᱤ ᱫᱷᱚᱨᱚᱢ ᱧᱩᱛᱩᱢ ᱠᱟᱛᱮ ᱫᱚᱢᱮ ᱠᱚ ᱡᱤᱛᱟᱹᱣ ᱠᱤᱫᱤᱧᱟ, ᱜᱚᱲᱚ ᱠᱤᱫᱤᱧᱟ ᱠᱚ, ᱟᱨ ᱱᱚᱛᱮ ᱵᱷᱳᱴ ᱥᱮᱫ ᱤᱧ ᱞᱟᱜᱟᱣ ᱯᱮᱭᱟ, ᱚᱱᱟ ᱫᱚ ᱡᱟᱹᱛᱤ ᱫᱷᱚᱨᱚᱢ ᱫᱚ ᱵᱟᱝ ᱠᱟᱱᱟ᱾ ᱵᱟᱝ ᱠᱟᱱᱟ, ᱵᱟᱝ᱾ ᱦᱮᱸ, ᱟᱫᱚ ᱱᱚᱜᱼᱚ ᱱᱚᱝᱠᱟ ᱠᱟᱛᱮ ᱟᱵᱚ ᱠᱚ ᱛᱟᱯᱟᱢ ᱦᱚᱪᱚ ᱵᱚᱱᱟ᱾ ᱮᱵᱚᱝ ᱱᱩᱭ ᱟᱨᱦᱚᱸᱭ ᱞᱟᱹᱞᱟᱹᱭ ᱠᱟᱱᱟ, ᱢᱮᱱᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱤᱱᱯᱩᱨ ᱥᱮ ᱵᱷᱤᱢᱯᱩᱨ ᱨᱮ ᱞᱟᱹᱭᱚᱜ ᱠᱟᱱᱟ ᱯᱤᱲ ᱜᱚᱰᱮᱛ, ᱵᱩᱡᱽ ᱫᱟᱢ? ᱦᱳᱭ ᱛᱚ, ᱞᱟᱹᱭ ᱫᱟᱵᱤᱱ᱾ ᱦᱮᱸ, ᱟᱨ ᱢᱤᱫ ᱟᱭᱟᱜ ᱯᱷᱳᱱ ᱨᱮ ᱡᱩᱫᱤ ᱯᱮ ᱯᱩᱱ ᱦᱚᱲ ᱛᱮ ᱯᱚᱨ ᱯᱚᱨᱮᱢ ᱠᱩᱞᱤᱭᱮᱭᱟ, ᱚᱱᱠᱟ ᱫᱚ ᱵᱟᱝ, ᱤᱧ ᱛᱩᱞᱩᱡ, ᱤᱧᱤᱧ ᱞᱟᱜᱟᱣ ᱠᱟᱫᱮ ᱠᱷᱟᱱ ᱤᱧ ᱪᱷᱟᱲᱟ ᱮᱴᱟᱜ ᱦᱚᱲ ᱛᱩᱞᱩᱡ ᱵᱟᱭ ᱜᱟᱞᱢᱟᱨᱟᱣᱟ᱾ ᱚᱱᱠᱟ ᱜᱮᱛᱚ ᱱᱚᱣᱟ ᱧᱮᱞᱚᱜ ᱠᱟᱱᱟ᱾ ᱦᱮᱸ᱾ ᱠᱚᱱᱯᱷᱟᱨᱮᱱᱥ ᱵᱷᱤᱰᱤᱭᱳ ᱠᱟᱱᱮᱠᱴ ᱠᱟᱛᱮ ᱛᱚ ᱵᱟᱭ ᱨᱚᱲ ᱮᱫᱟ᱾ ᱞᱟᱹᱭ ᱫᱟᱭ, ᱤᱧ ᱫᱚ ᱩᱱᱤ ᱥᱟᱶ ᱜᱤᱧ ᱨᱚᱲᱟ᱾ ᱟᱫᱚ ᱱᱚᱝᱠᱟ ᱱᱤᱛᱚᱜ ᱠᱚ ᱨᱚᱜᱚᱲᱟ ᱠᱟᱱᱟ, ᱵᱩᱡᱽ ᱫᱟᱢ? ᱤᱧ ᱴᱷᱮᱱ ᱫᱚ ᱥᱟᱨᱟᱠᱷᱚᱱ ᱯᱷᱳᱱ ᱦᱤᱡᱩᱜ ᱠᱟᱱᱟ, ᱯᱷᱳᱱ ᱱᱟᱢᱵᱟᱨ ᱠᱚ ᱠᱚᱭᱤᱧ ᱠᱟᱱᱟ, ᱦᱳᱭ᱾ ᱟᱫᱚᱧ ᱢᱮᱱᱫᱟ, ᱢᱟ ᱟᱫᱚ ᱡᱚᱵᱟᱵ ᱮᱢᱟ ᱠᱚᱢ᱾ ᱦᱮᱸ᱾ ᱟᱨ ᱛᱮᱦᱮᱧ ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱠᱟᱛᱮ ᱥᱟᱨᱱᱟ ᱫᱷᱚᱨᱚᱢ ᱯᱟᱥᱱᱟᱣᱟ, ᱛᱟᱦᱞᱮ ᱤᱧ ᱢᱮᱱᱟ ᱡᱮ ᱥᱟᱨᱱᱟ, ᱛᱟᱦᱞᱮ ᱛᱮᱦᱮᱧ ᱠᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱡᱮ ᱯᱚᱱᱚᱛ ᱯᱟᱨᱜᱟᱱᱟ, ᱡᱮᱞᱟ ᱯᱟᱨᱜᱟᱱᱟ, ᱫᱤᱥᱚᱢ ᱯᱟᱨᱜᱟᱱᱟ ᱢᱮᱱᱟᱜ ᱠᱚᱣᱟ, ᱱᱩᱠᱩ ᱠᱤ ᱡᱟᱹᱯᱤᱫ ᱠᱟᱫᱟ ᱠᱤᱪᱷᱩ? ᱚᱱᱟᱜᱮ᱾ ᱡᱩᱫᱤ ᱩᱱᱤ ᱵᱟᱯᱮ ᱯᱨᱚᱛᱤᱨᱳᱫᱷ ᱫᱟᱲᱮᱭᱟᱭᱟ, ᱛᱟᱦᱞᱮ ᱤᱧᱤᱧ ᱢᱮᱱᱟ ᱟᱯᱮ ᱦᱚᱸ ᱥᱟᱨᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱱᱮ ᱜᱮ ᱥᱟᱨᱱᱟ ᱫᱷᱚᱨᱚᱢ᱾ ᱦᱮᱸ, ᱚᱱᱟ ᱢᱟᱱᱮ ᱡᱩᱫᱤ ᱵᱟᱢ ᱞᱟᱹᱭ, ᱢᱟᱱᱮ ᱥᱚᱫᱚᱨ ᱛᱟᱯᱮᱭᱟ, ᱟᱯᱮᱭᱟᱜ ᱡᱟᱦᱟᱸ ᱠᱟᱱ ᱛᱟᱯᱮᱭᱟ ᱵᱟᱭᱞᱚ ᱪᱮᱫ ᱢᱮᱱᱟᱜ ᱛᱟᱯᱮᱭᱟ᱾ ᱦᱮᱸ, ᱦᱮᱸ, ᱦᱮᱸ᱾ ᱦᱮᱸ ᱵᱟᱝ? ᱢᱤᱫᱴᱮᱱ ᱱᱩᱠᱩ ᱫᱚ ᱨᱮᱡᱤᱥᱴᱟᱨ ᱛᱚ᱾ ᱦᱮᱸ᱾ ᱟᱨ ᱥᱟᱨᱱᱟ ᱫᱷᱚᱨᱚᱢᱮ ᱢᱮᱱ ᱠᱟᱜ ᱥᱮ, ᱛᱟᱦᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱟᱞᱚᱢ ᱚᱞᱟ᱾ ᱦᱳᱭ᱾ ᱦᱮᱸ᱾ ᱚᱱᱟ ᱫᱚ ᱵᱟᱝ ᱚᱞ ᱜᱟᱱᱚᱜ ᱛᱟᱢᱟ᱾ ᱦᱮᱸ, ᱦᱮᱸ᱾ ᱠᱟᱨᱚᱱ ᱢᱟᱹᱡᱷᱤ ᱟᱹᱨᱤ ᱛᱚ ᱜᱚᱢᱠᱮ ᱮᱴᱟᱜ ᱟᱹᱫᱤᱵᱟᱹᱥᱤ ᱫᱚ ᱵᱟᱠᱚ ᱢᱟᱱᱟᱣᱟ᱾ ᱵᱟᱝ, ᱵᱟᱝ᱾ ᱟᱨ ᱩᱱᱠᱩ ᱛᱩᱞᱩᱡ ᱥᱟᱫᱤ ᱜᱩᱢᱤ ᱠᱟᱛᱮ ᱵᱟᱯᱞᱟ ᱵᱤᱦᱟᱹ ᱟᱵᱚᱣᱟᱜ ᱱᱚᱜᱼᱚᱭ ᱥᱟᱱᱛᱟᱲ ᱵᱷᱟᱥᱟ ᱠᱚ ᱤᱱᱠᱞᱩᱰ ᱥᱚᱢᱚᱭ ᱦᱚᱭᱛᱳ ᱟᱵᱚᱣᱟᱜ ᱟᱱᱫᱳᱞᱚᱱ ᱨᱮ ᱵᱟᱠᱚ ᱜᱚᱲᱚ ᱟᱠᱟᱫ ᱵᱚᱱᱟ᱾ ᱱᱩᱭ ᱴᱷᱚᱠᱟᱣ ᱠᱮᱫ ᱠᱚᱛᱮ ᱥᱚᱸᱜᱮ ᱛᱮ ᱯᱚᱭᱨᱟᱱᱤ ᱜᱮᱛᱚ ᱴᱷᱚᱠᱟᱣ ᱠᱮᱫ ᱠᱚᱣᱟ ᱟᱠᱚ ᱜᱮ᱾ ᱚᱱᱟᱛᱮ ᱮᱱᱟᱝ ᱢᱤᱫᱴᱮᱱ ᱤᱧ ᱢᱤᱛᱟᱹᱧ ᱠᱟᱱᱟ, ᱢᱮᱱᱫᱟ, "ᱟᱢ ᱵᱷᱩᱞᱮᱢ ᱞᱟᱹᱭᱫᱟ", ᱢᱮᱱᱫᱟ, "ᱟᱯᱮ ᱫᱚ", ᱢᱮᱱᱫᱟ, "ᱡᱟᱹᱛᱤ ᱡᱟᱹᱛᱤ ᱯᱮ ᱵᱟᱯᱞᱟ ᱦᱚᱪᱚᱭᱮᱫ ᱠᱚᱣᱟ", ᱢᱮᱱᱫᱟ, "ᱟᱯᱮ ᱢᱟ ᱯᱚᱭᱨᱟᱱᱤ ᱜᱮᱛᱚ ᱥᱟᱨᱱᱟ ᱫᱷᱚᱨᱚᱢ ᱢᱟᱭ ᱠᱳᱰ ᱠᱮᱫ ᱛᱟᱯᱮ᱾" ᱦᱮᱸ, ᱞᱟᱹᱭ ᱠᱮᱫᱟᱭ ᱛᱚ᱾ ᱟᱨ ᱩᱱᱠᱩ ᱫᱚ ᱦᱩᱭᱩᱜ ᱠᱟᱱᱟ ᱡᱮᱢᱚᱱ ᱫᱷᱚᱨᱢᱮᱥ, ᱡᱚᱠᱷᱚᱱ ᱪᱚᱰᱚᱨ ᱥᱚᱢᱚᱭ ᱛᱟᱦᱚᱞᱮ ᱪᱤᱞᱤᱢ ᱠᱚᱭᱟ? ᱡᱚᱦᱟᱨ ᱜᱚᱸᱥᱟᱭ ᱢᱟᱨᱟᱝ ᱵᱩᱨᱩᱢ ᱞᱟᱹᱭᱟ ᱥᱮ ᱡᱚᱦᱟᱨ ᱜᱚᱸᱥᱟᱭ ᱫᱷᱚᱨᱢᱮᱥ? ᱚᱠᱟᱴᱟᱜ ᱢᱟ? ᱦᱮᱸ, ᱦᱮᱸ, ᱦᱮᱸ᱾ ᱛᱟᱯᱟᱢ ᱦᱩᱭᱩᱜ, ᱦᱟᱹᱱᱤ ᱦᱤᱞᱳᱜ ᱤᱧ ᱵᱟᱹᱧ ᱟᱲᱟᱜᱟ, ᱱᱩᱭ ᱦᱤᱞᱳᱜ ᱵᱟᱹᱧ ᱟᱲᱟᱜᱟ᱾ ᱦᱮᱸ, ᱦᱮᱸ, ᱦᱮᱸ᱾ ᱱᱚᱜᱼᱚᱭ ᱡᱮ ᱢᱤᱫᱴᱟᱝ ᱱᱚᱣᱟ ᱫᱚ, ᱱᱩᱠᱩ ᱫᱚ ᱡᱟᱦᱟᱸ ᱜᱮ ᱠᱟᱱᱟ ᱠᱚ, ᱱᱩᱠᱩ ᱫᱚ ᱯᱚᱞᱤᱴᱤᱠᱥ ᱠᱷᱟᱹᱛᱤᱨ ᱛᱮ ᱦᱚᱲ ᱠᱚ ᱩᱞᱴᱟᱹ ᱠᱚ ᱵᱩᱡᱷᱟᱹᱣᱮᱫ ᱠᱚᱣᱟ᱾ ᱢᱳᱴ ᱠᱟᱛᱷᱟ ᱫᱚ ᱚᱱᱟᱴᱟᱜ᱾ ᱦᱮᱸ, ᱦᱮᱸ, ᱦᱮᱸ᱾ ᱥᱟᱞᱠᱷᱟᱱ ᱵᱟᱹᱵᱩ ᱦᱚᱸ ᱴᱷᱤᱠ ᱟᱪᱷᱮ, ᱢᱤᱫ ᱯᱚᱠᱠᱷᱮ ᱫᱚ ᱥᱟᱱᱛᱟᱲᱤ ᱯᱟᱹᱨᱥᱤ ᱠᱷᱟᱹᱛᱤᱨ ᱟᱱᱫᱳᱞᱚᱱ ᱟᱠᱟᱫᱟᱭ, ᱥᱟᱨᱦᱟᱣ ᱨᱮᱱᱟᱜ ᱠᱟᱱ ᱜᱮᱭᱟ, ᱚᱥᱤᱠᱟᱹᱨ ᱵᱟᱝ ᱜᱟᱱᱚᱜᱼᱟ᱾ ᱦᱮᱸ, ᱠᱤᱱᱛᱩ ᱮᱭ ᱱᱚᱜᱼᱚᱭ ᱡᱮ ᱱᱚᱣᱟ ᱤᱫᱤ ᱠᱟᱛᱮ ᱨᱟᱡᱽᱱᱤᱛᱤ ᱮᱫᱟᱭ, ᱱᱚᱣᱟ ᱫᱚ ᱠᱤᱱᱛᱩ ᱟᱹᱰᱤ ᱵᱟᱹᱲᱤᱡᱚᱜ ᱠᱟᱱᱟ᱾ ᱦᱮᱸ? ᱩᱱ ᱥᱚᱢᱚᱭ ᱟᱡ ᱫᱷᱚᱨᱚᱢ ᱨᱮᱱᱟᱜ ᱠᱟᱛᱷᱟ ᱜᱮ ᱵᱟᱭ ᱞᱟᱹᱭ ᱠᱟᱫᱟ᱾ ᱵᱟᱭ ᱞᱟᱹᱭ ᱠᱟᱫ ᱫᱚ, ᱮᱠᱫᱚᱢ᱾ ᱦᱮᱸ᱾ ᱟᱨ ᱤᱧ ᱚᱱᱟ ᱥᱟᱱᱛᱟᱲᱤ ᱵᱷᱟᱥᱟ ᱢᱳᱨᱪᱟ ᱞᱮᱴᱟᱨ ᱯᱮᱰ ᱛᱮ ᱤᱧ ᱪᱤᱴᱷᱤ ᱮᱢ ᱠᱟᱫᱤᱧ ᱟᱹᱰᱤ᱾ ᱦᱮᱸ, ᱦᱮᱸ, ᱦᱮᱸ᱾ ᱦᱮᱸ᱾ ᱦᱮᱸ, ᱦᱮᱸ᱾ ᱟᱫᱚ ᱛᱟᱦᱞᱮ ᱛᱮᱦᱮᱧ ᱩᱱ ᱫᱚ ᱩᱠᱩᱨᱮᱢ ᱞᱟᱹᱭ ᱞᱮᱫᱟ, ᱟᱹᱫᱤᱵᱟᱹᱥᱤ ᱵᱷᱟᱥᱟ ᱢᱳᱨᱪᱟ ᱵᱚᱱ ᱛᱮᱭᱟᱨᱟ? ᱦᱮᱸ, ᱦᱮᱸ᱾ ᱦᱮᱸ᱾ ᱛᱟᱦᱞᱮ ᱟᱵᱚᱣᱟᱜ ᱱᱤᱛᱚᱜ ᱢᱤᱫᱴᱮᱱ ᱜᱮ ᱞᱚᱠᱠᱷᱚ ᱩᱫᱽᱫᱮᱥ ᱦᱩᱭᱩᱜᱼᱟ, ᱥᱟᱱᱛᱟᱲ ᱞᱮᱠᱟ ᱠᱟᱛᱮ ᱡᱟᱦᱟᱸ ᱡᱮᱦᱮᱛᱩ 2003 ᱥᱟᱞ 22 ᱰᱤᱥᱮᱢᱵᱚᱨ ᱨᱮ ᱥᱟᱱᱛᱟᱲ ᱵᱷᱟᱥᱟ ᱵᱚᱱ ᱧᱟᱢ ᱟᱠᱟᱫᱟ, ᱩᱱ ᱥᱚᱢᱚᱭ ᱠᱳᱱᱳ ᱢᱮᱡᱚᱨᱤᱴᱤ ᱵᱟᱝ ᱫᱚᱨᱠᱟᱨ ᱠᱟᱱᱟ ᱮᱴᱟᱜ ᱟᱹᱫᱤᱵᱟᱹᱥᱤ, ᱚᱱᱠᱟ ᱜᱮ ᱱᱤᱛᱚᱜ ᱦᱚᱸ ᱵᱟᱝ ᱞᱟᱜᱟᱣ ᱵᱚᱱᱟ ᱥᱟᱱᱛᱟᱲᱟᱜ ᱥᱟᱹᱨᱤ ᱫᱷᱚᱨᱚᱢ ᱞᱟᱹᱜᱤᱫ᱾ ᱮᱠᱫᱚᱢ᱾ ᱥᱟᱱᱛᱟᱲ ᱞᱮᱠᱟ ᱠᱟᱛᱮ ᱜᱮᱵᱚᱱ ᱧᱟᱢᱟ᱾ ᱱᱤᱛᱚᱜ ᱫᱚ ᱥᱟᱱᱛᱟᱲ ᱞᱮᱠᱟ ᱠᱟᱛᱮ ᱵᱚᱱ ᱧᱟᱢ ᱜᱮᱭᱟ, ᱟᱨ ᱧᱟᱢ ᱛᱮ ᱦᱩᱭᱟ, ᱪᱮᱫᱟᱜ ᱥᱮ ᱵᱟᱝᱢᱟ ᱟᱢᱟᱜ ᱫᱚ ᱡᱚᱛᱚ ᱠᱤᱪᱷᱩ ᱢᱮᱱᱟᱜᱼᱟ᱾ ᱛᱚ ᱟᱢ ᱫᱚ ᱡᱮᱢᱚᱱ ᱯᱟᱹᱨᱥᱤ ᱤᱭᱟᱹᱨᱮ, ᱥᱟᱱᱛᱟᱲᱤ ᱯᱟᱹᱨᱥᱤ ᱨᱮ ᱪᱮᱫ ᱪᱮᱫ ᱠᱨᱟᱭᱴᱮᱨᱤᱭᱟ ᱦᱩᱭ, ᱟᱢ ᱥᱟᱱᱛᱟᱲ ᱨᱚᱲ ᱠᱟᱱᱟ ᱠᱚ ᱥᱮ ᱵᱟᱝ, ᱟᱯᱮᱭᱟᱜ ᱪᱤᱠᱤ ᱢᱮᱱᱟᱜᱼᱟ ᱥᱮ ᱵᱟᱝ, ᱱᱚᱣᱟ ᱠᱚ ᱡᱟᱦᱟᱸ ᱢᱤᱱᱤᱢᱟᱢ ᱢᱤᱫᱴᱟᱝ ᱤᱭᱟᱹ ᱫᱚᱨᱠᱟᱨ ᱛᱚ, ᱚᱱᱟ ᱨᱮᱱᱟᱜ ᱠᱨᱟᱭᱴᱮᱨᱤᱭᱟ᱾ ᱱᱚᱝᱠᱟ ᱞᱮᱠᱟ ᱠᱟᱛᱮ ᱦᱚᱸ ᱫᱷᱚᱨᱚᱢ ᱡᱟᱦᱟᱸᱭ ᱢᱟᱱᱟᱣ ᱮᱫᱟ, ᱛᱤᱥ ᱠᱷᱚᱱ ᱯᱮ ᱢᱟᱱᱟᱣ ᱮᱫᱟ? ᱟᱞᱮᱭᱟᱜ ᱫᱚ ᱱᱤᱛᱚᱜ ᱠᱷᱚᱱ ᱫᱚ ᱵᱟᱝ, ᱥᱮᱫᱟᱭ ᱠᱷᱚᱱ ᱞᱤᱴᱟᱹ ᱮᱢ ᱪᱟᱞ᱾ ᱛᱟᱦᱞᱮ ᱥᱮᱫᱟᱭ ᱠᱷᱚᱱ ᱦᱮᱡ ᱟᱹᱜᱩᱜ ᱠᱟᱱᱟ, ᱱᱤᱛᱚᱜ ᱦᱚᱸ ᱱᱚᱣᱟ ᱛᱮᱜᱮ ᱨᱤᱦᱤᱴ ᱜᱮ ᱢᱮᱱᱟᱜ ᱞᱮᱭᱟ, ᱟᱞᱮᱭᱟᱜ ᱥᱤᱥᱴᱮᱢ ᱱᱤᱝᱠᱟᱹ ᱢᱮᱱᱟᱜᱼᱟ᱾ ᱦᱮᱸ, ᱦᱮᱸ, ᱦᱮᱸ᱾ ᱛᱟᱦᱞᱮ ᱱᱚᱜᱼᱚᱭ ᱡᱮ ᱢᱤᱫᱴᱟᱝ ᱟᱵᱚᱣᱟᱜ ᱫᱚ ᱚᱱᱟ ᱫᱚᱢ ᱫᱮᱠᱷᱟᱣ ᱫᱟᱲᱮᱭᱟᱜ ᱠᱟᱱᱟ᱾ ᱦᱮᱸ, ᱦᱮᱸ᱾ ᱠᱤᱱᱛᱩ ᱮᱴᱟᱜ ᱠᱚᱫᱚ ᱚᱱᱟ ᱫᱚ ᱵᱟᱠᱚ ᱫᱟᱲᱮᱭᱟᱜᱼᱟ, ᱵᱟᱠᱚ ᱫᱟᱲᱮᱭᱟᱜ ᱜᱮᱭᱟ᱾ ᱟᱨ ᱵᱟᱹᱱᱩᱜ ᱛᱟᱠᱚ ᱫᱚ ᱪᱮᱫ ᱫᱮᱠᱷᱟᱣ᱾ ᱱᱚᱜᱼᱚᱭ ᱡᱮ ᱢᱟᱱᱮ ᱞᱟᱹᱭᱟᱢ ᱠᱟᱱᱟ, ᱪᱮᱫ ᱪᱮᱫ ᱩᱯᱚᱠᱚᱨᱚᱱ ᱢᱮᱱᱟᱜ ᱛᱟᱢ ᱛᱮ ᱟᱢ ᱥᱟᱱᱛᱟᱲ ᱟᱨ ᱥᱟᱹᱨᱤ ᱫᱷᱚᱨᱚᱢ ᱦᱚᱲᱮᱢ ᱞᱟᱹᱭᱚᱜᱼᱟ? 1 ᱱᱚᱢᱵᱚᱨ ᱩᱯᱚᱠᱚᱨᱚᱱ ᱦᱩᱭᱩᱜ ᱠᱟᱱ ᱛᱟᱢᱟ, ᱟᱢ ᱫᱚ ᱯᱤᱞᱪᱩ ᱦᱟᱲᱟᱢ ᱯᱤᱞᱪᱩ ᱵᱩᱲᱦᱤ ᱡᱚᱱᱢᱚ ᱡᱟᱛᱚ ᱵᱚᱝᱥᱚᱫᱷᱚᱨ, ᱦᱟᱸᱥᱫᱟᱜ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱱᱩᱠᱩ 12 ᱜᱚᱴᱟᱝ ᱠᱷᱩᱸᱴ ᱟᱱ ᱫᱚ ᱥᱟᱱᱛᱟᱲ ᱞᱮᱠᱟ ᱠᱟᱛᱮ ᱚᱸᱰᱮ ᱡᱚᱢᱥᱤᱢ ᱵᱤᱱᱛᱤ ᱨᱮ ᱧᱮᱞ ᱧᱟᱢᱚᱜ ᱠᱟᱱᱟ᱾ ᱮᱠᱫᱚᱢ᱾ ᱛᱟᱦᱞᱮ ᱱᱚᱣᱟ ᱵᱚᱨᱱ ᱦᱤᱥᱴᱳᱨᱤᱠᱮᱞ ᱨᱮᱠᱚᱨᱰ ᱢᱟᱱᱮ is not be similar to other tribal people. ᱦᱮᱸ᱾ ᱱᱚᱣᱟ 1 ᱱᱟᱢᱵᱟᱨ ᱟᱵᱚᱣᱟᱜ ᱩᱯᱚᱠᱚᱨᱚᱱ᱾ ᱦᱮᱸ, ᱦᱮᱸ᱾ 2 ᱱᱚᱢᱵᱚᱨ ᱦᱩᱭᱩᱜ ᱠᱟᱱᱟ, ᱡᱟᱦᱟᱸ ᱱᱤᱛᱚᱜ ᱞᱟᱝ ᱨᱚᱲ ᱠᱟᱱᱟ, ᱱᱚᱣᱟ ᱦᱩᱭᱩᱜ ᱠᱟᱱᱟ ᱢᱟᱫᱟᱨ ᱞᱮᱝᱜᱩᱭᱮᱡᱽ ᱥᱟᱱᱛᱟᱞᱤ᱾ ᱮᱠᱫᱚᱢ᱾ ᱱᱚᱣᱟ ᱢᱟᱫᱟᱨ ᱞᱮᱝᱜᱩᱭᱮᱡᱽ ᱥᱟᱱᱛᱟᱞᱤ ᱞᱮᱠᱟ ᱠᱟᱛᱮ ᱤᱱᱠᱞᱩᱰ ᱠᱟᱱᱟ ᱞᱟᱥᱴ 2003 ᱥᱟᱞ 22 ᱰᱤᱥᱮᱢᱵᱚᱨ᱾ 22 ᱰᱤᱥᱮᱢᱵᱚᱨ ᱨᱮ, ᱦᱮᱸ᱾ Not tribal language ᱞᱮᱠᱟ ᱛᱮᱫᱚ᱾ ᱵᱟᱝ᱾ ᱛᱟᱦᱞᱮ ᱱᱚᱣᱟ ᱴᱨᱟᱭᱵᱮᱞ, ᱱᱚᱣᱟ ᱥᱟᱱᱛᱟᱞ ᱞᱮᱝᱜᱩᱭᱮᱡᱽ, ᱱᱚᱣᱟ ᱥᱟᱱᱛᱟᱞᱤ ᱞᱮᱝᱜᱩᱭᱮᱡᱽ ᱣᱟᱨᱞᱰ ᱨᱮ ᱚᱠᱚᱭ ᱡᱟᱹᱛᱤ ᱛᱩᱞᱩᱡ ᱵᱟᱝ ᱢᱮᱥᱟᱜᱼᱟ᱾ 3 ᱱᱚᱢᱵᱚᱨ ᱩᱯᱨᱩᱢ ᱦᱩᱭᱩᱜ ᱠᱟᱱᱟ, ᱛᱟᱦᱞᱮ ᱟᱢᱟᱜ ᱦᱩᱭᱱᱟ ᱡᱚᱱᱢᱚ ᱯᱚᱨᱤᱪᱚᱭ ᱦᱩᱭᱱᱟ, ᱵᱷᱟᱥᱟ ᱦᱩᱭᱮᱱ ᱛᱟᱢᱟ, ᱦᱮᱸ? ᱱᱤᱛᱚᱜ ᱦᱩᱭᱩᱜ ᱠᱟᱱᱟ ᱡᱟᱹᱛᱤ᱾ ᱟᱢ ᱫᱚ ᱪᱤᱞᱤ ᱡᱟᱹᱛᱤᱢ ᱞᱟᱹᱭᱚᱜ ᱠᱟᱱᱟ? ᱥᱟᱱᱛᱟᱲ ᱡᱟᱹᱛᱤ᱾ ᱦᱮᱸ ᱥᱮ? ᱛᱟᱦᱞᱮ ᱥᱟᱱᱛᱟᱲ ᱡᱟᱹᱛᱤ᱾ ᱮᱨᱯᱚᱨ 4 ᱱᱟᱢᱵᱟᱨ ᱮᱢ ᱞᱟᱹᱭᱫᱟ, ᱡᱩᱫᱤ ᱥᱚᱢᱟᱡᱽ ᱮᱢ ᱞᱟᱹᱭᱟ, ᱟᱢ ᱵᱟᱢ ᱞᱟᱹᱭᱫᱟ ᱡᱮ ᱤᱧ ᱫᱚ ᱫᱤᱠᱩ ᱥᱚᱢᱟᱡᱽ, ᱵᱟᱹᱲᱤᱭᱟᱹ ᱥᱚᱢᱟᱡᱽ, ᱦᱮᱸ, ᱟᱵᱚ ᱵᱚᱱ ᱞᱟᱹᱭᱫᱟ ᱥᱟᱱᱛᱟᱲ ᱥᱚᱢᱟᱡᱽ, 4 ᱱᱟᱢᱵᱟᱨ ᱦᱩᱭᱱᱟ᱾ ᱦᱮᱸ᱾ ᱟᱪᱪᱷᱟ, 5 ᱱᱟᱢᱵᱟᱨ ᱦᱩᱭᱩᱜ ᱠᱟᱱᱟ ᱟᱵᱚᱣᱟᱜ ᱥᱟᱝᱥᱠᱨᱤᱛᱤᱠ ᱠᱟᱞᱪᱟᱨ᱾ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱡᱟᱹ, ᱵᱷᱩᱣᱟᱹᱝ, ᱢᱟᱛᱟᱨ, ᱜᱚᱞᱟᱨᱤ, ᱱᱚᱣᱟ ᱠᱚ ᱥᱟᱝᱥᱠᱨᱤᱛᱤᱠ, ᱱᱚᱣᱟ ᱢᱟᱱᱮ ᱱᱚᱣᱟ ᱠᱟᱞᱪᱟᱨ ᱯᱨᱳᱜᱨᱟᱢ ᱵᱟᱝ, ᱚᱠᱚᱭ ᱡᱟᱹᱛᱤ ᱛᱩᱞᱩᱡ ᱵᱟᱝ ᱢᱮᱥᱟᱜᱼᱟ᱾ ᱵᱟᱝ ᱢᱮᱥᱟᱜᱼᱟ, ᱮᱠᱫᱚᱢ᱾ ᱛᱟᱦᱞᱮ 5 ᱱᱟᱢᱵᱟᱨ ᱦᱩᱭᱱᱟ᱾ 6 ᱱᱟᱢᱵᱟᱨ ᱦᱩᱭᱩᱜ ᱠᱟᱱᱟ ᱟᱵᱚ ᱡᱟᱦᱟᱸ ᱴᱷᱮᱡ ᱵᱚᱱ ᱫᱚᱦᱚ ᱧᱟᱢᱚᱜ, ᱦᱚᱨ ᱜᱮ ᱫᱷᱚᱨᱚᱢ ᱫᱚ, ᱢᱟᱱᱮ ᱡᱟᱦᱮᱨ ᱡᱟᱦᱟᱸ ᱨᱮᱵᱚᱱ ᱮᱨ ᱠᱮᱫ ᱛᱟᱵᱚᱱᱟ, ᱡᱟᱦᱟᱸ ᱴᱷᱮᱱ ᱠᱷᱚᱱ ᱟᱵᱚᱣᱟᱜ ᱡᱚᱛᱚ ᱨᱚᱠᱚᱢ ᱥᱟᱹᱨᱤ ᱵᱚᱱ ᱟᱵᱚ ᱞᱮᱠᱟ ᱠᱟᱛᱮ ᱵᱚᱱ ᱥᱟᱵ ᱫᱚᱦᱚᱭᱮᱫᱟ, ᱚᱱᱟ ᱫᱚ ᱡᱟᱦᱮᱨ᱾ ᱦᱮᱸ, ᱡᱟᱦᱮᱨ ᱛᱷᱟᱱ, ᱢᱟᱱᱮ ᱫᱷᱚᱨᱚᱢ ᱛᱷᱟᱱ᱾ ᱦᱮᱸ, 7 ᱱᱟᱢᱵᱟᱨ ᱦᱩᱭᱩᱜ ᱠᱟᱱᱟ ᱡᱮ ᱡᱟᱦᱮᱨ ᱛᱷᱟᱱ ᱟᱵᱚᱣᱟᱜ ᱫᱷᱚᱨᱚᱢ, ᱟᱵᱚᱨᱮᱱ ᱵᱚᱸᱜᱟ ᱵᱩᱨᱩ ᱫᱚ ᱢᱟᱱᱮ ᱢᱟᱨᱟᱝ ᱵᱩᱨᱩ, ᱡᱟᱦᱮᱨ ᱟᱭᱳ᱾ ᱦᱮᱸ ᱥᱮ? 8 ᱱᱟᱢᱵᱟᱨ ᱟᱵᱚᱣᱟᱜ ᱫᱷᱚᱨᱚᱢ ᱯᱨᱚᱛᱤᱠ ᱡᱩᱫᱤ ᱵᱚᱱ ᱢᱮᱱᱟ, ᱥᱟᱹᱨᱤ ᱫᱷᱚᱨᱚᱢ ᱥᱟᱨᱡᱚᱢ ᱫᱟᱨᱮ᱾ ᱦᱮᱸ, 9 ᱱᱟᱢᱵᱟᱨ ᱵᱚᱱ ᱞᱟᱹᱭ ᱫᱟᱲᱮᱭᱟᱜᱼᱟ, ᱟᱵᱚᱣᱟᱜ ᱥᱟᱱᱛᱟᱞᱤ ᱵᱷᱟᱥᱟ ᱥᱟᱵ ᱫᱚᱦᱚ ᱞᱟᱹᱜᱤᱫ ᱛᱮ ᱟᱵᱚ ᱪᱤᱠᱤ ᱚᱰᱚᱠ ᱠᱮᱫᱟᱭ᱾ ᱦᱮᱸ? ᱟᱫᱚ 10 ᱱᱟᱢᱵᱟᱨ, ᱟᱵᱚᱣᱟᱜ ᱱᱚᱣᱟ ᱫᱷᱚᱨᱢᱚ ᱜᱨᱚᱱᱛᱷᱚ ᱨᱮ ᱚᱞ ᱢᱮᱱᱟᱜᱼᱟ ᱥᱟᱹᱨᱤ ᱫᱷᱚᱨᱚᱢ ᱡᱚᱢᱥᱤᱢ ᱵᱤᱱᱛᱤ ᱨᱮ᱾ ᱦᱮᱸ? ᱮᱨᱯᱚᱨ ᱱᱟᱛᱮ ᱟᱫᱚ ᱱᱟᱛᱮ ᱦᱤᱡᱩᱜ ᱢᱮ, 1855 ᱥᱟᱞ ᱥᱟᱱᱛᱟᱞ ᱦᱩᱞ ᱦᱩᱭᱱᱟ᱾ ᱦᱮᱸ? ᱟᱪᱪᱷᱟ, ᱥᱟᱱᱛᱟᱞ ᱢᱮᱰᱤᱥᱤᱱ, ᱥᱟᱱᱛᱟᱞ ᱰᱤᱠᱥᱱᱟᱨᱤ᱾ ᱦᱮᱸ? ᱱᱚᱣᱟ ᱠᱚᱫᱚ ᱩᱠᱩᱨ ᱚᱱᱠᱟ ᱫᱚ ᱮᱴᱟᱜ ᱫᱚ ᱧᱩᱢ ᱞᱮᱱᱟ? ᱮᱨᱯᱚᱨ ᱟᱵᱚ ᱤᱱᱠᱞᱩᱰᱚᱜ ᱠᱟᱱᱟ ᱵᱚᱱ schedule tribe, category of schedule tribe. ᱢᱮᱱᱠᱷᱟᱱ ᱚᱞ ᱥᱟᱱᱛᱟᱲ ᱛᱮ ᱥᱤᱰᱩᱞ ᱴᱨᱟᱭᱤᱵ ᱵᱟᱠᱚ ᱟᱹᱜᱩ ᱠᱟᱜ ᱵᱚᱱᱟ, ᱩᱱᱤ ᱢᱮᱱᱫᱟ ᱟᱥᱟᱢ ᱨᱮᱱ ᱫᱚ ᱦᱟᱱᱮ ᱴᱤ ᱴᱨᱟᱭᱤᱵ ᱠᱚ ᱧᱩᱛᱩᱢ ᱠᱟᱜ ᱵᱚᱱᱟ᱾ ᱴᱤ ᱴᱨᱟᱭᱤᱵ, ᱦᱮᱸ᱾ ᱦᱮᱸ? ᱛᱟᱦᱞᱮ ᱱᱚᱜᱼᱚ ᱱᱟ ᱠᱚ ᱠᱨᱟᱭᱴᱮᱨᱤᱭᱟ ᱫᱚ ᱮᱠᱫᱚᱢ ᱥᱟᱱᱛᱟᱲ ᱞᱮᱠᱟ ᱠᱟᱛᱮ ᱟᱵᱚ ᱴᱷᱮᱱ ᱢᱮᱱᱟᱜᱼᱟ᱾ ᱮᱠᱫᱚᱢ᱾ ᱟᱫᱚ ᱚᱱᱟ ᱞᱮᱠᱟ ᱠᱟᱛᱮ, ᱢᱟᱱᱮ, ᱟᱵᱚ ᱫᱚ ᱜᱚᱨᱚᱵ ᱠᱟᱛᱮ ᱵᱚᱱ ᱞᱟᱹᱭ ᱫᱟᱲᱮᱭᱟᱜᱼᱟ, ᱟᱵᱚ ᱥᱟᱱᱛᱟᱲ ᱡᱟᱹᱛᱤ ᱠᱟᱱᱟ ᱵᱚᱱ, ᱵᱷᱟᱥᱟ ᱵᱷᱤᱛᱛᱤᱠ ᱯᱨᱚᱫᱮᱥ ᱜᱚᱴᱷᱚᱱ ᱵᱟᱝ ᱦᱩᱭ ᱠᱟᱱ ᱛᱟᱵᱚᱱᱟ, ᱱᱚᱣᱟ ᱜᱮ ᱚᱵᱷᱟᱵ᱾ ᱦᱮᱸ, ᱱᱚᱜᱼᱚᱭ ᱡᱮᱢᱚᱱ ᱛᱮᱦᱮᱧ 23 ᱥᱟᱞ, 24 ᱥᱟᱞ ᱦᱩᱭᱱᱟ ᱡᱷᱟᱲᱠᱷᱚᱸᱰ ᱨᱮ, ᱡᱷᱟᱲᱠᱷᱚᱸᱰ ᱠᱚ ᱦᱩᱭᱩᱜ ᱠᱟᱱᱟ ᱟᱹᱫᱤᱵᱟᱹᱥᱤ ᱨᱟᱡᱽᱡᱚ᱾ ᱥᱟᱱᱛᱟᱲ ᱨᱟᱡᱽᱡᱚ, ᱥᱟᱱᱛᱟᱲ ᱯᱚᱨᱜᱚᱱᱟ ᱢᱟ ᱵᱟᱝ ᱦᱩᱭ ᱞᱮᱱ᱾ ᱵᱟᱝ, ᱵᱟᱝ᱾ ᱱᱤᱛᱚᱜ ᱯᱚᱨᱡᱚᱱᱛᱮ ᱡᱩᱫᱤ ᱥᱟᱱᱛᱟᱲᱟᱜ ᱜᱮ ᱡᱩᱫᱤ ᱥᱟᱱᱛᱟᱲ ᱵᱚᱱ ᱰᱷᱮᱨᱟ, ᱛᱟᱦᱞᱮ ᱛᱚ ᱚᱸᱰᱮ ᱫᱚ ᱨᱟᱡᱽ ᱵᱷᱟᱥᱟ, ᱥᱟᱱᱛᱟᱲ ᱵᱷᱟᱥᱟ ᱪᱟᱹᱞᱩ ᱦᱩᱭ ᱩᱪᱤᱛ ᱛᱟᱦᱮᱸ ᱞᱮᱱᱟ᱾ ᱦᱮᱸ? ᱞᱟᱹᱠᱛᱤ ᱛᱟᱦᱮᱸ ᱠᱟᱱᱟ᱾ ᱠᱤᱱᱛᱩ ᱩᱠᱩᱨ ᱠᱚ ᱦᱩᱭ ᱦᱚᱪᱚᱣᱟᱜ ᱠᱟᱱᱟ? ᱡᱚᱛᱚ ᱜᱮᱛᱚ ᱥᱟᱱᱛᱟᱲ ᱢᱚᱱᱛᱨᱤ ᱜᱮ᱾ ᱦᱮᱸ? ᱛᱟᱦᱞᱮ ᱟᱵᱚ ᱡᱩᱫᱤ ᱥᱟᱱᱛᱟᱲ ᱯᱚᱨᱜᱚᱱᱟ ᱨᱟᱡᱽᱡᱚ ᱵᱚᱱ ᱧᱟᱢ ᱠᱮᱭᱟ, ᱛᱟᱦᱞᱮ ᱱᱤᱛᱚᱜ ᱛᱮ ᱵᱟᱝ ᱫᱮᱨᱤ ᱠᱚᱜᱼᱟ᱾ ᱟᱨ ᱚᱸᱰᱮ ᱫᱚ ᱢᱩᱠᱠᱷᱚᱢᱚᱱᱛᱨᱤ ᱦᱚᱸ ᱥᱟᱱᱛᱟᱲ, ᱨᱟᱡᱽᱡᱚᱯᱟᱞ ᱦᱚᱸ ᱥᱟᱱᱛᱟᱲ, ᱡᱚᱛᱚ ᱜᱮᱛᱚ ᱥᱟᱱᱛᱟᱲ᱾ ᱩᱠᱩᱨ ᱛᱟᱦᱞᱮ ᱪᱤᱠᱟᱹ ᱞᱮᱠᱟ? ᱵᱟᱠᱚ ᱠᱚ ᱫᱟᱲᱮᱭᱟᱜ ᱠᱟᱱᱟ᱾ ᱵᱟᱝ ᱜᱟᱱᱚᱜᱼᱟ ᱚᱱᱟ ᱫᱚ᱾ ᱦᱮᱸ, ᱟᱫᱚ ᱚᱱᱟ ᱞᱮᱠᱟ ᱠᱟᱛᱮᱫ ᱱᱤᱛᱚᱜ ᱫᱚ ᱚᱠᱚᱭ ᱪᱮᱫ ᱠᱚ ᱢᱮᱱᱫᱟ, ᱚᱱᱟ ᱥᱮᱫ ᱞᱩᱛᱩᱨ ᱵᱟᱝ ᱮᱢ ᱠᱟᱛᱮᱫ, ᱱᱚᱝᱠᱟ ᱫᱚ ᱦᱟᱸᱜ ᱱᱩᱠᱩ ᱫᱚ ᱱᱤᱛᱚᱜ ᱫᱚ ᱥᱮᱱᱴᱤᱢᱮᱱᱴᱟᱞ ᱨᱮ ᱧᱮᱞ ᱢᱮ, ᱢᱟᱛᱟᱞ ᱡᱩᱫᱤᱢ ᱢᱮᱛᱟᱭᱟ, "ᱟᱞᱚᱢ ᱯᱟᱹᱣᱨᱟᱹ ᱟᱞᱚᱢ ᱧᱩᱭᱟ", ᱩᱱᱤ ᱫᱚ ᱠᱤᱱᱛᱩ ᱟᱢ ᱜᱮ ᱨᱟᱹᱜᱤᱭᱮᱢᱟ᱾ ᱱᱩᱠᱩ ᱠᱚᱦᱚᱸ ᱠᱚ ᱢᱤᱫᱴᱤᱡ brain cancer, brain malaria, brain tumour ᱵᱚᱞᱚ ᱟᱠᱟᱫ ᱠᱚᱣᱟ ᱫᱷᱚᱨᱚᱢ ᱧᱩᱛᱩᱢ ᱛᱮ᱾ ᱟᱫᱚ ᱚᱱᱟᱛᱮ ᱤᱧ ᱫᱩᱧ ᱢᱮᱛᱟ ᱠᱟᱱᱟ, ᱯᱮᱭᱟ ᱵᱚᱴᱷᱤ ᱦᱟᱸᱜ ᱥᱟᱱᱛᱟᱲ ᱢᱮᱰᱤᱥᱤᱱ, ᱥᱟᱹᱨᱤ ᱫᱷᱚᱨᱚᱢ ᱥᱟᱱᱛᱟᱲ ᱢᱮᱰᱤᱥᱤᱱ, ᱫᱮᱞᱟᱧ ᱯᱚᱴᱤᱧ ᱮᱢᱟ ᱯᱮᱭᱟ᱾ ᱵᱟᱝ, ᱠᱷᱩᱵ ᱵᱷᱟᱜᱮ ᱜᱮ᱾ ᱤᱧᱟᱹᱜ ᱚᱲᱟᱜ ᱫᱚ ᱦᱩᱭᱩᱜ ᱠᱟᱱᱟ ᱦᱮᱞᱟᱠᱟᱴᱟ, ᱩᱱᱤ ᱥᱤᱝᱨᱟᱹᱭ ᱢᱩᱨᱢᱩ ᱫᱚ ᱦᱚᱭᱛᱳᱢ ᱴᱷᱟᱹᱣᱠᱟᱹᱭᱟ᱾ ᱦᱮᱸ, ᱦᱮᱸ, ᱥᱤᱝᱨᱟᱹᱭ ᱦᱮᱸ, ᱢᱩᱨᱢᱩ, ᱦᱮᱸ, ᱥᱤᱞᱫᱟᱹ ᱨᱮ ᱧᱟᱯᱟᱢ ᱠᱟᱱᱟ ᱯᱮ᱾ ᱦᱮᱸ᱾ ᱟᱫᱚ ᱛᱟᱯᱚᱨᱮ ᱩᱱᱤ ᱟᱞᱮ ᱫᱚ ᱤᱭᱟᱹ ᱠᱟᱱ ᱛᱟᱞᱮ, ᱥᱩᱨ ᱜᱮ ᱛᱟᱞᱮ, ᱨᱟᱭᱟᱱᱟᱛᱷ, ᱩᱱᱤ ᱥᱟᱶ ᱧᱟᱯᱟᱢ ᱦᱩᱭᱩᱜ ᱜᱮᱭᱟ᱾ ᱟᱪᱪᱷᱟ, ᱟᱪᱪᱷᱟ᱾ ᱟᱫᱚᱧ ᱟᱸᱡᱚᱢ ᱠᱮᱫ ᱠᱷᱟᱱ ᱦᱚᱞᱟ ᱫᱚ ᱟᱹᱰᱤ ᱜᱷᱟᱹᱲᱤᱡ ᱡᱚᱛᱚ ᱦᱚᱲ ᱜᱮ ᱟᱸᱡᱚᱢ ᱮᱫᱟ᱾ ᱵᱟᱹᱦᱩ ᱦᱚᱸ ᱚᱲᱟᱜ ᱨᱮ ᱡᱚᱛᱚ ᱜᱷᱟᱨᱚᱸᱡᱽ ᱠᱚᱜᱮ ᱠᱚ ᱟᱸᱡᱚᱢ ᱜᱮᱭᱟ, ᱡᱮ ᱫᱚᱠᱚ ᱞᱟᱹᱭ ᱫᱟᱠᱚ ᱱᱩᱠᱩ, ᱢᱟᱱᱮ ᱚᱱᱮ ᱡᱟᱦᱟᱸ ᱡᱩᱠᱛᱤ ᱛᱮᱢ, ᱢᱟᱱᱮ ᱴᱷᱚᱠᱟᱣ ᱤᱫᱤᱭᱮ ᱠᱟᱱᱟ ᱡᱚᱛᱚ ᱜᱮ᱾ ᱦᱮᱸ, ᱡᱮᱢᱚᱱ ᱞᱟᱹᱭ ᱫᱟᱭ, ᱦᱟᱯᱮᱧ ᱦᱤᱲᱤᱧ ᱟᱠᱟᱫᱟ, ᱮᱭᱟᱭ ᱡᱚᱱᱟᱜ, ᱢᱟᱱᱮ 14 ᱡᱚᱱᱟᱜ ᱧᱩᱛᱩᱢ ᱪᱮᱫ ᱠᱟᱱ ᱛᱟᱠᱚᱣᱟ, ᱦᱟᱯᱮ ᱵᱳᱭ ᱧᱮᱞ ᱦᱩᱭᱩᱜᱼᱟ᱾ ᱛᱟᱨᱯᱚᱨᱮᱢ ᱞᱟᱹᱭ ᱫᱟ, ᱟᱨ ᱛᱟᱦᱞᱮᱢ ᱵᱳᱭᱮᱢ ᱧᱮᱞᱟ, ᱟᱨ ᱫᱷᱚᱨᱚᱢ ᱯᱨᱚᱪᱟᱨ ᱮᱢ ᱵᱟᱝ᱾ ᱛᱟᱨᱯᱚᱨᱮ ᱡᱩᱫᱤᱢ ᱞᱟᱹᱭ ᱠᱷᱟᱱ ᱜᱩᱨᱩ ᱜᱚᱢᱠᱮ ᱱᱚᱣᱟ ᱞᱟᱹᱭ ᱞᱮᱫᱟ, ᱜᱩᱨᱩ ᱜᱚᱢᱠᱮ ᱦᱟᱯᱮ ᱪᱮᱫ ᱞᱟᱹᱭ ᱞᱮᱫᱟ, ᱩᱱᱠᱩ ᱟᱹᱜᱩᱭᱟ᱾ ᱟᱫᱚ ᱱᱚᱜᱼᱚᱭ ᱡᱮ ᱢᱤᱫᱴᱮᱱ ᱩᱱᱟᱹᱜ ᱴᱷᱚᱠᱟᱣ ᱢᱚᱠᱟᱣ ᱠᱟᱛᱮ ᱦᱚᱸ ᱩᱱᱤ ᱫᱚ ᱤᱪᱲᱟᱹ ᱞᱮᱠᱟ ᱪᱮᱫ ᱦᱚᱸ ᱵᱟᱭ ᱵᱩᱡᱽ ᱫᱟᱲᱮᱭᱟᱜ ᱠᱟᱱᱟ᱾ ᱟᱨ ᱡᱩᱠᱛᱤ ᱵᱟᱹᱱᱩᱜ ᱛᱟᱭᱟ᱾ ᱱᱚᱛᱮ ᱥᱟᱨᱱᱟ ᱫᱷᱚᱨᱚᱢ ᱨᱮᱱᱟᱜ ᱦᱤᱛᱟᱹᱞ ᱨᱮᱱᱟᱜ ᱡᱚᱢᱥᱤᱢ ᱵᱤᱱᱛᱤᱭ ᱯᱨᱚᱪᱟᱨ ᱮᱫᱟ ᱟᱨ ᱵᱟᱭ ᱞᱟᱹᱭ ᱫᱟᱲᱮᱭᱟᱜ ᱠᱟᱱᱟ ᱥᱟᱛᱴᱤ ᱠᱚᱲᱟ ᱜᱤᱫᱽᱨᱟᱹ 14ᱴᱤᱭᱟᱜ ᱧᱩᱛᱩᱢ᱾ ᱟᱨ ᱢᱮᱱᱫᱟ, "ᱵᱳᱭᱤᱧ ᱧᱮᱞ ᱞᱮᱜᱮ᱾" ᱟᱫᱚ ᱵᱳᱭᱮᱢ ᱧᱮᱞ ᱠᱷᱟᱱ ᱫᱚ ᱯᱚᱱᱰᱤᱛ ᱨᱚᱜᱷᱩᱱᱟᱛᱷ ᱢᱩᱨᱢᱩ ᱥᱚᱥᱟᱱ ᱠᱷᱚᱱᱮᱢ ᱛᱟᱲᱟᱣ ᱟᱹᱜᱩᱭᱮᱭᱟ᱾ ᱵᱚᱞᱮ ᱟᱞᱮ ᱫᱚ ᱵᱳᱭ ᱥᱚᱢᱮᱛ ᱞᱟᱹᱭ ᱟᱯᱮ ᱚᱠᱟ ᱯᱮᱡᱽ ᱨᱮ ᱪᱮᱫ ᱢᱮᱱᱟᱜ ᱟᱠᱟᱫᱟ, ᱱᱚᱣᱟ ᱥᱚᱢᱮᱛ ᱮᱢ ᱧᱮᱞ ᱫᱟᱲᱮᱭᱟᱜᱼᱟ᱾ ᱟᱪᱪᱷᱟ, ᱱᱤᱛᱚᱜ ᱫᱚᱢᱮ ᱠᱚ ᱯᱷᱳᱱᱟᱭ ᱠᱟᱱᱟ ᱜᱚᱢᱠᱮ, ᱵᱩᱡᱽ ᱫᱟᱢ? ᱦᱮᱸ, ᱦᱮᱸ, ᱦᱮᱸ᱾ ᱟᱫᱚ ᱯᱷᱳᱱᱟᱭ ᱠᱷᱟᱱ ᱩᱛᱛᱚᱨ ᱢᱟ ᱵᱟᱭ ᱮᱢ ᱫᱟᱲᱮᱭᱟᱜ ᱠᱟᱱᱟ᱾ ᱢᱟᱲᱟᱝ ᱤᱧ ᱡᱟᱦᱟᱸ ᱨᱮᱧᱡᱽ ᱛᱮ ᱢᱟᱱᱮ ᱟᱠᱨᱚᱢᱚᱱᱤᱧ ᱠᱟᱱ ᱛᱟᱦᱮᱱᱟᱭ, ᱚᱱᱟ ᱨᱮᱧᱡᱽ ᱫᱚ ᱦᱟᱸᱜ ᱰᱟᱣᱩᱱ ᱦᱤᱡᱩᱜ ᱠᱟᱱ ᱛᱟᱭᱟ᱾ ᱮᱠᱫᱚᱢ᱾ ᱟᱫᱚ ᱱᱤᱛᱚᱜ ᱢᱮᱱᱫᱟ, ᱟᱪᱪᱷᱟ, ᱜᱚᱵᱮᱥᱚᱠ ᱯᱟᱞᱞᱟ ᱨᱤᱧ ᱯᱟᱲᱟᱣ ᱮᱱᱟ᱾ ᱵᱟᱝ, ᱩᱱᱤ ᱚᱴᱟᱜ ᱞᱟᱹᱠᱛᱤ ᱠᱟᱱ ᱜᱮᱭᱟ᱾ ᱟᱨ ᱱᱩᱠᱩ ᱡᱟᱦᱟᱸᱭ ᱯᱟᱨᱜᱟᱱᱟ ᱞᱟᱹᱭᱮᱫ ᱠᱟᱱᱟ, ᱯᱟᱨᱜᱟᱱᱟ ᱠᱟᱱᱟ ᱥᱮ ᱵᱟᱝ ᱠᱟᱱᱟ, ᱡᱟᱠ ᱜᱮ, ᱠᱤᱱᱛᱩ ᱱᱩᱠᱩ ᱦᱚᱸ ᱢᱤᱫᱴᱟᱝ ᱠᱚᱞᱚᱝᱠᱚ ᱢᱤᱫᱴᱟᱝ ᱠᱚ ᱤᱭᱟᱹ, ᱵᱚᱞᱮ ᱚᱱᱠᱟᱱᱤᱡ ᱯᱮ ᱯᱟᱨᱜᱟᱱᱟ ᱟᱠᱟᱫᱮᱭᱟ, ᱦᱮᱸ᱾ ᱦᱮᱸ, ᱦᱮᱸ, ᱦᱮᱸ᱾ ᱟᱫᱚ ᱢᱟᱱᱮ ᱱᱚᱣᱟᱧ ᱞᱟᱹᱭ ᱜᱚᱫ ᱞᱮᱠᱷᱟᱱ ᱫᱚ ᱟᱹᱰᱤ ᱢᱟᱨᱟᱝ ᱵᱩᱡᱷᱟᱹᱣ ᱜᱚᱫᱚᱜᱼᱟ ᱦᱟᱸᱜ᱾ ᱦᱮᱸ, ᱟᱹᱰᱤ ᱢᱟᱨᱟᱝ, ᱮᱵᱚᱝ ᱱᱚᱜᱼᱚ ᱱᱟ ᱠᱤᱱᱛᱩ ᱟᱹᱰᱤ ᱢᱟᱨᱟᱝ ᱮᱯᱷᱮᱠᱴ ᱠᱟᱫᱟ ᱱᱤᱛᱚᱜ᱾ ᱟᱪᱪᱷᱟ, ᱟᱨᱚ ᱤᱧᱟᱹᱜ ᱫᱤᱱ ᱠᱟᱞᱚᱢ 2023 ᱥᱟᱞ ᱨᱮ, ᱚᱱᱟ 29, 30 ᱥᱮᱯᱴᱮᱢᱵᱚᱨ, 1 ᱚᱠᱴᱳᱵᱚᱨ ᱨᱮ ᱡᱟᱦᱟᱸ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱱᱚᱰᱮ ᱵᱟᱞᱮ ᱦᱮᱞᱰ ᱚᱞ ᱞᱮᱫᱟ, ᱦᱮᱸ ᱥᱮ? ᱟᱵᱚ ᱥᱤᱞᱫᱟᱹ ᱫᱤᱥᱚᱢ ᱥᱮᱫ ᱤᱧ ᱪᱟᱞᱟᱣ ᱞᱮᱱᱟ ᱯᱨᱚᱪᱟᱨ᱾ ᱚᱱᱟ ᱠᱚᱨᱮᱱ ᱠᱤᱪᱷᱩ ᱥᱟᱹᱨᱤ ᱫᱷᱚᱨᱚᱢ ᱨᱮᱱ ᱥᱟᱱᱛᱟᱲ ᱵᱚᱭᱦᱟ ᱠᱚ ᱤᱧ ᱠᱚ ᱢᱮᱛᱟ ᱫᱤᱧᱟ, ᱢᱮᱱᱫᱟ, "ᱫᱟᱫᱟ, ᱱᱚᱛᱮ ᱫᱚ ᱥᱟᱱᱟᱢ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱥᱟᱱᱟᱢ ᱜᱮ ᱥᱟᱹᱨᱤ ᱫᱷᱚᱨᱚᱢ ᱨᱮ ᱢᱮᱱᱟᱜ ᱞᱮᱭᱟ, ᱱᱚᱛᱮ ᱫᱚ ᱮᱴᱟᱜ ᱫᱷᱚᱨᱚᱢ ᱨᱮᱱ ᱦᱚᱲ ᱫᱚ ᱵᱟᱹᱱᱩᱜ ᱞᱮᱭᱟ, ᱱᱚᱛᱮ ᱯᱨᱚᱪᱟᱨ ᱨᱮᱱᱟᱜ ᱫᱚᱨᱠᱟᱨ ᱵᱟᱹᱱᱩᱜᱼᱟ, ᱚᱱᱠᱟ ᱠᱚ ᱢᱮᱛᱟ ᱫᱤᱧ ᱛᱟᱦᱮᱱᱟ ᱫᱤᱱ ᱠᱟᱞᱚᱢ᱾ ᱟᱫᱚ ᱱᱤᱛᱚᱜ ᱤᱧ ᱢᱮᱱ ᱮᱫᱟ, ᱦᱮ ᱵᱚᱭᱦᱟ ᱠᱚ, ᱦᱮ ᱵᱟᱯ ᱫᱚᱱ ᱠᱚ, ᱦᱮ ᱢᱟᱹᱡᱷᱤ ᱵᱟᱵᱟ ᱯᱟᱨᱜᱟᱱᱟ ᱵᱟᱵᱟ ᱠᱚ, ᱡᱩᱫᱤ ᱚᱱᱠᱟ ᱫᱤᱱ ᱠᱟᱞᱚᱢ ᱯᱮ ᱢᱮᱛᱟ ᱫᱤᱧᱟ, ᱛᱟᱦᱞᱮ ᱱᱤᱛᱚᱜ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱞᱟᱹᱞᱟᱹᱭ ᱠᱟᱱ ᱫᱚ ᱡᱮ ᱟᱞᱮ ᱫᱚ ᱥᱟᱨᱱᱟ ᱫᱷᱚᱨᱚᱢ ᱠᱟᱱᱟᱞᱮ, ᱚᱞᱪᱤᱠᱤ ᱢᱟᱱᱮ ᱜᱮ ᱥᱟᱨᱱᱟ ᱫᱷᱚᱨᱚᱢ᱾ ᱢᱟ, ᱟᱫᱚ ᱪᱮᱫ ᱯᱮ ᱞᱟᱹᱭᱫᱟ ᱱᱤᱛᱚᱜ, ᱪᱮᱫ ᱯᱮ ᱞᱟᱹᱭᱫᱟ ᱢᱟ? ᱦᱮᱸ, ᱛᱟᱦᱞᱮ ᱱᱤᱛᱚᱜ ᱫᱚ ᱪᱮᱫ ᱯᱮ ᱢᱤᱛᱟᱹᱧᱟ, ᱪᱮᱫ ᱯᱮ ᱩᱛᱛᱚᱨ ᱯᱮ ᱤᱢᱟᱹᱧᱟ ᱤᱧ? ᱟᱫᱚ ᱚᱱᱟᱛᱮ ᱛᱮᱦᱮᱧ ᱡᱩᱫᱤ ᱥᱤᱞᱫᱟᱹ ᱫᱤᱥᱚᱢ ᱠᱷᱚᱱ ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱱᱯᱩᱨ ᱥᱮ ᱵᱷᱤᱢᱯᱩᱨ ᱯᱤᱲ ᱜᱚᱰᱮᱛ ᱥᱩᱥᱤᱞ ᱢᱩᱨᱢᱩᱭ ᱞᱟᱹᱭᱚᱜ ᱠᱟᱱᱟ, ᱱᱩᱭ ᱡᱩᱫᱤ ᱵᱟᱠᱚ ᱫᱟᱢᱟᱣ ᱫᱟᱲᱮᱭᱟᱭᱟ, ᱛᱟᱦᱞᱮ ᱤᱧ ᱢᱮᱱᱟᱹᱧ ᱟᱯᱮ ᱫᱚ ᱤᱧ ᱛᱮᱫ ᱯᱮ ᱵᱩᱡᱷᱟᱹᱣᱤᱧ ᱠᱟᱱᱟ ᱡᱮ ᱟᱯᱮ ᱫᱚ ᱡᱚᱛᱚ ᱜᱮ ᱥᱟᱹᱨᱤ ᱫᱷᱚᱨᱚᱢ, ᱟᱨ ᱱᱤᱛᱚᱜ ᱛᱟᱦᱞᱮ ᱪᱤᱠᱟᱹᱛᱮ 1 ᱵᱚᱪᱷᱚᱨ ᱯᱚᱨᱮ ᱚᱰᱚᱠᱚᱜ ᱠᱟᱱᱟ? ᱦᱮᱸ? 1 ᱵᱚᱪᱷᱚᱨ ᱦᱚᱸ ᱟᱹᱣᱨᱤ ᱯᱩᱨᱟᱹᱜᱼᱟ, ᱢᱟᱱᱮ ᱥᱮᱯᱴᱮᱢᱵᱚᱨ ᱨᱮᱱᱟᱜ 29, 30 ᱥᱮᱯᱴᱮᱢᱵᱚᱨ, ᱦᱮᱸ? ᱛᱟᱦᱞᱮ ᱮᱠᱷᱚᱱᱳ ᱟᱨᱚ ᱢᱟᱱᱮ 2 ᱪᱟᱸᱫᱚ ᱵᱟᱹᱠᱤ ᱢᱮᱱᱟᱜᱼᱟ᱾ ᱟᱫᱚ ᱚᱱᱟᱛᱮ ᱢᱟ ᱱᱤᱛᱚᱜ ᱪᱚᱠᱠᱷᱩᱫᱟᱱ ᱡᱮᱢᱚᱱ ᱧᱟᱢ ᱢᱟ ᱵᱚᱱ, ᱦᱮᱸ᱾ ᱵᱟᱝ, ᱵᱟᱝ, ᱟᱢ ᱴᱷᱤᱠ ᱠᱟᱫᱟᱢ, ᱱᱚᱜᱼᱚ ᱱᱚᱝᱠᱟ ᱜᱮ ᱞᱟᱹᱠᱛᱤ ᱠᱟᱱᱟ᱾ ᱟᱨ ᱩᱱᱠᱩ ᱦᱚᱸ ᱵᱟᱹᱭ ᱵᱟᱹᱭᱛᱮ ᱡᱮᱢᱚᱱ ᱡᱚᱛᱚᱣᱟᱜ ᱠᱚ ᱪᱟᱵᱟᱭᱮᱫᱟ, ᱪᱟᱵᱟᱭ ᱵᱚᱞᱛᱮ ᱢᱩᱞ ᱰᱟᱦᱟᱨ ᱠᱷᱚᱱ ᱮᱴᱟᱜ ᱥᱮᱫ ᱮᱢ ᱪᱟᱞᱟᱜ ᱠᱷᱟᱱ ᱟᱫᱚᱜ ᱟᱢ ᱪᱮᱫ ᱞᱮᱠᱟ, ᱛᱟᱦᱚᱞᱮ ᱠᱷᱟᱱ ᱡᱮᱢᱚᱱ ᱮ ᱦᱮᱡ ᱞᱮᱱᱟ, ᱵᱟᱹᱭ ᱵᱟᱹᱭᱛᱮ ᱪᱤᱠᱟᱹᱜ ᱠᱟᱱᱟ, ᱱᱤᱛᱚᱜ ᱫᱚ ᱵᱚᱸᱜᱟ ᱦᱚᱪᱚᱜ ᱠᱟᱱᱟ, ᱡᱮᱣᱮᱫ ᱵᱚᱸᱜᱟ᱾ ᱮᱨᱯᱚᱨ ᱪᱮᱫ ᱞᱟᱹᱭ ᱠᱮᱫᱟ, ᱡᱟᱦᱮᱨ ᱵᱚᱱ ᱪᱟᱵᱟᱭᱟ, ᱦᱟᱺᱰᱤ ᱵᱚᱱ ᱵᱚᱱᱫᱚᱭᱟ᱾ ᱱᱚᱣᱟ ᱠᱚ ᱡᱚᱠᱷᱚᱱ ᱵᱟᱹᱭ ᱵᱟᱹᱭᱛᱮ ᱟᱡ ᱛᱮᱜᱮ ᱪᱟᱵᱟᱜ ᱠᱟᱱᱟ, ᱟᱠᱚᱨᱮᱱ ᱦᱚᱲ ᱜᱮᱠᱚ ᱨᱟᱹᱜᱤᱭᱟᱭ ᱠᱟᱱᱟ᱾ ᱨᱟᱹᱜᱤ ᱜᱮ ᱥᱟᱵᱷᱟᱵᱤᱠ, ᱪᱮᱫᱟᱜ ᱥᱮ ᱵᱟᱝᱢᱟ ᱡᱮᱣᱮᱫ ᱵᱚᱸᱜᱟ ᱠᱤ ᱡᱟᱦᱟᱸ ᱛᱤᱥ ᱠᱚ ᱵᱚᱸᱜᱟᱜᱼᱟ? ᱚᱱᱠᱟ ᱫᱚ ᱵᱟᱭ ᱦᱩᱭᱩᱜᱼᱟ᱾ ᱚᱱᱟ ᱨᱮᱫᱚ ᱵᱚᱸᱜᱟ ᱫᱚ ᱪᱮᱫ ᱞᱟᱹᱜᱤᱫ? ᱟᱨ ᱢᱤᱫᱴᱟᱝ ᱦᱩᱭᱩᱜ ᱠᱟᱱᱟ, ᱩᱱᱤ ᱦᱚᱸ ᱢᱤᱫᱴᱮᱱ ᱠᱮᱥ ᱦᱚᱸ ᱞᱟᱹᱠᱛᱤ ᱢᱮᱱᱟᱜᱼᱟ᱾ ᱪᱮᱫ ᱞᱮᱠᱟ, ᱢᱟᱱᱮ, ᱵᱚᱸᱜᱟ ᱵᱩᱨᱩ ᱚᱯᱚᱢᱟᱱᱮᱫ ᱠᱚᱣᱟ, ᱚᱱᱟ ᱞᱟᱹᱭ ᱫᱟ ᱫᱷᱤᱨᱤ ᱠᱚᱫᱚ ᱠᱤ ᱨᱚᱲᱟᱭ? ᱦᱮᱸ, ᱱᱚᱣᱟ ᱫᱟᱨᱮ ᱠᱚ ᱤᱭᱟᱹᱭᱟ, ᱱᱚᱣᱟ ᱫᱚ ᱢᱤᱫᱴᱮᱱ ᱫᱷᱚᱨᱚᱢ ᱪᱮᱛᱟᱱ ᱨᱮ ᱟଘᱟᱛ ᱫᱟᱭ᱾ ᱦᱮᱸ, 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 ᱦᱮᱸ᱾ ᱚᱱᱟ ᱦᱤᱥᱟᱹᱵ ᱛᱮ ᱱᱩᱭ ᱦᱚᱸ ᱢᱤᱫᱴᱮᱱ, ᱢᱟᱱᱮ, ᱟᱢ ᱡᱟᱹᱛᱤᱭᱚ ᱫᱷᱚᱨᱢᱚ ᱪᱮᱛᱟᱱ ᱨᱮ ᱟᱢ ᱪᱮᱫᱟᱜ ᱮᱢ ᱵᱟᱢ ᱵᱟᱛᱟᱣ ᱫᱟᱲᱮᱭᱟᱜᱼᱟ, ᱟᱞᱚᱢ ᱵᱟᱛᱟᱣᱟ᱾ ᱦᱮᱸ, ᱟᱞᱚᱢ ᱵᱟᱛᱟᱣᱟ, ᱦᱮᱸ, ᱦᱮᱸ᱾ ᱠᱤᱱᱛᱩ ᱛᱟᱣ ᱪᱮᱫ ᱢᱮᱱᱛᱮ ᱟᱢ ᱱᱚᱝᱠᱟᱢ ᱞᱟᱹᱭᱟ, ᱱᱤᱥᱲᱟᱹᱣᱟᱢ, ᱱᱚᱣᱟ ᱫᱚ ᱵᱟᱛᱟᱣ ᱵᱟᱝ ᱜᱟᱱᱚᱜᱼᱟ᱾ ᱦᱮᱸ? ᱟᱫᱚ ᱱᱤᱝᱠᱟᱹ ᱠᱟᱛᱮ ᱟᱡ ᱟᱡ ᱛᱮᱦᱚᱸ ᱵᱟᱹᱭ ᱵᱟᱹᱭᱛᱮ ᱪᱟᱵᱟᱜ ᱠᱟᱱᱟᱭ ᱦᱟᱸᱜ, ᱪᱟᱵᱟᱜ ᱜᱮᱭᱟᱭ, ᱚᱱᱟ ᱫᱚ ᱵᱟᱝ ᱛᱤᱸᱜᱩ ᱠᱮᱴᱮᱡᱚᱜᱼᱟ᱾ ᱮᱲᱮ ᱫᱷᱚᱨᱚᱢ ᱠᱚᱫᱚ᱾ ᱧᱮᱞ ᱢᱮ, ᱡᱟᱹᱛᱤ ᱨᱮᱱᱟᱜ ᱚᱥᱛᱤᱛᱛᱚ, ᱱᱚᱜᱼᱚᱭ ᱡᱮ ᱟᱢ ᱥᱟᱱᱛᱟᱲ ᱢᱤᱰᱤᱭᱟ ᱛᱮᱢ ᱪᱟᱹᱠᱨᱤᱭᱮᱫᱟ, ᱦᱮᱸ ᱥᱮ? ᱟᱢ ᱫᱚ ᱮᱴᱟᱜ ᱥᱟᱨᱴᱤᱯᱷᱤᱠᱮᱴ, ᱮᱴᱟᱜ ᱥᱟᱵᱡᱮᱠᱴ ᱫᱚ ᱵᱟᱢ ᱵᱩᱡᱷᱟᱹᱣ ᱫᱟᱲᱮᱭᱟᱠᱚᱣᱟ᱾ ᱦᱮᱸ? ᱛᱟᱦᱞᱮ ᱥᱮᱭ ᱨᱚᱠᱚᱢ ᱜᱮ ᱥᱟᱱᱛᱟᱲ ᱥᱟᱹᱨᱤ ᱫᱷᱚᱨᱚᱢ ᱦᱚᱸᱛᱚ ᱢᱤᱫᱴᱤᱡ ᱥᱟᱵᱡᱮᱠᱴ ᱠᱟᱱᱟ᱾ ᱮᱠᱫᱚᱢ ᱡᱤᱱᱜᱚᱛᱚ ᱵᱳᱭᱥᱤᱥᱴᱚ ᱨᱮᱱᱟᱜ ᱚᱥᱛᱤᱛᱛᱚ ᱨᱮᱱᱟᱜ ᱚᱵᱷᱤᱵᱮᱠᱛᱤ ᱚᱵᱷᱤᱡᱳᱡᱚᱱ ᱠᱟᱱᱟ᱾ ᱦᱮᱸ᱾ ᱟᱢ ᱚᱱᱟ ᱵᱟᱢ ᱚᱥᱤᱠᱟᱹᱨ ᱫᱟᱲᱮᱭᱟᱜᱼᱟ᱾ ᱦᱚᱸ, ᱮᱠᱫᱚᱢ᱾ ᱟᱫᱚ ᱡᱳᱨ ᱠᱟᱛᱮ ᱡᱩᱫᱤᱢ ᱢᱮᱱᱟ, ᱢᱚᱱᱮ ᱠᱟᱜ ᱢᱮ, ᱢᱟᱹᱱᱢᱤᱭᱟᱜ ᱠᱨᱳᱢᱳᱡᱳᱢ ᱦᱩᱭᱩᱜ ᱠᱟᱱᱟ 46ᱴᱤ᱾ ᱟᱨ ᱜᱚᱢ ᱜᱟᱪᱷ ᱨᱮᱱᱟᱜ ᱠᱨᱳᱢᱳᱡᱳᱢ ᱦᱩᱭᱩᱜ ᱠᱟᱱᱟ 48ᱴᱤ᱾ ᱟᱪᱪᱷᱟ, ᱦᱮᱸ, ᱦᱮᱸ, ᱜᱚᱢ᱾ ᱟᱫᱚ ᱟᱢ ᱡᱩᱫᱤ ᱢᱟᱹᱱᱢᱤᱭᱟᱜ ᱠᱨᱳᱢᱳᱡᱳᱢ ᱥᱚᱝᱠᱷᱟ ᱵᱟᱨᱭᱟᱢ ᱵᱟᱲᱦᱟᱣ ᱞᱮᱠᱷᱟᱡ ᱜᱮ ᱛᱚ ᱟᱢ ᱫᱚ ᱦᱚᱲ ᱜᱮ ᱮᱠᱫᱚᱢ ᱦᱟᱱᱟ ᱜᱚᱢ ᱫᱟᱨᱮᱢ ᱦᱩᱭ ᱩᱛᱟᱹᱨᱚᱜᱼᱟ᱾ ᱜᱚᱢ ᱫᱟᱨᱮᱢ ᱦᱩᱭᱩᱜ ᱠᱟᱱᱟ, ᱦᱮᱸ᱾ ᱦᱮᱸ? ᱟᱫᱚ ᱚᱱᱟ ᱠᱤ ᱥᱚᱢᱵᱷᱚᱵᱚᱜᱼᱟ? ᱵᱟᱝ, ᱵᱟᱝ᱾ ᱦᱮᱸ? ᱵᱟᱝ, ᱵᱟᱝ᱾ ᱛᱟᱦᱞᱮ ᱱᱩᱭ ᱫᱚ ᱚᱱᱠᱟ, ᱱᱩᱭ ᱫᱚ ᱢᱟᱱᱮ ᱯᱚᱞᱤᱴᱤᱠᱥ ᱴᱮᱠᱱᱤᱠᱮᱞ ᱮ ᱞᱟᱜᱟᱣ ᱠᱟᱜᱼᱟ᱾ ᱦᱮᱸ᱾ ᱱᱩᱠᱩ RSS ᱞᱮᱠᱟ, ᱵᱩᱡᱽ ᱫᱟᱢ? ᱦᱳᱭ, ᱦᱳᱭ, ᱮᱠᱫᱚᱢ᱾ ᱟᱫᱚ ᱱᱚᱣᱟ ᱯᱚᱞᱤᱴᱤᱠᱥ ᱴᱮᱠᱱᱤᱠ ᱫᱚ ᱢᱟᱱᱮ ᱥᱟᱱᱛᱟᱲ ᱥᱚᱢᱟᱡᱽ ᱥᱟᱹᱨᱤ ᱫᱷᱚᱨᱚᱢ ᱴᱷᱮᱱ ᱫᱚ ᱵᱟᱝ ᱪᱟᱞᱟᱜᱼᱟ᱾ ᱟᱨ ᱱᱩᱠᱩᱣᱟᱜ ᱦᱚᱸ ᱚᱱᱟᱨᱮ ᱤᱭᱟᱹ ᱢᱮᱱᱟᱜ ᱟᱠᱟᱫ ᱛᱟᱠᱚ ᱜᱮᱭᱟ, ᱪᱮᱫ ᱪᱚ RSS ᱥᱟᱶᱛᱮ ᱦᱚᱸ ᱞᱟᱹᱭ ᱜᱟᱱᱚᱜᱼᱟ᱾ ᱪᱮᱫᱟᱜ ᱥᱮ ᱡᱚᱠᱷᱚᱱ ᱠᱳᱞᱠᱟᱛᱟ ᱛᱮᱠᱚ ᱦᱤᱡᱩᱜᱼᱟ, ᱩᱱ ᱥᱚᱢᱚᱭ ᱢᱳᱦᱚᱱ ᱵᱷᱟᱜᱚᱵᱚᱛ ᱠᱚ ᱟᱹᱜᱩᱭᱮᱭᱟ, ᱱᱤᱝᱠᱟᱹᱱᱟᱜ ᱢᱤᱫᱴᱮᱱ ᱠᱚ ᱞᱟᱹᱭ ᱛᱟᱦᱮᱸᱫ᱾ ᱦᱮᱸ, ᱦᱮᱸ, ᱦᱮᱸ᱾ ᱛᱟᱦᱞᱮ ᱱᱩᱠᱩ ᱪᱮᱫᱟᱜ ᱠᱚ ᱟᱹᱜᱩᱭᱮᱭᱟ ᱚᱸᱰᱮ? ᱛᱟᱦᱞᱮ ᱱᱤᱥᱪᱳᱭ ᱥᱮᱫᱟᱭ ᱠᱷᱚᱱ ᱜᱮ ᱩᱱᱤ ᱢᱟ ᱛᱟᱦᱮᱸ ᱠᱟᱱᱟ, ᱥᱟᱞᱠᱷᱟᱱ ᱵᱟᱹᱵᱩ ᱢᱟ BJP ᱨᱮᱱ ᱜᱮ ᱛᱟᱦᱮᱸ ᱠᱟᱱᱟᱭ᱾ ᱛᱟᱦᱞᱮ ᱚᱸᱰᱮ ᱠᱷᱚᱱ ᱜᱮ ᱦᱮᱡ ᱦᱮᱡ ᱛᱮ ᱱᱚᱣᱟ ᱠᱚᱨᱮ ᱦᱮᱡ ᱟᱠᱟᱱᱟ, ᱚᱸᱰᱮ ᱡᱚᱛᱚ ᱵᱟᱹᱜᱤ ᱦᱚᱴᱚᱣᱟᱫ ᱠᱚᱣᱟ᱾ ᱦᱮᱸ, ᱡᱮ ᱛᱟᱨᱯᱚᱨᱮ JJP ᱠᱷᱚᱱ ᱱᱚᱰᱮ ᱦᱮᱡ ᱮᱱ ᱛᱮ ᱚᱸᱰᱮ ᱦᱚᱸ ᱵᱟᱹᱜᱤ ᱦᱚᱴᱚᱣᱟᱫ ᱠᱚᱣᱟᱭ᱾ ᱡᱚᱛᱚ ᱴᱩᱣᱟᱹᱨ ᱦᱚᱴᱚ ᱠᱟᱜ ᱠᱟᱱᱟ᱾ ᱦᱮᱸ, ᱦᱮᱸ, ᱦᱮᱸ᱾ ᱱᱤᱝᱠᱟᱹ ᱠᱟᱛᱮ ᱡᱮ ᱩᱱᱠᱩᱣᱟᱜ ᱟᱠᱚᱣᱟᱜ ᱡᱳᱜᱟᱡᱳᱜᱽ ᱵᱟᱹᱱᱩᱜᱼᱟ, ᱱᱚᱣᱟ ᱫᱚ ᱪᱤᱠᱟᱹᱛᱮᱢ ᱞᱟᱹᱭ ᱠᱮᱭᱟ? ᱦᱮᱸ, ᱦᱮᱸ, ᱦᱮᱸ᱾ ᱟᱫᱚ ᱱᱤᱝᱠᱟᱹ ᱠᱟᱛᱮ ᱦᱚᱲᱮᱢ ᱟᱹᱭᱩᱨ ᱤᱫᱤᱭᱮᱫ ᱠᱚᱣᱟ, ᱟᱢ ᱟᱹᱭᱩᱨ ᱟᱫ ᱠᱚᱣᱟᱢ, ᱱᱚᱣᱟ ᱫᱚ ᱟᱹᱰᱤ ᱵᱟᱹᱲᱤᱡ ᱠᱟᱱ ᱜᱮᱭᱟ᱾ ᱵᱷᱟᱜᱮ ᱰᱟᱦᱟᱨ ᱛᱮ ᱟᱞᱚᱢ ᱤᱫᱤᱭᱮᱭᱟ, ᱵᱟᱢ ᱤᱫᱤ ᱫᱟᱲᱮᱭᱟᱜᱼᱟ, ᱟᱞᱚᱢ ᱤᱫᱤᱭᱮᱭᱟ᱾ ᱢᱤᱫᱴᱮᱱ ᱦᱚᱲ ᱟᱡ ᱟᱡ ᱛᱮᱜᱮ ᱵᱩᱡᱷᱟᱹᱣ ᱦᱚᱪᱚ᱾ ᱟᱢ ᱛᱚ ᱟᱢᱟᱜ ᱡᱟᱭᱜᱟ ᱨᱮ ᱥᱟᱱᱛᱟᱲ ᱞᱮᱠᱟ ᱠᱟᱛᱮ ᱥᱚᱱᱢᱟᱱ ᱞᱮ ᱮᱢ ᱠᱟᱫ ᱢᱮᱭᱟ᱾ ᱩᱱ ᱥᱚᱢᱚᱭ ᱯᱟᱹᱨᱥᱤ ᱥᱟᱜᱟᱲ ᱥᱟᱱᱛᱟᱞᱤ ᱵᱷᱟᱥᱟ ᱢᱳᱨᱪᱟ ᱠᱷᱚᱱᱮᱢ ᱚᱰᱚᱠ ᱞᱮᱫᱟ᱾ ᱦᱟᱱᱮ ᱨᱮᱞ ᱨᱮᱠᱚ ᱫᱚᱢᱮ ᱞᱮ ᱜᱚᱲᱚ ᱟᱠᱟᱫ ᱢᱮᱭᱟ᱾ ᱚᱵᱚᱥᱥᱳᱭ, ᱚᱱᱟ ᱛᱮᱜᱮ ᱚᱱᱟ ᱞᱟᱹᱜᱤᱫ ᱛᱮᱫᱚᱞᱮ ᱥᱟᱨᱦᱟᱣᱮᱫ ᱢᱮᱭᱟ ᱛᱚ᱾ ᱯᱟᱹᱨᱥᱤ ᱦᱩᱞᱜᱟᱹᱨᱤᱭᱟᱹ ᱞᱮᱠᱟ ᱛᱮᱦᱚᱸ ᱛᱚ ᱪᱷᱟᱹᱴᱭᱟᱹᱨ ᱟᱠᱟᱱᱟ᱾ ᱦᱮᱸ, ᱦᱮᱸ, ᱦᱮᱸ᱾ ᱮᱠᱫᱚᱢ ᱠᱟᱱ ᱜᱮᱭᱟ, ᱚᱥᱤᱠᱟᱹᱨ ᱵᱟᱝ ᱠᱟᱱᱟ᱾ ᱦᱮᱸ, ᱦᱮᱸ᱾ ᱟᱫᱚ ᱚᱱᱟ ᱡᱟᱭᱜᱟ ᱨᱮ ᱥᱮᱢᱞᱮᱫ ᱦᱮᱡ ᱫᱚ ᱩᱱᱤ ᱫᱚ ᱡᱮ ᱱᱩᱭ ᱞᱟᱹᱭ ᱛᱟᱵᱚᱱᱟᱭ, ᱚᱸᱰᱮ ᱨᱚᱲᱟᱭ, ᱦᱮᱸ, ᱦᱮᱸ, ᱦᱮᱸ᱾ ᱛᱟᱦᱞᱮ ᱫᱮ ᱟᱹᱜᱩᱭ ᱢᱮ᱾ ᱮᱭ ᱱᱚᱭ ᱡᱮ ᱡᱷᱚᱛᱚ ᱠᱤᱪᱷᱩ ᱜᱮ ᱟᱢᱟᱛᱮ ᱪᱟᱞᱟᱜᱼᱟ, ᱚᱱᱠᱟ ᱫᱚ ᱵᱟᱝ᱾ ᱵᱟ, ᱵᱟ᱾ ᱟᱫᱚ ᱱᱚᱜᱼᱚ ᱱᱟ ᱜᱮ ᱯᱚᱱᱰᱤᱛ ᱠᱚ ᱟᱹᱠᱷᱨᱤᱧᱮ ᱠᱟᱱᱟ ᱫᱷᱚᱨᱚᱢ ᱨᱮ, ᱦᱮᱸ᱾ ᱩᱱᱤᱜᱮ ᱫᱷᱚᱨᱚᱢ ᱟᱠᱟᱜᱼᱟ᱾ ᱞᱟᱦᱟ ᱛᱮᱫᱚ ᱚᱸᱰᱮ ᱵᱟᱝ ᱛᱟᱦᱮᱸ ᱠᱟᱱᱟ ᱚᱱᱟ ᱤᱭᱟᱹ ᱦᱚᱸ, ᱥᱟᱨᱱᱟ ᱚᱞ ᱠᱚ, ᱠᱤᱱᱛᱩ ᱱᱤᱛᱚᱜ ᱢᱟ ᱵᱟᱹᱭ ᱵᱟᱹᱭ ᱛᱮᱠᱚ ᱠᱚᱱᱵᱷᱟᱨᱴ ᱮᱫ ᱛᱮ ᱟᱭᱟᱜ ᱚᱲᱟᱜ ᱦᱚᱸᱠᱚ ᱥᱟᱨᱱᱟ ᱩᱛᱟᱹᱨ ᱠᱮᱫᱮᱭᱟ᱾ ᱢᱟᱱᱮ ᱪᱮᱫ ᱞᱮᱠᱟ ᱟᱠᱟᱫᱮᱭᱟ ᱠᱚ, ᱚᱱᱟ ᱛᱮᱜᱮ ᱠᱤᱱᱛᱩ ᱟᱵᱚ ᱥᱮᱫ ᱫᱚ ᱦᱮᱡ, ᱚᱱᱟ ᱜᱮᱠᱚ ᱞᱟᱹᱭᱟ ᱡᱮ ᱜᱩᱨᱩ ᱜᱚᱢᱠᱮ ᱫᱚ ᱫᱟᱹᱲᱟᱱ ᱛᱟᱦᱮᱸᱫ ᱱᱚᱣᱟ ᱵᱮᱝᱜᱚᱞ ᱛᱮᱜᱮ, ᱚᱸᱰᱮ ᱫᱚ ᱵᱟᱭ ᱛᱟᱦᱮᱸ ᱫᱟᱲᱮ ᱠᱟᱣᱫᱟ᱾ ᱦᱮᱸ, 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 ᱦᱮᱸ᱾ ᱟᱨ ᱱᱤᱛᱚᱜ ᱚᱱᱟ ᱡᱟᱦᱟᱸ ᱠᱚ ᱞᱟᱹᱭᱟ, ᱩᱱ ᱥᱚᱢᱚᱭ ᱠᱚ ᱠᱩᱞᱤ ᱞᱮᱫᱮᱭᱟ, ᱡᱟᱦᱟᱸ ᱫᱚ ᱴᱨᱮᱱᱤᱝ ᱛᱟᱦᱮᱸ ᱠᱟᱱᱟ, ᱤᱧ ᱵᱟᱵᱟ ᱦᱚᱸ ᱚᱱᱟ ᱨᱤᱱᱤᱡ ᱛᱟᱦᱮᱸ ᱠᱟᱱᱟ ᱤᱭᱟᱹ ᱫᱚ, ᱡᱚᱠᱷᱚᱱ ᱡᱷᱟᱲᱜᱨᱟᱢ ᱨᱮ ᱚᱱᱟ ᱴᱤᱪᱟᱨᱥ ᱴᱨᱮᱱᱤᱝ ᱞᱮᱠᱟ ᱳᱣᱟᱨᱠᱥᱚᱯ ᱦᱩᱭ ᱞᱮᱱ ᱫᱚ᱾ ᱦᱮᱸ, ᱛᱟᱦᱞᱮ ᱚᱱᱟᱨᱮ ᱟᱫᱚ ᱠᱩᱞᱤ ᱞᱮᱫᱮᱭᱟ ᱡᱮ ᱥᱟᱹᱨᱤ ᱟᱨ ᱥᱟᱨᱱᱟ ᱨᱮᱱᱟᱜ ᱠᱟᱛᱷᱟ ᱢᱤᱫᱴᱟᱝ ᱡᱟᱦᱟᱸ ᱞᱮᱠᱟ ᱛᱮᱜᱮ ᱦᱮᱡ ᱞᱮᱱ, ᱟᱫᱚ ᱠᱚ ᱞᱟᱹᱭ ᱫᱟ, "ᱟᱢ ᱪᱮᱫ ᱮᱢ ᱞᱟᱹᱭ ᱮᱫᱟ?" ᱦᱮᱸ᱾ ᱟᱫᱚ ᱩᱱ ᱥᱚᱢᱚᱭ ᱨᱮᱜᱮ ᱟᱡ ᱞᱟᱹᱭ ᱫᱟᱭ, "ᱟᱵᱚ ᱫᱚ ᱡᱟᱦᱮᱨ ᱵᱚᱸᱜᱟ ᱥᱟᱱᱛᱟᱲ ᱠᱚ ᱠᱟᱱᱟ ᱵᱚᱱ᱾ ᱦᱮᱸ᱾ ᱟᱵᱚᱣᱟᱜ ᱫᱷᱚᱨᱚᱢ ᱫᱚ ᱡᱟᱦᱮᱨ ᱵᱚᱸᱜᱟ ᱥᱟᱱᱛᱟᱲ ᱠᱚ᱾" ᱦᱮᱸ᱾ ᱟᱫᱚ ᱩᱱᱤ ᱫᱚ ᱵᱟᱠᱷᱟᱱ ᱞᱟᱹᱭ ᱠᱮᱭᱟ ᱛᱚ, ᱥᱟᱨᱱᱟ ᱫᱷᱚᱨᱚᱢ ᱠᱟᱱᱟ ᱵᱚᱱ, ᱛᱟᱦᱞᱮ ᱚᱱᱟ ᱫᱚ ᱪᱮᱫᱟᱜ ᱵᱟᱭ ᱞᱟᱹᱭ ᱠᱮᱫᱟ? ᱦᱮᱸ, ᱦᱮᱸ᱾ ᱱᱚᱜᱼᱚᱭ ᱡᱮ ᱢᱤᱫᱴᱟᱝ, ᱚᱱᱟ ᱠᱚᱨᱮ ᱡᱟᱦᱟᱸᱭ ᱠᱚ ᱛᱟᱦᱮᱸ ᱠᱟᱱᱟ, ᱱᱤᱛᱚᱜ ᱦᱚᱸ ᱢᱮᱱᱟᱭ ᱜᱮᱭᱟ, ᱪᱷᱚᱵᱤᱱᱟᱛᱷ ᱴᱩᱰᱩ, ᱩᱱᱤ ᱦᱚᱸ ᱢᱮᱱᱟᱭ ᱜᱮᱭᱟ, ᱥᱮ ᱤᱭᱟᱹ ᱨᱤᱱᱤᱡ ᱠᱟᱱᱟᱭ, ᱡᱟᱢᱥᱩᱨ ᱡᱷᱟᱲᱜᱨᱟᱢ ᱨᱮ ᱢᱮᱱᱟᱭᱟ᱾ ᱦᱮᱸ᱾ ᱩᱱᱠᱩ ᱠᱚ ᱛᱟᱦᱮᱸ ᱠᱟᱱᱟ᱾ ᱦᱮᱸ᱾ ᱱᱚᱜᱼᱚᱭ ᱡᱮ ᱢᱤᱫᱴᱟᱝ ᱟᱡ ᱛᱟᱦᱮᱱ ᱛᱮᱠᱚ ᱨᱚᱲ ᱟᱠᱟᱫᱟ, ᱟᱡ ᱛᱟᱦᱮᱱ ᱛᱮᱠᱚ ᱞᱟᱹᱭ ᱠᱮᱫᱟ᱾ ᱟᱪᱪᱷᱟ, ᱠᱤᱪᱷᱩ ᱫᱤᱱ ᱞᱟᱦᱟᱧ ᱪᱟᱞᱟᱣ ᱞᱮᱱ ᱛᱟᱦᱮᱸᱫ ᱤᱭᱟᱹ ᱴᱷᱮᱱ, ᱤᱭᱩᱴᱤᱭᱩᱵ ᱪᱮᱱᱮᱞ ᱤᱧ ᱪᱟᱞᱟᱣ ᱮᱫᱟ, ᱪᱟᱹᱭ ᱪᱟᱢᱯᱟ ᱚᱯᱷᱤᱥᱤᱭᱟᱞ ᱜᱮ᱾ ᱟᱪᱪᱷᱟ, ᱟᱪᱪᱷᱟ᱾ ᱟᱥᱮᱠᱟ ᱦᱚᱲ ᱠᱚᱣᱟᱜ ᱠᱟᱛᱷᱟ ᱠᱚ ᱦᱟᱛᱟᱣ ᱠᱟᱛᱮ ᱩᱱᱤ ᱤᱭᱟᱹ ᱨᱤᱱᱤᱡ ᱡᱟᱦᱟᱸ ᱫᱚ ᱜᱩᱨᱩ ᱪᱮᱞᱟ, ᱦᱮᱸ᱾ ᱤᱭᱟᱹ ᱵᱮᱥᱨᱟ, ᱯᱩᱨᱩᱞᱤᱭᱟᱹ ᱵᱟᱸᱠᱩᱲᱟ ᱨᱤᱱᱤᱡ ᱠᱟᱱᱟᱭ, ᱦᱮᱸ᱾ ᱦᱮᱸ᱾ ᱛᱟᱦᱞᱮ ᱩᱱᱤ ᱫᱚ ᱜᱩᱨᱩ ᱪᱮᱞᱟ ᱜᱮ ᱛᱟᱦᱮᱸ ᱠᱟᱱᱟ᱾ ᱦᱮᱸ᱾ ᱛᱟᱦᱞᱮ ᱩᱱᱤ ᱱᱤᱛᱚᱜ ᱫᱚ ᱞᱟᱹᱭ ᱠᱮᱫᱟᱭ ᱡᱮ ᱵᱟᱝ, ᱫᱷᱚᱨᱚᱢ ᱫᱚ ᱠᱤᱱᱛᱩ ᱜᱩᱨᱩ ᱜᱚᱢᱠᱮ ᱫᱚ ᱵᱟᱭ, ᱤᱧ ᱛᱤᱧ ᱛᱟᱦᱮᱸ ᱠᱟᱱᱟ ᱟᱡ ᱥᱟᱶ ᱥᱩᱨ ᱨᱮ᱾ ᱦᱮᱸ, ᱦᱮᱸ, ᱦᱮᱸ᱾ ᱫᱷᱚᱨᱚᱢ ᱫᱚ ᱵᱟᱝ, ᱵᱟᱭ ᱞᱟᱹᱭ ᱠᱮᱫᱟ, ᱵᱟᱭ ᱪᱷᱟᱹᱴᱭᱟᱹᱨ ᱠᱟᱱᱟ, ᱠᱤᱱᱛᱩ ᱥᱟᱹᱨᱤ ᱫᱷᱚᱨᱚᱢ ᱜᱮ ᱠᱟᱱᱟ ᱟᱵᱚᱣᱟᱜ᱾ ᱦᱮᱸ, ᱦᱮᱸ᱾ ᱱᱚᱜᱼᱚᱭ ᱡᱮ ᱢᱤᱫᱴᱮᱱ ᱟᱠᱚ ᱥᱟᱶ ᱛᱮᱠᱚ ᱟᱹᱪᱩᱨ ᱠᱟᱱᱟ ᱠᱚ, ᱛᱟᱦᱮᱸ ᱠᱟᱱᱟ ᱠᱚ, ᱩᱱᱠᱩ ᱦᱚᱸ ᱱᱚᱣᱟ ᱠᱟᱛᱷᱟ ᱠᱚ ᱞᱟᱹᱞᱟᱹᱭ ᱠᱟᱱᱟ᱾ ᱦᱮᱸ, ᱦᱮᱸ, ᱦᱮᱸ᱾ ᱦᱮᱸ᱾ ᱟᱫᱚ ᱱᱚᱜᱼᱚ ᱱᱚᱝᱠᱟ ᱠᱟᱛᱮ ᱱᱩᱠᱩ ᱫᱚ ᱩᱞᱴᱟᱹ ᱥᱮᱫ ᱢᱟ ᱪᱤᱠᱟᱹᱭ ᱫᱟᱠᱚ, ᱢᱤᱫᱴᱮᱱ ᱪᱮᱞᱟ ᱦᱚᱸᱠᱚ ᱵᱮᱱᱟᱣ ᱟᱠᱟᱫ ᱠᱚᱣᱟ, ᱚᱱᱮ ᱤᱭᱟᱹ ᱞᱮᱠᱟ, ᱚᱱᱮ ᱠᱚ ᱟᱹᱠᱷᱨᱤᱧ ᱦᱚᱪᱚᱭᱮᱫ ᱠᱚᱫᱚ᱾ ᱚᱱᱟ ᱛᱮᱜᱮ ᱛᱚ ᱜᱚᱢᱠᱮ ᱤᱧ ᱫᱚ 7 ᱥᱟᱞ ᱨᱮᱫᱚᱧ ᱵᱟᱲᱟᱭ ᱠᱟᱱ ᱛᱟᱦᱮᱱᱟ ᱡᱮ ᱢᱤᱫ ᱫᱤᱱ ᱵᱚᱱ ᱛᱟᱯᱟᱢᱟ ᱦᱟᱸᱜ᱾ ᱚᱱᱟ ᱞᱟᱹᱜᱤᱫ ᱛᱮ ᱥᱟᱹᱨᱤ ᱫᱷᱚᱨᱚᱢ ᱪᱮᱞᱟ ᱫᱚ ᱵᱟᱵᱚᱱ ᱵᱮᱱᱟᱣ ᱞᱮᱫᱟ ᱩᱱ ᱥᱚᱢᱚᱭ᱾ ᱦᱳᱭ᱾ ᱦᱮᱸ, ᱢᱟᱱᱮ ᱯᱨᱚᱪᱟᱨ ᱨᱮᱱ ᱪᱮᱞᱟ᱾ ᱟᱨ ᱡᱟᱨ ᱡᱚᱱᱱᱚ ᱛᱮ ᱱᱩᱠᱩ ᱠᱚ ᱯᱷᱩᱞᱟᱹᱣ ᱤᱫᱤᱭᱮᱱᱟ᱾ ᱦᱳᱭ, ᱦᱮᱸ᱾ ᱟᱫᱚ ᱟᱨ ᱢᱤᱫᱴᱮᱱ ᱠᱟᱛᱷᱟ ᱦᱩᱭᱩᱜ ᱠᱟᱱᱟ, 2010 ᱥᱟᱞ ᱠᱷᱚᱱ ᱱᱩᱠᱩ ᱟᱵᱚ ᱥᱩᱥᱟᱱᱛᱚ ᱫᱟᱫᱟ ᱛᱟᱠᱚ, ᱦᱮᱸ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱱᱚᱣᱟ ᱦᱩᱞ ᱥᱟᱸᱫᱮᱥ ᱥᱟᱯᱲᱟᱣ ᱠᱚᱢᱤᱴᱤ᱾ ᱦᱮᱸ, ᱦᱮᱸ᱾ ᱮᱰᱤᱴᱚᱨ ᱩᱱ ᱫᱚᱭ ᱛᱟᱦᱮᱸ ᱞᱮᱱᱟ ᱥᱩᱫᱷᱤᱨ ᱢᱩᱨᱢᱩ, ᱟᱞᱮ ᱱᱚᱛᱮ ᱨᱮᱱ ᱠᱟᱱ ᱜᱮᱭᱟᱭ᱾ ᱦᱮᱸ, ᱦᱮᱸ, ᱦᱮᱸ᱾ ᱤᱝᱞᱤᱥ ᱴᱤᱪᱟᱨ᱾ ᱟᱫᱚ ᱠᱳᱞᱠᱟᱛᱟ ᱠᱚᱞᱮᱡᱽ ᱵᱷᱟᱥᱟ ᱨᱮ 10 ᱥᱟᱞ, 11 ᱥᱟᱞ ᱨᱮᱠᱚ ᱰᱟᱠᱟᱣ ᱞᱮᱫ ᱞᱮᱭᱟ᱾ ᱚᱞ ᱤᱱᱰᱤᱭᱟ ᱨᱮ ᱯᱨᱚᱛᱷᱚᱢ ᱥᱮᱨᱢᱟ ᱨᱮ 98 ᱡᱚᱱ ᱞᱮ ᱡᱟᱣᱨᱟ ᱞᱮᱱᱟᱞᱮ᱾ ᱦᱮᱸ, ᱦᱮᱸ᱾ ᱫᱷᱚᱨᱚᱢ ᱧᱩᱛᱩᱢ ᱤᱫᱤ ᱠᱟᱛᱮ᱾ ᱟᱫᱚ ᱤᱧ ᱫᱚ ᱚᱱᱟ ᱥᱤᱞᱫᱟᱹ ᱠᱚᱞᱮᱡᱽ ᱨᱮ ᱥᱩᱥᱟᱱᱛᱚ ᱫᱟᱫᱟ ᱛᱟᱠᱚ ᱵᱷᱟᱞᱤ ᱠᱚ ᱵᱟᱲᱟᱭᱤᱧ ᱠᱟᱱ ᱛᱟᱦᱮᱱᱟ ᱡᱮ ᱩᱱ ᱠᱷᱚᱱ ᱜᱮ ᱤᱧ ᱫᱚ ᱪᱚᱨᱪᱟ ᱵᱳᱭ ᱠᱚᱧ ᱚᱞ ᱵᱟᱲᱟᱭᱟ, ᱦᱮᱸ᱾ ᱟᱫᱚ ᱚᱱᱟ ᱡᱚᱠᱷᱚᱱ ᱠᱚ ᱟᱠᱚ ᱠᱚ ᱮᱥᱴᱤᱢᱮᱴ ᱠᱮᱫᱟ ᱡᱮ ᱛᱟᱦᱞᱮ ᱠᱳᱞᱠᱟᱛᱟ ᱠᱚᱞᱮᱡᱽ ᱥᱠᱚᱭᱟᱨ ᱨᱮᱵᱚᱱ ᱦᱚᱦᱚᱭᱟ, ᱟᱫᱚ ᱠᱚ ᱢᱮᱱᱫᱟ ᱛᱟᱦᱞᱮ ᱴᱤᱠᱟᱹᱨᱟᱢ ᱵᱟᱹᱵᱩ ᱛᱚ ᱚᱱᱟ ᱠᱚ ᱱᱤᱭᱮ ᱫᱚᱢᱮ ᱚᱞᱟ, ᱫᱷᱚᱨᱚᱢ ᱱᱤᱭᱮ᱾ ᱛᱟᱦᱞᱮ ᱢᱟ ᱩᱱᱤ ᱦᱚᱸ ᱞᱟᱹᱭᱟᱭ ᱯᱮ, ᱟᱫᱚ ᱤᱧ ᱫᱚ ᱟᱫᱚ 2010 ᱨᱮ ᱪᱟᱹᱠᱨᱤᱧ ᱧᱟᱢ ᱠᱮᱫᱟ, ᱵᱳᱭ ᱜᱤᱧ ᱪᱷᱟᱯᱟ ᱠᱮᱫᱟ, ᱥᱟᱹᱨᱤ ᱫᱷᱚᱨᱚᱢ ᱥᱟᱹᱨᱤ ᱠᱟᱛᱷᱟ᱾ ᱵᱩᱡᱽ ᱫᱟᱢ? ᱟᱫᱚ ᱛᱟᱦᱞᱮ ᱟᱞᱮ 98 ᱡᱚᱱ ᱦᱚᱲ ᱜᱮᱞᱮ ᱚᱞ ᱞᱮᱫᱟ, 98 ᱡᱚᱱ ᱨᱮ ᱱᱩᱠᱩ ᱠᱚ ᱥᱤᱞᱮᱠᱴ ᱠᱮᱫᱟ, ᱥᱩᱥᱟᱱᱛᱚ ᱫᱟ ᱛᱟᱠᱚ, ᱤᱧᱟᱹᱜ ᱥᱟᱹᱨᱤ ᱫᱷᱚᱨᱚᱢ ᱥᱟᱹᱨᱤ ᱠᱟᱛᱷᱟ ᱟᱨ ᱨᱟᱢ ᱥᱩᱱᱫᱚᱨ ᱵᱟᱥᱠᱮ ᱵᱟᱹᱵᱩᱣᱟᱜ ᱥᱤᱨᱡᱚᱱ ᱯᱩᱨᱜᱤ ᱥᱤᱨᱡᱚᱱ ᱠᱟᱹᱦᱱᱤ᱾ ᱦᱮᱸ᱾ ᱚᱱᱟ ᱥᱮᱢᱤᱱᱟᱨ ᱨᱮ 98 ᱡᱚᱱ ᱡᱟᱦᱟᱸ ᱞᱮ ᱛᱟᱦᱮᱸ ᱞᱮᱱᱟ, ᱤᱱᱰᱤᱭᱟ ᱨᱮᱱ ᱵᱤᱵᱷᱤᱱᱱᱚ ᱥᱴᱮᱴ ᱠᱷᱚᱱ ᱞᱮ ᱦᱮᱡ ᱞᱮᱱᱟ᱾ ᱛᱚ ᱚᱸᱰᱮ ᱱᱤᱛᱭᱟᱱᱚᱱᱫᱚ ᱦᱮᱢᱵᱨᱚᱢ ᱵᱟᱹᱵᱩ ᱠᱚ ᱥᱚᱵᱷᱟᱯᱚᱛᱤ ᱞᱮᱫᱮᱭᱟ᱾ ᱥᱚᱵᱷᱟᱯᱚᱛᱤ, ᱦᱮᱸ, ᱦᱮᱸ᱾ ᱦᱮᱸ᱾ ᱟᱪᱪᱷᱟ, ᱫᱚᱥᱟᱨ ᱥᱮᱨᱢᱟ ᱟᱨᱚ ᱚᱱᱠᱟ ᱜᱮᱞᱮ ᱥᱮᱴᱮᱨ ᱞᱮᱱᱟ ᱯᱨᱟᱭ 120-25 ᱡᱚᱱ᱾ ᱦᱮᱸ᱾ ᱟᱫᱚ ᱤᱧ ᱢᱟ ᱩᱱ ᱨᱮᱜᱮ ᱛᱚ ᱜᱚᱴᱟ ᱦᱩᱭᱱᱟ ᱡᱮ ᱥᱟᱹᱨᱤ ᱪᱷᱟᱲᱟ ᱥᱟᱱᱛᱟᱲ ᱞᱮᱠᱟ ᱠᱟᱛᱮ ᱫᱚ ᱮᱴᱟᱜ ᱧᱩᱛᱩᱢ ᱫᱚ ᱵᱟᱝ ᱦᱩᱭᱩᱜᱼᱟ᱾ ᱦᱮᱸ᱾ ᱫᱚᱥᱟᱨ ᱥᱮᱨᱢᱟ ᱟᱵᱚᱨᱮᱱ ᱥᱚᱢᱟᱡᱽ ᱠᱤᱥᱠᱩ ᱜᱩᱨᱩ ᱵᱟ ᱥᱟᱹᱨᱤ ᱫᱷᱚᱨᱚᱢ ᱢᱤᱫᱴᱮᱱ ᱥᱚᱢᱟᱡᱽ ᱫᱚᱨᱯᱚᱱ, ᱟᱨ ᱱᱤᱛᱭᱟᱱᱚᱱᱫᱚ ᱦᱮᱢᱵᱨᱚᱢ ᱵᱟᱵᱩᱭ ᱚᱞ ᱠᱮᱫᱟ ᱟᱹᱫᱤᱵᱟᱹᱥᱤ ᱫᱷᱚᱨᱚᱢ᱾ ᱟᱹᱫᱤᱵᱟᱹᱥᱤ᱾ ᱦᱮᱸ, ᱚᱱᱟ ᱰᱚᱠᱩᱢᱮᱱᱴᱥ ᱠᱚ ᱢᱮᱱᱟᱜᱼᱟ᱾ ᱦᱮᱸ, ᱴᱷᱤᱠ ᱟᱪᱷᱮ᱾ ᱦᱮᱸ, ᱟᱫᱚ ᱛᱟᱦᱚᱞᱮ ᱠᱷᱟᱱ ᱚᱱᱠᱟ ᱯᱟᱲᱦᱟᱣ ᱟᱸᱡᱚᱢ ᱠᱮᱫ ᱠᱷᱟᱱ ᱟᱫᱚ ᱫᱚᱢᱮ ᱨᱳᱦᱮᱫ ᱠᱚ ᱨᱳᱦᱮᱫ ᱠᱮᱫᱮᱭᱟ ᱠᱚ ᱱᱤᱛᱟᱹᱭ ᱵᱟᱹᱵᱩ᱾ ᱦᱮᱸ, ᱢᱮᱛᱟᱭ ᱠᱟᱱᱟ ᱠᱚ, "ᱟᱢ ᱫᱚ ᱟᱹᱫᱤᱵᱟᱹᱥᱤ ᱨᱮᱱ ᱫᱤᱥᱚᱢ ᱢᱟᱹᱡᱷᱤ ᱠᱟᱱᱟᱢ ᱥᱮ ᱥᱟᱱᱛᱟᱲ ᱨᱮᱱ?" ᱦᱮᱸ, ᱚᱱᱟ ᱡᱩᱫᱤ ᱩᱱ ᱥᱚᱢᱚᱭ ᱥᱤᱰᱤ ᱢᱤᱰᱤ ᱠᱚ ᱫᱚᱦᱚ ᱞᱮᱫ ᱠᱷᱟᱱ, ᱩᱱᱠᱩ ᱡᱩᱫᱤ ᱠᱚ ᱚᱰᱚᱠ ᱠᱮᱭᱟ ᱥᱮ, ᱛᱟᱦᱚᱞᱮ ᱠᱷᱟᱱ ᱱᱤᱛᱚᱜ ᱮᱢ ᱧᱮᱞ ᱠᱮᱭᱟ᱾ ᱵᱟᱝ, ᱚᱱᱟ ᱫᱚ ᱮᱠᱫᱚᱢ ᱠᱟᱱ ᱜᱮᱭᱟ᱾ ᱚᱸᱰᱮ ᱡᱟᱦᱟᱸ ᱠᱟᱛᱷᱟ ᱜᱚᱴᱟ ᱟᱠᱟᱱᱟ, ᱢᱩᱪᱟᱹᱫ ᱥᱮᱫ ᱫᱚ ᱪᱤᱠᱟᱹ ᱠᱮᱫᱟ ᱱᱩᱭ ᱦᱚᱸ, ᱱᱚᱜᱼᱚᱭ ᱛᱚ ᱪᱟᱞᱟᱣ ᱵᱟᱲᱟ ᱦᱩᱭᱩᱜᱼᱟ, ᱨᱟᱭᱴᱟᱨᱥ ᱠᱚᱱᱯᱷᱟᱨᱮᱱᱥ ᱦᱚᱸ ᱛᱚ ᱪᱟᱞᱟᱣ ᱟᱠᱟᱱᱟ᱾ ᱚᱸᱰᱮ ᱧᱮᱞ ᱦᱩᱭᱩᱜᱼᱟ ᱡᱮ ᱨᱤᱞᱤᱡᱤᱭᱟᱱ, ᱫᱷᱚᱨᱚᱢ ᱪᱮᱛᱟᱱ ᱨᱮ ᱡᱟᱦᱟᱸ ᱠᱚ ᱛᱟᱦᱮᱱᱟ, ᱟᱡ ᱮ ᱛᱟᱦᱮᱸ ᱠᱟᱱᱟ ᱨᱚᱵᱤᱞᱟᱞ ᱴᱩᱰᱩ, ᱟᱨ ᱦᱩᱭᱩᱜ ᱠᱟᱱᱟ ᱪᱩᱱᱰᱟᱹ ᱥᱚᱨᱮᱱ ᱥᱤᱯᱟᱹᱦᱤ, ᱱᱩᱜᱼᱩ ᱱᱩᱠᱩ ᱠᱚ ᱫᱚᱦᱚ ᱠᱚᱣᱟ ᱚᱱᱟ ᱪᱮᱛᱟᱱ ᱨᱮ, ᱵᱮᱥᱤᱨ ᱵᱷᱟᱜᱽ ᱨᱤᱞᱤᱡᱤᱭᱟᱱ ᱪᱮᱛᱟᱱ ᱨᱮ᱾ ᱟᱫᱚ ᱞᱟᱹᱭ ᱫᱚᱠᱚ ᱞᱟᱹᱭᱟ, ᱞᱟᱹᱭ ᱠᱚ ᱞᱟᱹᱭ ᱤᱫᱤᱭᱟ, ᱟᱫᱚ ᱫᱷᱚᱨᱚᱢ ᱫᱚ ᱵᱟᱠᱚ ᱡᱟᱜ ᱡᱚᱴᱮᱫ ᱛᱮᱠᱚ ᱮᱠᱫᱚᱢ ᱯᱩᱪᱩᱡ ᱵᱟᱹᱭ ᱵᱟᱹᱭ ᱛᱮᱠᱚ ᱠᱚᱪᱮ ᱠᱚᱪᱮ ᱛᱮᱠᱚ ᱤᱫᱤᱭᱟ ᱦᱟᱱᱛᱮ᱾ ᱟᱫᱚ ᱵᱟᱠᱚ ᱡᱚᱴᱮᱫ ᱩᱛᱟᱹᱨ ᱞᱮᱫᱟ᱾ ᱱᱩᱭ ᱫᱚ ᱞᱟᱹᱭ ᱠᱟᱜᱼᱟ ᱥᱟᱹᱨᱤ ᱫᱷᱚᱨᱚᱢ ᱜᱮ ᱮᱠᱫᱚᱢ ᱞᱟᱦᱟ ᱠᱷᱚᱱ ᱜᱮ ᱱᱤᱛᱟᱹᱭ ᱵᱟᱹᱵᱩ ᱫᱚ᱾ ᱟᱨ ᱢᱩᱪᱟᱹᱫ ᱨᱮ ᱢᱚᱱ ᱮᱱᱟᱭ, ᱢᱩᱪᱟᱹᱫ ᱨᱮᱫᱚ ᱵᱚᱦᱚᱜ ᱵᱮᱱᱟᱣ ᱠᱚᱨᱟ ᱵᱚᱦᱚᱜ ᱛᱟᱭ ᱦᱤᱥᱟᱹᱵ ᱨᱮᱫᱚ᱾ ᱠᱤᱱᱛᱩ ᱮᱢᱚᱱ ᱥᱮᱫ ᱮ ᱠᱟᱹᱢᱤ ᱤᱫᱤ ᱠᱮᱫᱟ, ᱡᱟᱦᱟᱸ ᱫᱚ ᱟᱡ ᱟᱡ ᱛᱮᱜᱮ ᱱᱤᱛᱚᱜ ᱠᱚ ᱞᱟᱜᱟ ᱠᱮᱫᱮᱭᱟ, ᱟᱡ ᱟᱡ ᱛᱮᱜᱮ ᱱᱤᱛᱚᱜ ᱫᱚ ᱪᱟᱵᱟᱭᱮᱱᱟ, ᱥᱟᱹᱨᱤ ᱫᱷᱚᱨᱚᱢ ᱠᱚᱨᱮ ᱟᱹᱫᱤᱵᱟᱹᱥᱤ ᱫᱷᱚᱨᱚᱢ ᱠᱮᱫᱟᱭ᱾ ᱢᱩᱪᱟᱹᱫ ᱨᱮ ᱱᱚᱝᱠᱟ ᱠᱟᱛᱮ ᱟᱫᱚ ᱵᱚᱸᱜᱟ ᱛᱟᱞᱟᱭᱮᱱᱟ᱾ ᱱᱚᱜᱼᱚᱭ ᱢᱟᱱᱮ ᱵᱟᱨ ᱦᱟᱹᱴᱤᱧ ᱦᱚᱴᱚ ᱠᱟᱜ ᱠᱚ ᱞᱟᱹᱭ ᱞᱮᱠᱷᱟᱱ ᱜᱟᱱᱚᱜᱼᱟ, ᱟᱡ ᱜᱮᱛᱚ ᱱᱚᱣᱟ ᱢᱤᱢᱟᱝᱥᱟ ᱫᱟᱲᱮ ᱠᱮᱭᱟᱭ᱾ ᱦᱮᱸ, ᱟᱫᱚ ᱚᱱᱟ ᱦᱚᱸ ᱧᱮᱞ ᱢᱮ, ᱚᱱᱟ ᱯᱚᱨᱮ ᱟᱨᱚ 2011 ᱥᱟᱞ ᱨᱮᱱᱟᱜ 1 ᱡᱟᱱᱩᱣᱟᱨᱤ, 2 ᱡᱟᱱᱩᱣᱟᱨᱤ All India Adivasi Conference, All India Coordination Committee ᱢᱟᱱᱚᱛᱟᱱ ᱢᱚᱛᱤᱞᱟᱞ ᱥᱚᱨᱮᱱ ᱫᱟᱫᱟ ᱛᱟᱠᱚ ᱟᱥᱟᱱᱥᱳᱞ, ᱫᱩᱨᱜᱟᱯᱩᱨ, ᱵᱟᱨᱱᱯᱩᱨ ᱥᱚᱢᱯᱨᱤᱛᱤ ᱵᱷᱚᱵᱚᱱ ᱨᱮᱠᱚ ᱦᱚᱦᱚ ᱠᱮᱫᱟ ᱠᱚ᱾ ᱟᱞᱮ ᱚᱸᱰᱮ 750 ᱡᱚᱱ ᱤᱱᱰᱤᱭᱟ ᱨᱮᱱ ᱰᱮᱞᱤᱜᱮᱴ ᱞᱮ ᱥᱮᱴᱮᱨ ᱞᱮ ᱛᱟᱦᱮᱸ ᱞᱮᱱᱟ᱾ ᱟᱪᱪᱷᱟ᱾ ᱟᱥᱟᱢ ᱠᱷᱚᱱ ᱯᱨᱤᱛᱷᱤᱵᱤ ᱢᱟᱹᱡᱷᱤ ᱥᱮᱴᱮᱨ ᱛᱟᱦᱮᱱᱟ᱾ ᱚᱸᱰᱮ ᱫᱤᱥᱚᱢ ᱢᱟᱹᱡᱷᱤ, ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱵᱟᱹᱵᱩ ᱠᱚ ᱥᱚᱵᱷᱟᱯᱚᱛᱤ ᱞᱮᱫᱮᱭᱟ᱾ ᱦᱮᱸ᱾ ᱚᱸᱰᱮ 2 ᱫᱤᱱ, 2 ᱫᱤᱱ ᱥᱮᱢᱤᱱᱟᱨ ᱠᱟᱛᱮ ᱫᱚᱥᱟᱨ ᱦᱤᱞᱳᱜ ᱟᱢ ᱡᱟᱦᱟᱸ ᱫᱷᱚᱨᱚᱢ ᱜᱮᱢ ᱧᱩᱛᱩᱢ ᱠᱟᱛᱮᱢ ᱯᱟᱞᱚᱱ, ᱚᱱᱟ ᱫᱷᱚᱨᱚᱢ ᱨᱮᱱᱟᱜ ᱧᱩᱛᱩᱢ ᱨᱮᱱᱟᱜ ᱛᱟᱛᱯᱚᱨᱡᱚ, ᱪᱮᱫᱟᱜ ᱚᱱᱟ ᱫᱷᱚᱨᱚᱢᱮᱢ ᱯᱟᱞᱚᱱ ᱫᱟ, ᱪᱮᱫᱟᱜ ᱧᱩᱛᱩᱢ ᱪᱤᱠᱟᱹ ᱠᱟᱛᱮᱢ ᱧᱟᱢ ᱠᱮᱫᱟ, ᱚᱱᱟ ᱡᱚᱛᱚ ᱵᱤᱥᱞᱮᱥᱚᱱ ᱠᱟᱛᱮ ᱢᱤᱫᱴᱤᱡ ᱯᱷᱚᱨᱢ ᱠᱚ ᱮᱢᱟᱫ ᱞᱮᱭᱟ᱾ ᱦᱮᱸ᱾ ᱯᱷᱚᱨᱢ ᱨᱮ 750 ᱰᱮᱞᱤᱜᱮᱴ ᱨᱮᱞᱮ ᱴᱤᱠ ᱢᱟᱨᱠ ᱠᱮᱫᱟ 632 ᱡᱚᱱ ᱥᱟᱹᱨᱤ ᱫᱷᱚᱨᱚᱢ ᱧᱩᱛᱩᱢ ᱨᱮ᱾ ᱦᱮᱸ᱾ 51 ᱡᱚᱱ ᱥᱟᱨᱱᱟ ᱫᱷᱚᱨᱚᱢ ᱧᱩᱛᱩᱢ ᱨᱮ᱾ 14 ᱡᱚᱱ ᱠᱷᱮᱨᱣᱟᱞᱤᱡᱚᱢ ᱧᱩᱛᱩᱢ ᱨᱮ᱾ ᱦᱮᱸ᱾ ᱟᱨ ᱯᱮᱭᱟ ᱟᱫᱟᱨᱥ᱾ ᱱᱤᱛ ᱦᱚᱸ ᱡᱩᱫᱤ ᱜᱩᱜᱩᱞ ᱨᱮᱢ ᱥᱟᱨᱪᱟ, ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ 2011, 1 ᱡᱟᱱᱩᱣᱟᱨᱤ, 2 ᱡᱟᱱᱩᱣᱟᱨᱤ, ᱢᱟᱱᱮ 54 ᱥᱚᱢᱯᱨᱤᱛᱤ ᱵᱷᱚᱵᱚᱱ, ᱟᱢ ᱧᱟᱢᱟᱢ ᱚᱱᱟ᱾ ᱦᱮᱸ, ᱦᱮᱸ, ᱦᱮᱸ᱾ ᱠᱤᱱᱛᱩ ᱚᱸᱰᱮ ᱥᱚᱵᱷᱟᱯᱚᱛᱤ ᱠᱟᱛᱮ ᱵᱟᱭ ᱰᱤᱠᱞᱮᱭᱟᱨ ᱞᱮᱫᱟ ᱡᱮ ᱱᱚᱜᱼᱚᱭ ᱛᱚ ᱵᱷᱟᱨᱚᱛ ᱨᱮᱱ ᱥᱟᱱᱟᱢ ᱢᱟᱹᱡᱷᱤ ᱦᱚᱯᱚᱱ ᱟᱛᱮ ᱜᱮ ᱱᱚᱜᱼᱚᱭ ᱯᱮ ᱫᱷᱚᱨᱚᱢ ᱧᱩᱛᱩᱢ ᱵᱚᱱ ᱜᱚᱴᱟ ᱠᱮᱫᱟ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ᱾ ᱦᱮᱸ᱾ ᱥᱩᱴᱩ ᱥᱩᱴᱩ ᱞᱮᱞᱦᱟ ᱞᱮᱠᱟᱭ ᱟᱬᱜᱚᱭᱮᱱᱟ᱾ ᱦᱮᱸ, ᱦᱮᱸ᱾ ᱵᱩᱡᱽ ᱫᱟᱢ? ᱟᱨ ᱚᱱᱮ ᱛᱚ ᱟᱡ ᱵᱚᱸᱜᱟ ᱛᱟᱞᱟ ᱞᱟᱦᱟ ᱯᱚᱨᱡᱚᱱᱛᱚ ᱥᱟᱨᱱᱟ ᱦᱚᱸ ᱵᱟᱭ ᱧᱩᱢ ᱞᱮᱫᱟ, ᱥᱟᱹᱨᱤ ᱦᱚᱸ ᱵᱟᱭ ᱧᱩᱢ ᱞᱮᱫᱟ, ᱟᱹᱫᱤᱵᱟᱹᱥᱤ ᱫᱷᱚᱨᱚᱢ ᱧᱩᱛᱩᱢ ᱦᱚᱴᱚ ᱠᱟᱛᱮ ᱵᱚᱸᱜᱟ ᱛᱟᱞᱟᱭᱮᱱᱟ᱾ ᱦᱮᱸ, ᱦᱮᱸ᱾ ᱵᱩᱡᱽ ᱫᱟᱢ? ᱱᱚᱜᱼᱚᱭ ᱡᱮ ᱢᱤᱫᱴᱟᱝ ᱢᱟᱱᱮ ᱫᱟᱢ ᱰᱟᱹᱦᱤ ᱦᱚᱴᱚ ᱠᱟᱫᱟᱭ᱾ ᱦᱮᱸ᱾ ᱫᱟᱢ ᱰᱟᱹᱦᱤ ᱦᱚᱴᱚ ᱵᱚᱞᱛᱮ ᱟᱵᱚ ᱫᱚ ᱢᱤᱫᱴᱟᱝ ᱠᱟᱱ ᱜᱮᱭᱟᱵᱚᱱ ᱛᱚ, ᱩᱱᱤ ᱫᱚ ᱢᱤᱫᱴᱮᱱ ᱟᱵᱚ ᱥᱟᱱᱛᱟᱲ ᱥᱚᱢᱟᱡᱽ ᱨᱤᱱᱤᱡ ᱢᱤᱫ ᱦᱚᱲ ᱠᱟᱱᱟᱭ, ᱡᱟᱦᱟᱸ ᱫᱚ ᱵᱤᱫᱮᱥ ᱨᱮ ᱯᱟᱲᱦᱟᱣ ᱞᱮᱱ ᱛᱟᱦᱮᱸᱫ, ᱟᱵᱚᱣᱟᱜ ᱜᱚᱨᱚᱵᱽ ᱥᱟᱱᱛᱟᱲ ᱠᱚᱣᱟᱜ ᱢᱤᱫᱴᱟᱝ ᱧᱩᱛᱩᱢᱟᱱᱤᱡ ᱠᱟᱱᱟ, ᱱᱚᱣᱟ ᱫᱚ ᱚᱦᱚᱵᱚᱱ ᱚᱥᱤᱠᱟᱹᱨ ᱠᱮᱭᱟ᱾ ᱦᱮᱸ, ᱵᱟᱝ, ᱚᱱᱟ ᱫᱚ ᱵᱟᱝ ᱚᱥᱤᱠᱟᱹᱨ ᱫᱟᱲᱮᱭᱟᱜᱼᱟ᱾ ᱦᱳᱭ, ᱠᱤᱱᱛᱩ ᱩᱱᱤ ᱞᱮᱠᱟᱱ ᱦᱚᱲ ᱫᱚ ᱵᱟᱹᱱᱩᱜ ᱠᱚᱜᱮᱭᱟ, ᱥᱟᱹᱨᱤ ᱜᱮ᱾ ᱵᱟᱹᱱᱩᱜ ᱠᱚᱜᱮᱭᱟ᱾ ᱠᱤᱱᱛᱩ ᱮᱢᱚᱱ ᱦᱚᱴᱚ ᱠᱟᱜᱼᱟᱭ, ᱟᱡ ᱜᱮ ᱞᱟᱹᱭ ᱞᱮᱫᱟᱭ ᱡᱮ ᱟᱵᱚ ᱫᱚ ᱱᱚᱣᱟ ᱥᱚᱝᱜᱚᱴᱷᱚᱱ ᱫᱚ ᱵᱟᱝ ᱨᱮᱡᱤᱥᱴᱨᱤᱭᱟ, ᱟᱡ ᱜᱮ ᱢᱮᱱ ᱞᱮᱫᱟᱭ, ᱮᱠᱫᱚᱢ ᱞᱟᱹᱭ ᱠᱟᱫᱟᱭ᱾ ᱦᱮᱸ, ᱦᱮᱸ᱾ ᱦᱮᱸ, ᱩᱱᱤ ᱠᱤᱱᱛᱩ ᱢᱩᱪᱟᱹᱫ ᱨᱮ ᱨᱮᱡᱤᱥᱴᱨᱤ ᱠᱟᱫᱟᱭ ᱥᱮ ᱨᱟᱡᱟ ᱜᱮ ᱥᱮᱫ ᱮ ᱪᱟᱞᱟᱣ ᱦᱚᱴᱚ ᱠᱟᱫᱟᱭ᱾ ᱦᱮᱸ, ᱦᱮᱸ, ᱦᱮᱸ᱾ ᱟᱨ ᱱᱚᱣᱟ ᱫᱷᱚᱨᱚᱢ ᱦᱚᱸ ᱥᱟᱹᱨᱤ ᱫᱷᱚᱨᱚᱢ ᱜᱮ ᱞᱟᱹᱭ ᱠᱟᱫᱟᱭ, ᱟᱞᱮ ᱦᱚᱸᱞᱮ ᱟᱸᱡᱚᱢ ᱠᱟᱫᱟ, ᱟᱞᱮ ᱢᱟ ᱥᱟᱢᱯᱩᱨ ᱥᱩᱨ ᱜᱮ᱾ ᱦᱮᱸ, ᱦᱮᱸ, ᱦᱮᱸ᱾ ᱛᱟᱦᱞᱮ ᱱᱚᱣᱟ, ᱛᱟᱦᱞᱮ ᱢᱩᱪᱟᱹᱫ ᱨᱮᱫᱚ ᱠᱷᱮᱨᱣᱟᱲ ᱠᱮᱫᱟᱭ, ᱛᱟᱨᱯᱚᱨᱮ ᱦᱟᱱᱮ ᱟᱹᱫᱤᱵᱟᱹᱥᱤ ᱨᱮ ᱜᱚᱴᱟ ᱠᱮᱫᱟᱭ᱾ ᱦᱮᱸ, ᱟᱫᱚ ᱱᱚᱜᱼᱚᱭ ᱡᱮ ᱢᱤᱫᱴᱟᱝ ᱩᱱᱠᱩ ᱠᱚ ᱱᱚᱝᱠᱟ ᱦᱚᱴᱚ ᱠᱟᱜ ᱫᱚ, ᱱᱩᱠᱩ ᱡᱟᱦᱟᱸ ᱢᱤᱫᱴᱟᱝ ᱟᱵᱚ ᱢᱮᱫ ᱛᱮ ᱵᱚᱱ ᱧᱮᱞ ᱠᱚᱣᱟ, ᱱᱩᱠᱩ ᱫᱚ ᱵᱚᱸᱜᱟ ᱥᱚᱢᱟᱱ ᱦᱚᱲ ᱜᱮ ᱞᱟᱹᱭ ᱜᱟᱱᱚᱜᱼᱟ᱾ ᱦᱮᱸ, ᱦᱮᱸ, ᱦᱮᱸ᱾ ᱠᱤᱱᱛᱩ ᱢᱩᱪᱟᱹᱫ ᱨᱮ ᱱᱚᱝᱠᱟ ᱠᱟᱛᱮ ᱦᱚᱴᱚ ᱠᱟᱫᱟ ᱠᱚ, ᱡᱟᱦᱟᱸ ᱫᱚ ᱟᱠᱚᱣᱟᱜ ᱚᱥᱛᱤᱛᱛᱚ ᱜᱮ ᱟᱡ ᱜᱮ ᱵᱟᱭ ᱫᱚᱦᱚ ᱦᱚᱴᱚ ᱠᱟᱫᱟ᱾ ᱵᱟᱝ᱾ ᱥᱟᱱᱛᱟᱲ ᱟᱨᱚ ᱢᱤᱫᱴᱮᱱ ᱠᱟᱛᱷᱟ ᱦᱩᱭᱩᱜ ᱠᱟᱱᱟ, ᱟᱨᱚ ᱵᱷᱟᱜᱽ ᱦᱚᱴᱚ ᱠᱟᱜ ᱫᱚ, ᱚᱱᱟ ᱢᱤᱫᱴᱮᱱ ᱢᱟᱨᱟᱝ ᱠᱟᱛᱷᱟ᱾ ᱱᱚᱣᱟ ᱫᱚ ᱛᱤᱥ ᱦᱚᱸ ᱵᱟᱝ ᱢᱤᱫᱚᱜᱼᱟ᱾ ᱱᱚᱜᱼᱚᱭ ᱡᱮ ᱵᱟᱨᱭᱟ ᱦᱟᱹᱴᱤᱧ ᱟᱠᱟᱱᱟ, ᱦᱮᱸ, ᱦᱮᱸ᱾ ᱱᱚᱣᱟ ᱦᱟᱹᱴᱤᱧ ᱫᱚ ᱵᱟᱝ ᱢᱤᱫᱚᱜᱼᱟ᱾ ᱪᱮᱫᱟᱜ ᱥᱮ ᱟᱡ ᱛᱟᱦᱮᱸ ᱨᱮ ᱱᱚᱣᱟ ᱫᱚ ᱦᱩᱭ ᱫᱟᱲᱮᱭᱟᱜᱼᱟ, ᱨᱟᱹᱜᱤ ᱨᱟᱯᱟᱜᱤ ᱟᱹᱰᱤ ᱠᱤᱪᱷᱩ ᱦᱩᱭᱩᱜᱼᱟ, ᱠᱤᱱᱛᱩ ᱢᱤᱫ ᱦᱚᱴᱚ ᱠᱟᱜ ᱠᱷᱟᱱᱮ ᱱᱟᱯᱟᱭ᱾ ᱦᱮᱸ, ᱦᱮᱸ, ᱦᱮᱸ᱾ ᱱᱚᱣᱟ᱾ ᱦᱮᱸ᱾ ᱟᱫᱚ ᱡᱟᱠ ᱜᱮ, ᱱᱚᱣᱟ ᱧᱮᱞ ᱠᱟᱛᱮ ᱥᱟᱨᱦᱟᱣ ᱟᱱᱟᱜ ᱠᱟᱱ ᱜᱮᱭᱟ, ᱡᱮᱞ ᱠᱷᱚᱱ ᱜᱮ ᱡᱷᱚᱛᱚ ᱠᱚᱜᱮ ᱥᱟᱨᱦᱟᱣ᱾ ᱟᱯᱮ ᱱᱚᱜᱼᱚᱭ ᱯᱮ ᱠᱟᱹᱢᱤᱭᱮᱫ ᱛᱟᱵᱚᱱᱟ, ᱢᱤᱫ ᱨᱮᱴ ᱜᱮ, ᱢᱤᱫ ᱟᱢ ᱦᱚᱸ ᱢᱮᱰᱤᱥᱤᱱ ᱥᱟᱶᱛᱮ ᱢᱟᱪᱮᱫ ᱥᱟᱶᱛᱮ ᱱᱚᱜᱼᱚᱭ ᱡᱮ ᱩᱱᱟᱹᱜ ᱠᱟᱹᱢᱤ ᱥᱟᱢᱴᱟᱣ ᱠᱟᱛᱮ ᱠᱟᱹᱢᱤ, ᱦᱮᱸ, ᱩᱱᱟᱹᱜ ᱫᱚ ᱵᱟᱝ ᱟᱞᱜᱟᱣᱟ᱾ ᱟᱫᱚ ᱫᱤᱱ, ᱦᱮᱸ, ᱟᱫᱚ ᱩᱱᱤ ᱴᱷᱮᱱ ᱫᱚ ᱫᱚᱢᱮᱧ ᱪᱟᱞᱟᱜ ᱠᱟᱱ ᱛᱟᱦᱮᱱᱟ᱾ ᱟᱫᱚ ᱦᱮᱢᱵᱨᱚᱢ ᱦᱚᱲ ᱛᱚ ᱫᱟᱫᱩ ᱫᱟᱫᱩ ᱜᱤᱧ ᱢᱮᱛᱟᱭ ᱠᱟᱱ ᱛᱟᱦᱮᱱᱟ᱾ ᱦᱮᱸ, ᱟᱨ ᱩᱱᱤ ᱠᱟᱢᱟᱨ ᱵᱟᱸᱫᱤ ᱯᱩᱨᱱᱚ ᱪᱚᱱᱫᱨᱚ ᱥᱚᱨᱮᱱ ᱡᱮᱴᱟ, ᱦᱮᱸ᱾ ᱟᱫᱚ ᱡᱮᱦᱮᱛᱩ ᱤᱧ ᱵᱟᱲᱟᱭᱟ ᱱᱩᱠᱤᱱ ᱫᱚ ᱵᱚᱸᱜᱟ ᱥᱚᱢᱟᱱ ᱦᱚᱲ ᱠᱟᱱᱟ ᱠᱤᱱ᱾ ᱦᱮᱸ, ᱦᱮᱸ᱾ ᱦᱮᱸ, ᱟᱫᱚ ᱚᱱᱟᱛᱮ ᱤᱧ ᱢᱮᱱᱫᱟ ᱱᱩᱭ ᱴᱷᱮᱱ ᱠᱷᱚᱱ ᱪᱮᱫ ᱢᱟᱱᱮ ᱟᱣᱩᱴᱠᱟᱢ ᱦᱤᱡᱩᱜᱼᱟ? ᱦᱮᱸ᱾ ᱟᱫᱚ ᱮᱢᱚᱱ ᱟᱣᱩᱴᱠᱟᱢ ᱮ ᱚᱰᱚᱠ ᱦᱚᱴᱚ ᱠᱟᱫᱟ ᱥᱟᱱᱛᱟᱲ ᱞᱮᱠᱟ ᱠᱟᱛᱮ᱾ ᱟᱫᱚ ᱤᱧ ᱚᱱᱟᱛᱮ ᱢᱟᱡᱷᱮ ᱢᱟᱡᱷᱮ ᱟᱯᱥᱳᱥ ᱛᱤᱧ ᱞᱟᱹᱭᱟ, ᱢᱟᱱᱮ ᱟᱡ ᱫᱚ ᱮᱰᱩᱠᱮᱥᱚᱱ ᱞᱮᱠᱟ ᱛᱮᱫᱚ ᱡᱚᱛᱷᱮᱥᱴᱚ ᱥᱚᱱᱢᱟᱱ, ᱵᱚᱸᱜᱟ ᱞᱮᱠᱟ ᱜᱤᱧ ᱢᱟᱱᱟᱣᱮᱭᱟ, ᱢᱮᱱᱠᱷᱟᱱ ᱜᱚᱲᱚᱢ ᱞᱮᱠᱟᱛᱮ ᱟᱨ ᱟᱹᱭᱤᱱ ᱞᱮᱠᱟ ᱛᱮᱫᱚ ᱠᱟᱛᱷᱟ ᱨᱚᱲ ᱛᱤᱧ ᱵᱟᱫᱽᱫᱷᱚ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱢᱟᱰᱣᱟ ᱥᱚᱝᱜᱚᱴᱷᱚᱱ ᱮ ᱵᱮᱱᱟᱣ ᱞᱮᱫᱟ ᱢᱚᱦᱮᱱᱫᱨᱚ ᱵᱟᱹᱵᱩ᱾ ᱚᱱᱟ ᱥᱚᱝᱜᱚᱴᱷᱚᱱ ᱨᱮ ᱫᱤᱥᱚᱢ ᱢᱟᱹᱡᱷᱤ ᱛᱟᱦᱮᱸ ᱞᱮᱱᱟ ᱱᱤᱛᱭᱟᱱᱚᱱᱫᱚ ᱦᱮᱢᱵᱨᱚᱢ ᱵᱟᱹᱵᱩ᱾ ᱦᱮᱸ᱾ ᱟᱫᱚ ᱚᱱᱟ ᱥᱚᱝᱜᱚᱴᱷᱚᱱ ᱮ ᱜᱚᱡ ᱦᱚᱪᱚ ᱠᱮᱫᱟ, ᱢᱟᱱᱮ ᱯᱚᱫ ᱛᱮᱭ, ᱢᱟᱱᱮ ᱯᱚᱫᱚᱪᱩᱛᱚᱭᱮᱱᱟ᱾ ᱯᱚᱫᱚᱪᱩᱛᱚ ᱮᱱᱟ, ᱦᱮᱸ᱾ ᱛᱟᱨ ᱢᱟᱱᱮ ᱢᱤᱫᱴᱤᱱ ᱵᱟᱵᱟ ᱦᱚᱲ ᱡᱩᱫᱤ ᱵᱟᱹᱦᱩ ᱡᱚᱝᱟ ᱟᱨ ᱵᱟᱹᱦᱩ ᱡᱩᱫᱤ ᱜᱩᱡᱩᱜᱼᱟ, ᱛᱟᱦᱞᱮ ᱛᱚ ᱨᱟᱸᱰᱟ ᱜᱮᱵᱚᱱ ᱢᱮᱛᱟᱭᱟ ᱥᱮ᱾ ᱨᱟᱸᱰᱟ ᱜᱮ, ᱦᱮᱸ᱾ ᱟᱫᱚ ᱚᱱᱟ ᱞᱮᱠᱟ ᱠᱟᱛᱮ ᱟᱫᱚᱧ ᱢᱮᱱᱫᱟ, ᱟᱢ ᱫᱚ ᱫᱟᱫᱩ, ᱟᱢ ᱫᱚ ᱫᱷᱚᱨᱚᱢ ᱨᱟᱸᱰᱟᱭᱮᱱ ᱛᱟᱵᱚᱱᱟᱢ, ᱢᱟᱱᱮ ᱵᱷᱟᱨᱚᱛ ᱡᱟᱠᱟᱛ ᱢᱟᱹᱡᱷᱤ ᱢᱟᱰᱣᱟᱢ ᱜᱚᱡ ᱦᱚᱪᱚ ᱠᱮᱫᱟ᱾ ᱦᱮᱸ, ᱦᱮᱸ, ᱦᱮᱸ᱾ ᱚᱱᱠᱟᱧ ᱞᱟᱸᱫᱟᱭ ᱠᱟᱱ ᱛᱟᱦᱮᱱᱟ, ᱦᱳᱭ ᱥᱮ᱾ ᱟᱪᱪᱷᱟ, ᱟᱪᱪᱷᱟ᱾ ᱚᱱᱟ ᱯᱚᱨᱮ 2013 ᱥᱟᱞ, ᱢᱟᱱᱮ ᱜᱷᱟᱴᱥᱤᱞᱟᱹ ᱯᱟᱣᱲᱟ 7 ᱰᱤᱥᱮᱢᱵᱚᱨ, 8 ᱰᱤᱥᱮᱢᱵᱚᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱵᱮᱱᱟᱣ ᱠᱮᱫᱟ ᱠᱚ᱾ ᱚᱱᱟᱨᱮ ᱫᱤᱥᱚᱢ ᱯᱟᱨᱜᱟᱱᱟ ᱠᱮᱫᱮᱭᱟ ᱠᱚ᱾ ᱟᱫᱚ ᱚᱱᱟ ᱠᱷᱚᱱ ᱦᱚᱸ ᱟᱨᱚ ᱯᱚᱫᱚᱪᱩᱛᱚ ᱦᱚᱪᱚᱭᱮᱱᱟᱭ᱾ ᱯᱚᱫᱚᱪᱩᱛᱚᱭᱮᱱ ᱛᱮ ᱟᱫᱚᱧ ᱢᱮᱱᱫᱟ, ᱢᱤᱫᱴᱤᱡ ᱠᱚᱲᱟ ᱡᱩᱫᱤ ᱢᱤᱫᱴᱤᱡ ᱠᱩᱲᱤᱭ ᱫᱚᱦᱚᱭᱮᱭᱟ, ᱵᱟᱹᱦᱩᱭ ᱫᱚᱦᱚᱭᱟ, ᱟᱨᱮ ᱵᱟᱹᱜᱤᱭᱮᱭᱟ, ᱛᱟᱦᱞᱮ ᱩᱱᱠᱤᱱ ᱫᱚ ᱪᱤᱞᱤ ᱵᱚᱱ ᱢᱮᱛᱟ ᱠᱤᱱᱟ? ᱪᱷᱟᱹᱰᱩᱣᱟᱹ ᱟᱨ ᱪᱷᱟᱹᱰᱩᱭ᱾ ᱪᱷᱟᱹᱰᱩᱣᱟᱹ, ᱦᱮᱸ᱾ ᱟᱫᱚᱧ ᱢᱮᱛᱟᱭ ᱠᱟᱱᱟ, "ᱮ ᱫᱟᱫᱩ, ᱟᱢ ᱫᱚ ᱟᱨᱚ ᱠᱚ ᱪᱷᱟᱹᱰᱩᱣᱟᱹ ᱠᱮᱫ ᱢᱮᱭᱟ, ᱪᱷᱟᱹᱰᱩᱣᱟᱹ᱾" ᱪᱮᱫ ᱛᱮᱭᱟ? ᱢᱮᱱᱫᱟ, ᱤᱭᱟᱹ, ᱯᱚᱫ ᱞᱮᱠᱟᱛᱮ᱾ ᱤᱧ ᱢᱮᱛᱟᱭ ᱠᱟᱱᱟ, ᱯᱚᱫ ᱞᱮᱠᱟᱛᱮ ᱠᱚ ᱪᱷᱟᱹᱰᱩᱣᱟᱹ ᱠᱮᱫ ᱢᱮᱭᱟ᱾ ᱦᱮᱸ᱾ ᱦᱮᱸ, ᱦᱮᱸ᱾ ᱟᱫᱚ ᱱᱩᱭ ᱡᱮ ᱩᱱ ᱢᱟᱨᱟᱝ ᱵᱮᱨᱤᱥᱴᱟᱨ ᱞᱮᱠᱟᱱ ᱦᱚᱲ ᱚᱱᱠᱟᱱ ᱠᱟᱛᱷᱟ ᱢᱮᱱ ᱫᱟᱲᱮᱭᱟᱭᱟ? ᱮᱠᱫᱚᱢ ᱵᱟᱝ, ᱚᱦᱚ ᱠᱮᱭᱟᱢ ᱩᱱᱠᱩ ᱫᱚ᱾ ᱠᱤᱱᱛᱩ ᱯᱚᱨᱤᱥᱛᱷᱤᱛᱤ ᱛᱮ ᱠᱤᱱᱛᱩ ᱠᱟᱹᱢᱤ ᱛᱟᱞᱟ ᱛᱮᱜᱮ ᱛᱚ ᱩᱯᱨᱩᱢ ᱫᱚ ᱦᱟᱸᱜ, ᱦᱮᱸ, ᱢᱤᱫ ᱥᱮᱫ ᱫᱚ ᱴᱷᱤᱠ ᱜᱮᱭᱟ, ᱡᱮᱢᱚᱱ ᱥᱟᱞᱠᱷᱟᱱ ᱵᱟᱹᱵᱩᱣᱟᱜ ᱠᱟᱛᱷᱟ ᱦᱤᱡᱩᱜ ᱠᱟᱱᱟ, ᱢᱤᱫ ᱫᱚ ᱮᱠᱫᱚᱢ ᱠᱟᱱ ᱜᱮᱭᱟ, ᱠᱤᱱᱛᱩ ᱢᱤᱱᱟᱹ ᱡᱟᱭᱜᱟ ᱨᱮᱫᱚ ᱵᱟᱝ ᱞᱟᱹᱭ ᱠᱟᱛᱮ ᱦᱚᱸ ᱵᱟᱝ ᱜᱟᱱᱚᱜᱼᱟ, ᱞᱟᱹᱭ ᱜᱮ ᱦᱩᱭᱩᱜᱼᱟ᱾ ᱟᱫᱚ ᱱᱤᱛᱚᱜ ᱮᱢᱚᱱ ᱥᱟᱱᱛᱟᱲ ᱥᱚᱢᱟᱡᱽ ᱠᱟᱱᱟ, ᱥᱩᱫᱷᱩ ᱚᱱᱟ ᱫᱷᱚᱨᱚᱢ ᱧᱩᱛᱩᱢ ᱢᱤᱫᱴᱤᱡᱚᱜ ᱞᱟᱹᱜᱤᱫ ᱟᱵᱚ, ᱢᱟᱱᱮ, ᱚᱸᱰᱮ ᱚᱱᱟ ᱡᱩᱫᱤ ᱚᱱᱟ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱨᱮᱜᱮ ᱡᱩᱫᱤ ᱚᱸᱰᱮ ᱟᱨ ᱮᱴᱟᱜ ᱟᱹᱫᱤᱵᱟᱹᱥᱤ ᱢᱤᱫᱴᱤᱡ ᱵᱟᱠᱚ ᱪᱟᱞᱟᱣ ᱞᱮᱱᱟ, ᱵᱩᱡᱽ ᱫᱟ? ᱦᱮᱸ, ᱥᱟᱱᱛᱟᱲ ᱜᱮ᱾ ᱚᱸᱰᱮ ᱢᱤᱫᱴᱤᱡ ᱥᱨᱤᱫᱷᱚᱨ, ᱥᱟᱝᱵᱟᱫᱤᱠ ᱮ ᱛᱟᱦᱮᱱᱟ, ᱥᱨᱤᱫᱷᱚᱨ ᱢᱚᱦᱟᱥᱚᱭ ᱢᱮᱱ᱾ ᱟᱪᱪᱷᱟ᱾ ᱩᱱᱤᱭ ᱞᱟᱹᱭ ᱠᱮᱫᱟ, ᱱᱚᱜᱼᱚ ᱱᱚᱣᱟ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱵᱟᱝ ᱚᱞ ᱠᱟᱛᱮ ᱟᱯᱮ ᱡᱩᱫᱤ ᱚᱞ ᱤᱱᱰᱤᱭᱟ ᱥᱟᱱᱛᱟᱞᱤ ᱠᱚᱱᱯᱷᱟᱨᱮᱱᱥ ᱯᱮ ᱚᱞ ᱠᱮᱭᱟ, ᱫᱚᱢᱮ ᱵᱷᱟᱹᱜᱤ ᱠᱚᱜᱼᱟ᱾ ᱟᱪᱪᱷᱟ᱾ ᱪᱮᱫᱟᱜ ᱥᱮ ᱥᱟᱱᱛᱟᱲ ᱵᱮᱜᱚᱨ ᱮᱴᱟᱜ ᱟᱹᱫᱤᱵᱟᱹᱥᱤ ᱢᱤᱫᱴᱤᱡ ᱦᱚᱸ ᱵᱟᱠᱚ ᱛᱟᱦᱮᱸ ᱵᱟᱹᱱᱩᱜ᱾ ᱵᱟᱹᱱᱩᱜ ᱠᱚᱣᱟ᱾ ᱦᱩᱭ ᱮᱱᱟ᱾ ᱟᱫᱚ ᱚᱱᱟ ᱦᱚᱸ, ᱚᱱᱟ ᱜᱚᱴᱟ ᱠᱚᱨᱟ ᱡᱤᱱᱤᱥ ᱦᱚᱸ, ᱵᱟᱭ ᱤᱭᱟᱹ ᱫᱟᱲᱮᱭᱟᱫᱟ᱾ ᱟᱨ ᱱᱤᱛᱚᱜ ᱩᱱᱤ ᱢᱚᱛᱤᱞᱟᱞ ᱵᱟᱹᱵᱩ, ᱚᱞ ᱤᱱᱰᱤᱭᱟ ᱠᱳᱚᱨᱰᱤᱱᱮᱥᱚᱱ ᱠᱚᱢᱤᱴᱤ ᱨᱮᱱ ᱡᱟᱦᱟᱸᱭ ᱢᱚᱛᱤᱞᱟᱞ ᱥᱚᱨᱮᱱ ᱵᱟᱹᱵᱩ ᱚᱸᱰᱮ ᱥᱚᱢᱯᱟᱫᱚᱠ ᱛᱟᱦᱮᱸ ᱠᱟᱛᱮ ᱚᱸᱰᱮ ᱱᱤᱛ ᱦᱚᱸ ᱜᱩᱜᱩᱞ ᱨᱮ ᱫᱟᱹᱲ ᱵᱟᱲᱟᱭ ᱠᱟᱱᱟ᱾ ᱱᱤᱛᱚᱜ ᱩᱱᱤ ᱦᱚᱸᱭ ᱯᱟᱥᱱᱟᱣ ᱮᱫᱟ ᱟᱹᱫᱤᱵᱟᱹᱥᱤ ᱫᱷᱚᱨᱚᱢ᱾ ᱧᱮᱞ ᱢᱮ, ᱩᱱᱤ ᱢᱤᱫ ᱫᱤᱱᱤᱧ ᱥᱟᱵ ᱞᱮᱠᱟᱫᱮᱭᱟ, ᱵᱩᱡᱽ ᱫᱟᱢ? ᱟᱪᱪᱷᱟ᱾ ᱦᱮᱸ ᱫᱟᱫᱟ, ᱪᱮᱫ ᱞᱮᱠᱟᱢ ᱫᱷᱚᱨᱚᱢᱚᱜ ᱠᱟᱱᱟ? ᱩᱱ ᱥᱚᱢᱚᱭ ᱟᱯᱮ ᱜᱮᱯᱮ ᱜᱚᱴᱟ ᱠᱮᱫᱟ, ᱟᱯᱮ ᱟᱞᱮ ᱫᱩᱱᱤᱭᱟᱹ ᱨᱮᱱ ᱯᱮ ᱱᱮᱣᱛᱟ ᱠᱮᱫ ᱞᱮᱭᱟ᱾ ᱦᱮᱸ, ᱫᱷᱚᱨᱚᱢ ᱥᱯᱤᱠᱟᱨ ᱥᱟᱛ ᱡᱚᱱ ᱞᱮ ᱛᱟᱦᱮᱸ ᱞᱮᱱᱟ᱾ ᱤᱧ ᱥᱟᱹᱨᱤ ᱫᱷᱚᱨᱚᱢ ᱠᱷᱚᱱ ᱤᱧᱤᱧ ᱛᱟᱦᱮᱸ ᱞᱮᱱᱟ, ᱥᱚᱢᱟᱭ ᱠᱤᱥᱠᱩ ᱜᱩᱨᱩ ᱠᱚ, ᱟᱨ ᱜᱚᱢᱚᱥᱛᱟ ᱯᱨᱚᱥᱟᱫᱽ ᱥᱚᱨᱮᱱ ᱵᱟᱹᱵᱩ ᱫᱚ ᱵᱟᱭ ᱪᱟᱞᱟᱣ ᱫᱟᱲᱮᱭᱟᱫᱟ᱾ ᱟᱨ ᱥᱟᱨᱱᱟ ᱠᱷᱚᱱᱮ ᱛᱟᱦᱮᱸ ᱞᱮᱱᱟ ᱫᱤᱜᱚᱢᱵᱚᱨ ᱦᱟᱸᱥᱫᱟ ᱵᱟᱹᱵᱩ, ᱥᱤ ᱟᱨ ᱢᱟᱹᱡᱷᱤ, ᱟᱨ ᱞᱚᱠᱠᱷᱚᱱ ᱥᱚᱨᱮᱱ, ᱱᱩᱠᱩ ᱚᱱᱠᱟ ᱜᱮ ᱥᱟᱛ ᱡᱚᱱ ᱟᱞᱮ ᱫᱷᱚᱨᱚᱢ ᱥᱯᱤᱠᱟᱨ ᱠᱚ ᱰᱟᱠᱟᱣ ᱞᱮᱫ ᱞᱮᱭᱟ᱾ ᱵᱩᱡᱽ ᱫᱟᱢ? ᱟᱪᱪᱷᱟ, ᱦᱮᱸ, ᱦᱮᱸ᱾ ᱚᱱᱟ ᱯᱚᱨᱮ ᱨᱟᱱᱤᱜᱚᱸᱡᱽ ᱨᱮ ᱤᱧ ᱫᱚ, ᱩᱱ ᱫᱚ ᱥᱟᱹᱨᱤ ᱫᱷᱚᱨᱚᱢ ᱜᱩᱨᱩ ᱠᱚ ᱵᱟᱦᱱᱟ ᱠᱤᱫᱤᱧᱟ᱾ ᱟᱫᱚ ᱤᱧ ᱫᱚ ᱜᱩᱨᱩ ᱫᱚᱧ ᱵᱟᱝ ᱠᱟᱱᱟ, ᱤᱧ ᱫᱚ ᱜᱚᱵᱮᱥᱚᱠ ᱯᱨᱚᱪᱟᱨᱚᱠ ᱠᱟᱹᱱᱟᱹᱧ᱾ ᱮᱠᱫᱚᱢ, ᱦᱮᱸ᱾ ᱵᱩᱡᱽ ᱫᱟᱢ? ᱟᱨ ᱩᱱ ᱫᱚ ᱛᱟᱨᱯᱚᱨᱮ ᱤᱧ ᱫᱚ ᱚᱱᱮ ᱡᱷᱤᱢᱟᱹᱱᱤᱧ ᱢᱟᱡᱷᱮ ᱪᱮᱫ ᱞᱮᱠᱟ, ᱤᱧ ᱫᱚᱢᱮ ᱠᱚ ᱟᱠᱨᱚᱢᱚᱱ ᱠᱤᱫᱤᱧᱟ, ᱱᱩᱠᱩ ᱥᱟᱨᱱᱟ ᱠᱚ, ᱯᱟᱹᱴᱤ ᱠᱚ, ᱥᱚᱢᱟᱡᱽ ᱠᱚ, ᱵᱩᱡᱽ ᱫᱟᱢ? ᱦᱮᱸ, ᱦᱮᱸ᱾ ᱦᱮᱸ᱾ ᱟᱪᱪᱷᱟ᱾ ᱵᱟᱝᱠᱷᱟᱱ ᱥᱚᱢᱟᱭ ᱠᱤᱥᱠᱩ ᱜᱩᱨᱩ ᱵᱟ ᱫᱚ ᱟᱹᱞᱤᱧ ᱫᱚ ᱚᱨᱟᱥᱚᱨᱟ ᱯᱳᱭᱞᱳ ᱞᱤᱧ ᱧᱟᱯᱟᱢ ᱟᱠᱟᱱᱟ ᱚᱱᱟ ᱠᱳᱞᱠᱟᱛᱟ ᱨᱮᱜᱮ 10 ᱥᱟᱞ ᱨᱮ, ᱦᱳᱭ ᱛᱚ᱾ ᱦᱮᱸ, ᱦᱮᱸ᱾ ᱩᱱ ᱫᱚ ᱩᱱᱤ ᱞᱤᱯᱷᱞᱮᱴ ᱞᱮᱠᱟᱭ ᱚᱰᱚᱠ ᱠᱟᱫᱟ, ᱢᱤᱫᱴᱤᱡ ᱥᱟᱹᱨᱤ ᱫᱷᱚᱨᱚᱢ, ᱢᱤᱫᱴᱤᱡ ᱥᱚᱢᱟᱡᱽ ᱫᱚᱨᱥᱚᱱ, ᱚᱱᱟ 11 ᱥᱟᱞ ᱨᱮ᱾ ᱟᱨ ᱤᱧ ᱫᱚ ᱚᱱᱟ ᱥᱟᱹᱨᱤ ᱫᱷᱚᱨᱚᱢ ᱥᱟᱹᱨᱤ ᱠᱟᱛᱷᱟ 100ᱴᱤ ᱞᱚᱡᱤᱠ ᱤᱧ ᱚᱞ ᱞᱮᱫᱟ᱾ ᱚᱱᱟ 100ᱴᱤ ᱨᱮ 18ᱴᱤ ᱞᱚᱡᱤᱠ ᱜᱮ ᱚᱱᱟ ᱨᱮᱱᱟᱜ ᱞᱚᱡᱤᱠ ᱵᱟᱠᱚ ᱠᱟᱴᱟᱣ ᱫᱟᱲᱮ ᱠᱟᱜ᱾ ᱟᱫᱚ ᱚᱱᱟ ᱵᱟᱹᱠᱤᱭᱟᱜ ᱫᱚ ᱯᱨᱤᱱᱴ ᱟᱣᱩᱴ ᱛᱟᱦᱮᱸᱭᱮᱱ ᱜᱮᱭᱟ, ᱛᱟᱨᱯᱚᱨᱮ ᱥᱚᱝᱥᱟᱨ ᱦᱚᱸ ᱵᱟᱲᱦᱟᱣ ᱤᱫᱤᱭᱮᱱᱟ᱾ ᱦᱮᱸ, ᱦᱮᱸ, ᱦᱮᱸ᱾ ᱟᱫᱚ ᱚᱱᱟᱛᱮ ᱱᱤᱛᱚᱜ ᱡᱟᱦᱟᱸ ᱠᱚ ᱢᱮᱱ ᱦᱚᱪᱚ, ᱤᱧ ᱢᱤᱫᱴᱟᱝ ᱜᱮ ᱴᱟᱨᱜᱮᱴ ᱠᱟᱛᱮ ᱢᱤᱱᱟᱹᱧᱟ, ᱢᱟᱱᱮ ᱫᱤᱱ ᱠᱟᱞᱚᱢ ᱡᱮᱢᱚᱱ ᱱᱚᱜᱼᱚᱭ ᱱᱩᱱ ᱢᱟᱨᱟᱝ, ᱢᱟᱱᱮ ᱤᱱᱴᱟᱨᱱᱮᱥᱱᱟᱞ ᱥᱟᱹᱨᱤ ᱫᱷᱚᱨᱚᱢ ᱠᱚᱱᱯᱷᱟᱨᱮᱱᱥ ᱤᱭᱟᱹ ᱦᱩᱭᱱᱟ᱾ ᱴᱳᱴᱟᱞ ᱠᱷᱚᱨᱚᱪ ᱤᱧᱟᱹᱜ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟ ᱟᱥᱨᱚᱢ ᱨᱮᱱᱟᱜ, ᱢᱟᱱᱮ, ᱚᱨᱛᱷᱚ ᱛᱚᱦᱚᱵᱤᱞ ᱠᱷᱚᱡ, ᱵᱩᱡᱽ ᱫᱟᱢ? ᱦᱮᱸ, ᱦᱮᱸ, ᱦᱮᱸ᱾ ᱦᱮᱸ ᱛᱚ, ᱧᱮᱞ, ᱦᱮᱸ᱾ ᱦᱮᱸ, ᱟᱫᱚ ᱛᱟᱦᱚᱞᱮ ᱠᱷᱟᱱ ᱫᱚ ᱱᱤᱛᱚᱜ ᱧᱮᱞ ᱫᱟ, ᱡᱩᱫᱤ ᱱᱚᱣᱟ ᱫᱚᱢᱮᱢ ᱞᱟᱹᱲᱦᱟᱹᱭᱟ, ᱤᱧ ᱱᱤᱦᱟᱹᱛ ᱜᱮ ᱪᱟᱹᱠᱨᱤ ᱨᱤᱧ ᱵᱚᱞᱚ ᱟᱠᱟᱱᱟ ᱢᱮᱱᱛᱮ, ᱵᱩᱡᱽ ᱫᱟᱢ? ᱵᱟᱝᱠᱷᱟᱱ ᱫᱚ ᱱᱤᱛᱚᱜ ᱫᱚ ᱯᱟᱨᱞᱟᱢᱮᱱᱴ ᱨᱮ ᱱᱤᱛᱚᱜ ᱠᱳᱰ, ᱟᱵᱚ ᱡᱩᱫᱤ 2021 ᱥᱟᱞ ᱨᱮ 5 ᱡᱟᱱᱩᱣᱟᱨᱤ ᱨᱮ ᱥᱟᱹᱨᱤ ᱫᱷᱚᱨᱚᱢ ᱠᱳᱰ ᱠᱚᱢᱤᱴᱤ ᱵᱮᱱᱟᱣ ᱠᱟᱛᱮ ᱡᱩᱫᱤ ᱟᱵᱚ 1-1.5 ᱵᱚᱪᱷᱚᱨ ᱵᱷᱤᱛᱤᱨ ᱛᱮ ᱯᱚᱥᱪᱤᱢ ᱵᱚᱝᱜᱚ ᱨᱟᱡᱽᱡᱚ ᱥᱚᱨᱠᱟᱨ ᱵᱚᱱ ᱵᱟᱛᱟᱣ ᱦᱚᱪᱚ ᱫᱟᱲᱮᱭᱟᱜᱼᱟ ᱥᱟᱱᱛᱟᱲ ᱠᱮ ᱥᱟᱹᱨᱤ ᱫᱷᱚᱨᱚᱢ, ᱦᱮᱸ? ᱛᱮᱦᱮᱧ ᱤᱧ ᱦᱟᱱᱮ 40 ᱵᱚᱪᱷᱚᱨ ᱨᱮ ᱱᱚᱣᱟᱧ ᱯᱨᱚᱪᱟᱨ ᱟᱹᱜᱩᱭᱮᱫᱟ᱾ ᱮᱠᱫᱚᱢ, ᱦᱮᱸ, ᱩᱱᱫᱤᱱ, ᱦᱮᱸ᱾ ᱦᱮᱸ, ᱩᱱ ᱥᱚᱢᱚᱭ ᱜᱚᱲᱚ ᱵᱟᱠᱚ ᱜᱚᱲᱚᱣᱟᱹᱧ ᱠᱟᱱ ᱛᱟᱦᱮᱸᱫ᱾ ᱦᱳᱭ᱾ ᱦᱮᱸ᱾ ᱟᱫᱚ ᱜᱚᱲᱚ ᱡᱩᱫᱤ ᱧᱟᱢ ᱠᱚᱜᱼᱟ, ᱚᱱᱟᱛᱮ ᱠᱚᱞᱮᱡᱽ ᱨᱮᱦᱚᱸᱧ ᱵᱮᱱᱟᱣ ᱠᱮᱫᱟ ᱡᱮ ᱛᱟᱦᱞᱮ ᱠᱚᱞᱮᱡᱽ ᱨᱮᱱ ᱡᱚᱛᱚ ᱮᱰᱩᱠᱮᱴᱮᱰ ᱠᱳᱣᱟᱞᱤᱯᱷᱟᱭᱤᱰ ᱜᱤᱫᱽᱨᱟᱹ ᱡᱩᱫᱤ ᱠᱚ ᱜᱚᱲᱚᱣᱟ, ᱦᱮᱸ, ᱩᱱᱠᱩ ᱠᱚᱦᱚᱸ ᱞᱚᱵᱚᱰᱚᱝᱠᱟ᱾ ᱚᱱᱠᱟᱭᱮᱱ ᱜᱮᱭᱟ ᱠᱚ᱾ ᱦᱮᱸ, ᱟᱫᱚ ᱫᱷᱚᱨᱚᱢ ᱥᱚᱢᱯᱚᱨᱠᱮ ᱫᱚ ᱳᱣᱟᱠᱤᱵᱚᱦᱟᱞ ᱵᱟᱹᱱᱩᱜᱼᱟ᱾ ᱦᱳᱭ᱾ ᱟᱫᱚ ᱡᱟᱠ, ᱱᱤᱛᱚᱜ ᱫᱚ ᱥᱟᱱᱛᱟᱲ ᱞᱮᱠᱟ ᱠᱟᱛᱮ ᱵᱩᱡᱽ ᱵᱚᱱ ᱧᱟᱢ ᱟᱠᱟᱫᱟ, ᱥᱟᱨᱦᱟᱣ ᱜᱮ ᱡᱚᱛᱚ ᱜᱮ᱾ ᱦᱳᱭ᱾ ᱦᱮᱸ, ᱟᱨ ᱡᱟᱦᱟᱸᱭ ᱠᱚ ᱩᱱ ᱥᱚᱢᱚᱭ ᱵᱟᱠᱚ ᱵᱩᱡᱽ ᱟᱠᱟᱫᱟ, ᱩᱱᱠᱩ ᱦᱚᱸ ᱥᱟᱨᱦᱟᱣ ᱜᱮ, ᱠᱟᱨᱚᱱ ᱩᱱᱠᱩ ᱵᱟᱠᱚ ᱵᱟᱲᱟᱭ ᱠᱟᱱ ᱛᱟᱦᱮᱱᱟ᱾ ᱵᱟᱠᱚ ᱵᱟᱲᱟᱭ ᱠᱟᱱ ᱛᱟᱦᱮᱱᱟ, ᱦᱮᱸ᱾ ᱦᱮᱸ, ᱟᱫᱚ ᱚᱱᱟ ᱫᱚ ᱪᱮᱫ ᱮᱢ ᱫᱳᱥᱮᱭᱟ? ᱫᱳᱥ ᱨᱮᱱᱟᱜ ᱠᱟᱛᱷᱟ ᱫᱚ ᱵᱟᱝ᱾ ᱩᱱ ᱥᱚᱢᱚᱭ ᱡᱮᱦᱮᱛᱩᱢ ᱠᱟᱹᱢᱤ ᱨᱮ ᱢᱮᱱᱟᱢᱟ ᱟᱨ ᱠᱟᱹᱢᱤ ᱨᱮ ᱡᱩᱫᱤ ᱜᱚᱲᱚ ᱵᱟᱢ ᱧᱟᱢᱟ, ᱦᱮᱸ ᱥᱮ? ᱩᱱᱨᱮ ᱟᱥᱠᱮᱛ ᱵᱩᱡᱷᱟᱹᱜ ᱜᱮᱭᱟ, ᱦᱮᱸ᱾ ᱞᱟᱹᱭᱚᱜ ᱜᱮᱭᱟ, ᱨᱚᱲᱚᱜ ᱜᱮᱭᱟ, ᱚᱱᱟ ᱫᱚ ᱵᱟᱝ ᱠᱟᱱᱟ, ᱚᱥᱩᱵᱤᱫᱷᱟ ᱨᱮᱱᱟᱜ ᱠᱟᱛᱷᱟ ᱫᱚ ᱵᱟᱝ ᱠᱟᱱᱟ᱾ ᱦᱮᱸ, ᱦᱮᱸ᱾ ᱟᱫᱚ ᱡᱟᱠ, ᱱᱤᱛᱚᱜ ᱫᱚ ᱟᱹᱰᱤ ᱵᱚᱱ ᱥᱚᱠᱛᱚ ᱟᱠᱟᱱᱟ᱾ ᱦᱮᱸ᱾ ᱦᱮᱸ, ᱥᱚᱠᱛᱚ ᱠᱟᱱᱟ ᱵᱚᱱ, ᱟᱨ ᱱᱚᱣᱟ ᱫᱚ ᱦᱩᱭᱩᱜ ᱜᱮᱭᱟ, ᱟᱨ ᱦᱩᱭ ᱦᱚᱪᱚᱭᱟᱵᱚᱱ, ᱢᱟᱱᱮ ᱤᱱᱠᱟᱹ ᱛᱮᱫᱚ ᱵᱟᱝ ᱦᱩᱭᱩᱜᱼᱟ, ᱱᱚᱣᱟ ᱫᱚ ᱞᱟᱹᱲᱦᱟᱹᱭ ᱨᱮᱱᱟᱜ ᱵᱮᱯᱟᱨ ᱠᱟᱱᱟ ᱛᱚ᱾ ᱦᱮᱸ, ᱦᱮᱸ, ᱦᱮᱸ᱾ ᱟᱨ ᱱᱚᱣᱟ ᱫᱚ ᱱᱚᱜᱼᱚᱭ ᱛᱚ ᱟᱵᱚ ᱳᱭᱮᱥᱴ ᱵᱮᱝᱜᱚᱞ ᱠᱷᱚᱱ ᱫᱚ ᱦᱟᱸᱜ ᱠᱚ ᱮᱢ ᱨᱟᱠᱟᱵ ᱟᱠᱟᱫᱟ᱾ ᱦᱮᱸ, ᱵᱤᱫᱷᱟᱱ ᱥᱚᱵᱷᱟ ᱨᱮ, ᱛᱟᱦᱞᱮ ᱮᱨᱯᱚᱨ ᱫᱚ ᱦᱟᱸᱰᱮᱱᱟᱜ ᱠᱟᱹᱢᱤ ᱠᱟᱱᱟ᱾ ᱦᱟᱸᱰᱮ ᱦᱚᱸ ᱞᱟᱹᱭ ᱦᱚᱪᱚ ᱠᱚ ᱦᱩᱭᱩᱜᱼᱟ, ᱚᱱᱠᱟᱱ ᱨᱮᱜᱮ ᱯᱟᱨᱴᱤ ᱯᱚᱞᱤᱴᱤᱠᱥ ᱡᱟᱦᱟᱸ ᱠᱟᱱᱟ, ᱩᱱᱠᱩ ᱪᱟᱯ ᱤᱫᱤ ᱦᱩᱭᱩᱜᱼᱟ, ᱞᱟᱦᱟ ᱞᱮᱠᱟ ᱜᱮ ᱯᱟᱨᱴᱤ ᱡᱤᱛᱠᱟᱹᱨ ᱞᱮᱠᱟ ᱜᱮ᱾ ᱤᱱᱠᱟᱹ ᱛᱮᱫᱚ ᱵᱟᱝ ᱦᱩᱭ ᱠᱟᱱᱟ ᱛᱚ, ᱚᱱᱟ ᱦᱚᱸ᱾ ᱵᱟ, ᱵᱟ᱾ ᱛᱟᱦᱞᱮ ᱱᱚᱣᱟ ᱦᱚᱸ ᱚᱱᱠᱟ ᱞᱮᱠᱟ ᱠᱟᱛᱮ ᱜᱮ, ᱟᱫᱚ ᱱᱩᱠᱩ ᱠᱚ ᱞᱟᱹᱭᱫᱟ, ᱫᱷᱚᱨᱚᱢ ᱫᱚ ᱩᱱᱟᱹᱜ ᱵᱟᱠᱚ ᱥᱤᱠᱨᱤᱛᱤᱭᱟ, ᱟᱫᱚ ᱚᱱᱟ ᱫᱚ ᱟᱯᱮ ᱥᱤᱠᱨᱤᱛᱤᱭᱟᱠᱚ ᱥᱮ ᱵᱟᱠᱚ ᱠᱚᱨᱟᱣᱟ, ᱚᱱᱟ ᱫᱚ ᱟᱯᱮᱭᱟᱜ ᱫᱚ ᱵᱚᱦᱚᱜ ᱦᱟᱹᱥᱩ ᱫᱚ ᱵᱟᱝ ᱠᱟᱱᱟ᱾ ᱟᱯᱮ ᱡᱩᱫᱤ ᱯᱮ ᱢᱚᱱᱮᱭᱮᱫ ᱠᱷᱟᱱ ᱟᱯᱮ ᱥᱟᱢᱱᱟ ᱠᱚᱨᱟᱣ ᱯᱮ, ᱠᱚᱨᱟᱣ ᱡᱚᱝ ᱯᱮ, ᱟᱯᱚᱛᱛᱤ ᱫᱚ ᱵᱟᱹᱱᱩᱜᱼᱟ᱾ ᱠᱤᱱᱛᱩ ᱡᱷᱚᱛᱚ ᱠᱷᱚᱱ ᱥᱚᱢᱚᱥᱥᱟ ᱦᱩᱭᱩᱜ ᱛᱟᱵᱚᱱᱟ ᱩᱱᱠᱩ ᱥᱟᱨᱱᱟ ᱥᱟᱱᱛᱟᱲ ᱠᱟᱱᱟ ᱠᱚ ᱡᱟᱦᱟᱸᱭ᱾ ᱦᱮᱸ, ᱟᱫᱚ ᱵᱚᱞᱮ ᱚᱱᱠᱟ ᱢᱟᱛᱚ ᱠᱷᱨᱤᱥᱴᱟᱱ ᱥᱟᱱᱛᱟᱲ ᱦᱚᱸ ᱢᱮᱱᱟᱜ ᱟᱠᱟᱫ ᱠᱚᱣᱟ, ᱩᱱᱠᱩ ᱢᱟ ᱥᱟᱱᱛᱟᱲ ᱥᱚᱢᱟᱡᱽ ᱨᱮ ᱨᱮᱱᱟᱜ ᱠᱳᱱᱳ ᱚᱥᱛᱤᱛᱛᱚ ᱵᱟᱹᱱᱩᱜᱼᱟ᱾ ᱚᱱᱠᱟ ᱜᱮ ᱟᱯᱮ ᱪᱟᱞᱟᱣ ᱠᱚᱜ ᱯᱮ, ᱪᱟᱞᱟᱣ ᱠᱚᱜ ᱯᱮ᱾ ᱟᱸᱡᱚᱢ ᱢᱮ, ᱩᱱᱠᱩ ᱱᱤᱛᱚᱜ ᱦᱤᱡᱩᱜ ᱟᱠᱚ ᱪᱤᱠᱟᱹᱛᱮ ᱥᱟᱱᱛᱟᱲ? ᱚᱱᱟ ᱫᱚ ᱧᱮᱞ ᱢᱮ, ᱱᱤᱡᱮᱨᱟᱜ ᱫᱷᱚᱨᱢᱚ ᱟᱢ ᱛᱮᱜ ᱠᱟᱛᱮ ᱮᱴᱟᱜ ᱫᱷᱚᱨᱚᱢ ᱨᱮᱢ ᱪᱟᱞᱟᱣ ᱞᱮᱱᱠᱷᱟᱱ ᱰᱤᱞᱤᱥᱴᱤᱝ ᱨᱮ ᱥᱩᱯᱨᱤᱢ ᱠᱳᱨᱴ ᱮ ᱯᱟᱥ ᱫᱚᱦᱚ ᱟᱠᱟᱫᱼᱟ᱾ ᱦᱮᱸ, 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 ᱮᱠᱫᱚᱢ᱾ ᱦᱮᱸ᱾ ᱟᱫᱚ ᱱᱤᱛᱚᱜ ᱤᱧ ᱧᱮᱞᱮᱫ ᱠᱚᱣᱟ, ᱢᱤᱛᱟᱹᱧ ᱠᱟᱱᱟ ᱠᱚ, "ᱴᱤᱠᱟᱹᱨᱟᱢ ᱫᱟ, ᱪᱤᱠᱟᱹ ᱠᱟᱛᱮ ᱟᱞᱮ ᱥᱟᱹᱨᱤ ᱫᱷᱚᱨᱚᱢ ᱥᱟᱱᱛᱟᱲ ᱨᱮᱞᱮ ᱦᱤᱡᱩᱜᱼᱟ?" ᱦᱮᱡ ᱨᱩᱣᱟᱹᱲᱚᱜᱼᱟ ᱞᱟᱹᱭ ᱠᱟᱛᱮ, ᱦᱮᱸ᱾ ᱵᱩᱡᱽ ᱫᱟᱢ? ᱚᱱᱟ ᱨᱮᱱᱟᱜ ᱡᱚᱞᱚᱱᱛᱚ ᱯᱨᱚᱢᱟᱱ ᱤᱧ ᱴᱷᱮᱱ ᱢᱮᱱᱟᱜᱼᱟ, ᱵᱟᱹᱧ ᱞᱟᱹᱭᱫᱟ ᱱᱤᱛᱚᱜ᱾ ᱦᱮᱸ᱾ ᱵᱟᱝ, ᱚᱱᱟ ᱫᱚ ᱢᱮᱱᱟᱜ ᱜᱮᱭᱟ ᱛᱚ᱾ ᱦᱮᱸ᱾ ᱟᱫᱚ ᱩᱱᱠᱩ ᱠᱚ, ᱤᱧ ᱢᱮᱛᱟ ᱠᱚ ᱠᱟᱹᱱᱟᱹᱧ, "ᱛᱟᱦᱚᱞᱮ ᱴᱷᱤᱠ ᱟᱪᱷᱮ, ᱤᱧᱟᱹᱜ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱮᱱ ᱠᱷᱚᱱ ᱥᱮᱵᱟ ᱥᱚᱨᱵᱚᱨᱟ ᱦᱤᱡᱩᱜ ᱯᱮ, ᱟᱯᱮ ᱯᱤᱭᱳ ᱵᱳᱨᱰ ᱤᱧᱟᱹᱜ ᱥᱟᱱᱛᱟᱲ ᱢᱮᱰᱤᱥᱤᱱ ᱨᱳᱜᱽ ᱞᱟᱹᱜᱤᱫ ᱡᱚᱢ ᱯᱮ, ᱚᱱᱟ ᱛᱟᱞᱟᱛᱮ ᱦᱤᱡᱩᱜ ᱯᱮ, ᱛᱟᱨᱯᱚᱨᱮ ᱯᱚᱨᱚᱵᱚᱨᱛᱤ ᱠᱟᱞᱮ ᱥᱟᱢᱟᱡᱤᱠ ᱵᱷᱟᱵᱮ ᱛᱮ ᱠᱟᱹᱢᱤ ᱠᱟᱹᱥᱱᱤ ᱦᱩᱭᱩᱜᱼᱟ᱾" ᱟᱫᱚ ᱚᱱᱟ ᱦᱚᱸ ᱱᱤᱛᱚᱜ ᱚᱱᱟ ᱯᱤᱭᱳ ᱵᱳᱨᱰ ᱤᱧᱟᱹᱜ ᱥᱟᱱᱛᱟᱲ ᱢᱮᱰᱤᱥᱤᱱ ᱤᱭᱟᱹ ᱠᱟᱛᱮ, ᱱᱤᱛᱚᱜ ᱥᱟᱢᱱᱮ ᱠᱟᱛᱮ ᱱᱚᱜᱼᱚᱭ ᱡᱮ ᱞᱟᱹᱲᱦᱟᱹᱭ ᱠᱟᱱᱟ, ᱵᱩᱡᱽ ᱫᱟᱢ? ᱦᱮᱸ, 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 ᱦᱮᱸ᱾ ᱮᱵᱚᱝ ᱟᱯᱮ ᱠᱚᱦᱚᱸ ᱱᱤᱛᱚᱜ ᱟᱥᱛᱮ ᱟᱥᱛᱮ ᱦᱟᱸᱜ ᱜᱚᱲᱚ ᱜᱚᱯᱚᱲᱚ ᱨᱮ ᱦᱟᱸᱜ ᱱᱚᱜᱼᱚᱭ ᱯᱮ ᱧᱟᱢ ᱤᱫᱤᱜ ᱠᱟᱱᱟ᱾ ᱦᱮᱸ, ᱱᱚᱜᱼᱚᱭ ᱛᱚ ᱢᱮᱱᱟᱜ ᱵᱚᱱ ᱜᱮᱭᱟ ᱮᱠᱫᱚᱢ ᱤᱭᱟᱹ ᱨᱮᱜᱮ, ᱦᱮᱸ᱾ ᱟᱫᱚ, ᱦᱮᱸ᱾ ᱟᱨ ᱟᱪᱪᱷᱟ᱾ ᱛᱟᱦᱞᱮ ᱱᱤᱛᱚᱜ ᱫᱚ ᱚᱠᱟ ᱥᱠᱩᱞ ᱨᱮᱜᱮ ᱦᱮᱱᱟᱜ ᱢᱮᱭᱟ ᱥᱮ? ওই যে তো চাবি দিয়ে দিয়ে তো এরকম গন্ডগোল হইলো। হ্যাঁ। হ্যাঁ, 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 হ্যাঁ। তো অন্য কিছু ছিল না। আমি নিজে ধরলি, আমি চাবি দিলি। ᱦᱮᱸ, ᱟᱫᱚ ᱚᱱᱠᱟ ᱠᱟᱛᱮ ᱱᱚᱜᱼᱚᱭ ᱡᱮᱢᱚᱱ ᱵᱷᱟᱨᱚᱛ, ᱟᱵᱚᱣᱟᱜ ᱡᱟᱦᱟᱸ ᱥᱟᱹᱨᱤ ᱫᱷᱚᱨᱚᱢ ᱠᱳᱰ ᱠᱚᱢᱤᱴᱤ, ᱵᱩᱡ ᱫᱟ? ᱚᱱᱟ ᱡᱩᱫᱤ ᱴᱚᱯ ᱴᱩ ᱵᱚᱴᱚᱢ ᱡᱩᱫᱤ ᱡᱮᱞᱟ ᱠᱚᱢᱤᱴᱤ, ᱵᱞᱚᱠ ᱠᱚᱢᱤᱴᱤ, ᱚᱧᱪᱚᱞ ᱠᱚᱢᱤᱴᱤ ᱵᱮᱱᱟᱣ ᱠᱟᱛᱮ ᱞᱮᱠᱷᱟᱱ ᱱᱤᱛᱚᱜ ᱜᱮ ᱦᱩᱭᱩᱜᱼᱟ᱾ ᱠᱤᱱᱛᱩ ᱚᱸᱰᱮ ᱦᱚᱸ ᱠᱟᱹᱴᱤᱡ ᱛᱤᱨᱮ, ᱢᱟᱱᱮ, ᱛᱤᱲᱤᱝ ᱵᱤᱲᱤᱝ ᱪᱟᱞᱟᱜ ᱠᱟᱱᱟ, ᱵᱩᱡ ᱫᱟ? ᱦᱳᱭ, ᱚᱱᱟ ᱦᱚᱸ ᱫᱩᱲᱩᱵ ᱵᱟᱝ ᱦᱩᱭ ᱠᱟᱱᱟ ᱛᱚ, ᱫᱩᱲᱩᱵ ᱞᱮᱠᱷᱟᱱ ᱠᱟᱛᱷᱟ ᱠᱚ ᱜᱚᱴᱟᱜ ᱜᱮᱭᱟ ᱥᱮ ᱠᱟᱹᱢᱤᱜ ᱜᱮᱭᱟ᱾ ᱫᱩᱲᱩᱵ ᱫᱚ ᱮᱠᱫᱚᱢ ᱟᱹᱰᱤ ᱫᱤᱱ ᱵᱟᱝ ᱦᱩᱭ ᱠᱟᱱᱟ, ᱱᱚᱜᱼᱚᱭ ᱦᱟᱸᱜ, ᱱᱤᱛᱚᱜ ᱞᱟᱹᱠᱛᱤᱜ ᱠᱟᱱᱟ᱾ ᱦᱮᱸ, ᱦᱮᱸ, ᱡᱟᱦᱟᱸ ᱞᱮᱠᱟ ᱥᱟᱹᱨᱤᱭᱟᱜ ᱛᱚ, ᱥᱟᱹᱨᱤᱭᱟᱜ ᱫᱚ ᱥᱟᱹᱨᱤ ᱠᱟᱛᱮ ᱦᱚᱸ ᱞᱟᱹᱭ ᱟᱠᱚ, ᱵᱟᱠᱚ ᱞᱟᱹᱭ ᱨᱮᱦᱚᱸ ᱤᱱᱠᱟᱹ ᱛᱮᱠᱚ ᱵᱩᱡᱷᱟᱹᱣᱟ, ᱤᱱᱠᱟᱹ ᱛᱮᱫᱚ ᱵᱟᱝ, ᱞᱟᱹᱭ ᱫᱚ ᱦᱩᱭᱩᱜ ᱜᱮᱭᱟ᱾ ᱦᱮᱸ, ᱦᱮᱸ᱾ ᱟᱪᱪᱷᱟ ᱜᱚᱝᱠᱮ, ᱦᱮᱸ, ᱴᱷᱤᱠ ᱜᱮᱭᱟ, ᱢᱟ ᱡᱚᱦᱟᱨ ᱜᱮ᱾ ᱴᱷᱤᱠ ᱜᱮᱭᱟ, ᱢᱟ ᱡᱚᱦᱟᱨ ᱜᱮ᱾ ᱤᱧ ᱦᱚᱸ ᱚᱯᱷᱤᱥ ᱥᱮᱫ ᱤᱧ ᱪᱟᱞᱟᱜ ᱞᱟᱹᱜᱤᱫ, ᱵᱩᱡᱽ ᱫᱟᱢ᱾ ᱴᱷᱤᱠ ᱜᱮᱭᱟ, ᱢᱟ ᱡᱚᱦᱟᱨ ᱜᱮ, ᱟᱭᱢᱟ ᱥᱟᱨᱦᱟᱣ᱾ ᱦᱮᱸ, ᱡᱚᱦᱟᱨ ᱜᱮ᱾ ᱦᱮᱸ, ᱦᱮᱸ᱾